ᱡᱚᱦᱟᱨ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱦᱚᱸ, ᱡᱚᱦᱟᱨ, ᱡᱚᱦᱟᱨ᱾ ᱦᱮᱸ᱾ ᱥᱚᱨᱮᱱ ᱜᱚᱢᱠᱮ ᱥᱟᱞᱟᱜ ᱨᱚᱯᱚᱲ ᱵᱮᱱ ᱢᱮᱱᱮᱫ ᱛᱟᱦᱮᱸᱫ? ᱦᱚᱸ, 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 ᱨᱚᱯᱚᱲ ᱟᱵᱚ᱾ ᱚ, ᱚᱱᱟᱜᱮ ᱛᱟᱦᱞᱮ ᱩᱱᱤ ᱥᱟᱞᱟᱜ ᱞᱤᱧ ᱡᱚᱯᱲᱟᱣ ᱮᱫᱟ, ᱦᱮᱸ᱾ ᱟᱪᱪᱷᱟ᱾ ᱩᱱᱠᱤᱱ ᱥᱟᱞᱟᱜ ᱨᱚᱯᱚᱲ ᱵᱮᱱ ᱛᱟᱦᱞᱮ᱾ ᱦᱮᱸ, ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱦᱮᱸ ᱢᱟ, ᱪᱮᱫ ᱜᱟᱯᱟᱞᱢᱟᱨᱟᱣ ᱵᱮᱱ ᱞᱟᱹᱭᱮᱫ ᱛᱟᱦᱮᱸᱫ? ᱮᱦᱚᱵ ᱵᱮᱱ ᱛᱟᱦᱞᱮ ᱢᱟ᱾ ᱦᱳᱭ, ᱟᱫᱚ ᱠᱟᱛᱷᱟ ᱫᱚ ᱜᱚᱢᱠᱮ, ᱡᱟᱦᱟᱸ ᱦᱟᱸᱥᱫᱟ ᱜᱚᱢᱠᱮ ᱟᱹᱵᱤᱱ ᱱᱤᱭᱟᱹ ᱠᱤᱪᱷᱩ, ᱱᱤᱭᱟᱹ ᱱᱩᱭ ᱠᱩᱱᱩ ᱜᱚᱢᱠᱮᱭᱟᱜ ᱡᱟᱦᱟᱸ ᱢᱤᱫᱴᱟᱝ ᱠᱚᱞ ᱠᱚᱱᱯᱷᱟᱨᱮᱱᱥ ᱛᱮ ᱠᱟᱛᱷᱟ ᱠᱚᱵᱤᱱ ᱨᱚᱯᱚᱲ ᱟᱠᱟᱱᱟ, ᱟᱫᱚ ᱟᱹᱞᱤᱧ ᱪᱮᱛᱟᱱ ᱨᱮᱜᱮ ᱠᱤᱪᱷᱩ ᱠᱩᱠᱞᱤ ᱵᱤᱱ ᱫᱚᱦᱚ ᱟᱠᱟᱫ ᱞᱮᱠᱟᱞᱤᱧ ᱟᱸᱡᱚᱢ ᱠᱮᱜᱼᱟ᱾ ᱦᱮᱸ, ᱨᱚᱲ ᱵᱤᱱ᱾ ᱦᱳᱭ, ᱟᱫᱚ ᱚᱱᱟᱜᱮ ᱟᱹᱵᱤᱱ ᱥᱟᱞᱟᱜ ᱦᱚᱸ ᱠᱟᱹᱴᱤᱡ ᱨᱚᱯᱚᱲ ᱥᱟᱱᱟᱭᱮᱫ ᱞᱤᱧᱟᱹ, ᱠᱟᱨᱚᱱ ᱦᱚᱛᱮ ᱯᱟᱨᱮ ᱛᱚ, ᱵᱟᱵᱤᱱ ᱨᱚᱯᱚᱲ ᱞᱮᱱᱠᱷᱟᱱ ᱵᱩᱜᱤ ᱵᱟᱹᱲᱤᱡ ᱫᱚ ᱵᱟᱝ ᱥᱟᱞᱟ ᱵᱟᱪᱷᱟᱜᱼᱟ᱾ ᱵᱟᱝᱟ, ᱵᱟᱝᱟ, ᱨᱚᱯᱚᱲ ᱞᱮᱱᱟᱝ ᱵᱟᱯᱷᱟᱲᱟᱭᱚᱜᱼᱟ ᱜᱚᱢᱠᱮ᱾ ᱦᱳᱭ, ᱦᱳᱭ᱾ ᱟᱫᱚ ᱚᱱᱟ ᱠᱷᱟᱹᱛᱤᱨ ᱜᱮ ᱱᱩᱭ ᱠᱩᱱᱩ ᱜᱚᱢᱠᱮ ᱞᱤᱧ ᱢᱮᱛᱟ ᱫᱮᱭᱟ, ᱵᱟᱝᱟ, ᱠᱟᱹᱴᱤᱡ ᱫᱚ ᱨᱚᱯᱚᱲ ᱫᱚᱨᱠᱟᱨ ᱢᱮᱱᱟᱜᱼᱟ᱾ ᱡᱟᱭᱦᱳᱠ, ᱦᱚᱛᱮ ᱯᱟᱨᱮ ᱵᱩᱜᱤ ᱵᱟᱹᱲᱤᱡ ᱵᱷᱩᱞ ᱛᱨᱩᱴᱤ ᱦᱚᱛᱮ ᱯᱟᱨᱮ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱛᱚ ᱨᱚᱯᱚᱲ ᱨᱮᱱᱟᱜ ᱵᱟᱝᱟ, ᱵᱟᱝᱟ᱾ ᱦᱳᱭ᱾ ᱦᱮᱸ, ᱨᱚᱯᱚᱲ ᱞᱮᱱ ᱮᱱᱟᱝ ᱜᱮ, ᱨᱚᱯᱚᱲ ᱞᱮᱱ ᱮᱱᱟᱝ ᱜᱮ ᱚᱱᱟ ᱫᱚ ᱵᱟᱯᱷᱟᱲᱟᱭᱚᱜᱼᱟ᱾ ᱦᱳᱭ, ᱦᱳᱭ, ᱦᱳᱭ᱾ ᱟᱫᱚ ᱚᱱᱟᱜᱮ, ᱡᱮᱦᱮᱛᱩ ᱟᱵᱚ ᱫᱚ ᱦᱚᱭᱛᱳ ᱥᱟᱱᱟᱢᱟᱜ ᱡᱮ ᱚᱠᱚᱭ ᱵᱤᱦᱟᱨ, ᱵᱮᱝᱜᱚᱞ, ᱟᱥᱟᱢ, ᱩᱲᱤᱥᱥᱟ, ᱜᱚᱴᱟ ᱫᱤᱥᱚᱢ ᱨᱮ ᱢᱮᱱᱟᱜ ᱟᱠᱟᱫ ᱵᱚᱱᱟ, ᱦᱤᱨᱤᱡ ᱯᱟᱹᱥᱤᱨ ᱪᱷᱤᱛᱤ ᱵᱤᱛᱤ ᱚᱵᱚᱥᱛᱷᱟ ᱨᱮᱜᱮ ᱢᱮᱱᱟᱜ ᱟᱠᱟᱫ ᱵᱚᱱᱟ᱾ ᱦᱮᱸ ᱜᱚᱢᱠᱮ, ᱚᱱᱠᱟ ᱜᱮ, ᱚᱱᱠᱟ ᱜᱮ᱾ ᱟᱫᱚ ᱵᱟᱵᱚᱱ ᱨᱚᱯᱚᱲ ᱢᱤᱫ ᱞᱮᱱᱠᱷᱟᱱ ᱟᱵᱚ ᱫᱚ ᱢᱤᱫ ᱴᱷᱮᱱ ᱦᱚᱸ ᱵᱟᱵᱚᱱ ᱦᱮᱡ ᱫᱟᱲᱮᱭᱟᱜᱼᱟ᱾ ᱵᱟᱝᱟ, ᱵᱟᱝᱟ, ᱵᱤᱞᱠᱩᱞ ᱵᱟᱭ ᱜᱟᱱᱚᱜᱼᱟ ᱜᱚᱢᱠᱮ᱾ ᱦᱳᱭ᱾ ᱟᱫᱚ ᱱᱚᱝᱠᱟ ᱜᱮ ᱡᱩᱫᱤ ᱫᱤᱨᱜᱷᱚ ᱫᱤᱱ ᱟᱵᱚ ᱵᱟᱵᱚᱱ ᱨᱚᱯᱚᱲᱟ, ᱛᱟᱦᱚᱞᱮ ᱪᱷᱤᱛᱤ ᱵᱤᱛᱤ ᱠᱟᱛᱮ ᱜᱮᱵᱚᱱ ᱛᱟᱦᱮᱱᱟ᱾ ᱨᱚᱯᱚᱲ ᱞᱟᱹᱠᱛᱤᱜ ᱠᱟᱱᱟ, ᱨᱚᱯᱚᱲ ᱞᱟᱹᱠᱛᱤᱜ ᱠᱟᱱᱟ ᱛᱟᱵᱚ᱾ ᱦᱳᱭ᱾ ᱟᱫᱚ ᱚᱱᱟᱜᱮ ᱟᱹᱞᱤᱧᱟᱜ ᱦᱚᱸ ᱢᱚᱱᱮ ᱵᱩᱡᱷᱟᱹᱣ ᱮᱱᱟ ᱡᱮ ᱵᱟᱝ, ᱟᱹᱵᱤᱱ ᱥᱟᱞᱟᱜ ᱨᱚᱯᱚᱲ ᱫᱚᱨᱠᱟᱨ ᱢᱮᱱᱟᱜᱼᱟ᱾ ᱡᱟᱭᱦᱳᱠ᱾ ᱵᱟᱝ ᱜᱮ, ᱟᱹᱞᱤᱧ ᱦᱚᱸ ᱠᱩᱱᱩ ᱵᱟᱹᱵᱩ ᱞᱤᱧ ᱢᱮᱛᱟᱫ ᱛᱟᱦᱮᱸᱫ, ᱤᱧ ᱡᱟᱦᱟᱸ ᱛᱤᱱᱟᱹᱜ ᱤᱧ ᱩᱭᱦᱟᱹᱨᱮᱜᱼᱟ, ᱤᱧ ᱵᱟᱰᱟᱭ ᱠᱟᱱᱟ, ᱟᱨ ᱥᱟᱭᱮᱱ ᱜᱚᱢᱠᱮ ᱛᱟᱹᱠᱤᱱ ᱡᱟᱦᱟᱸ ᱠᱚᱠᱤᱱ ᱵᱟᱰᱟᱭᱟ, ᱟᱫᱚ ᱟᱹᱞᱤᱧ ᱞᱤᱧ ᱠᱩᱠᱞᱤ ᱞᱮᱱᱠᱷᱟᱱ ᱦᱩᱭᱛᱚ ᱟᱡᱟᱜ ᱵᱟᱰᱟᱭ, ᱤᱧᱟᱹᱜ ᱵᱟᱰᱟᱭ, ᱟᱨᱚ ᱰᱷᱮᱨᱚᱜ ᱪᱚ ᱛᱟᱹᱞᱤᱧ ᱵᱟᱰᱟᱭ᱾ ᱦᱮᱸ᱾ ᱦᱳᱭ, ᱦᱳᱭ, ᱟᱹᱞᱤᱧ ᱦᱳᱭ᱾ ᱞᱤᱧ ᱨᱚᱯᱚᱲ ᱞᱮᱱᱠᱷᱟᱱ ᱫᱚ᱾ ᱮᱠᱫᱚᱢ᱾ ᱦᱳᱭ ᱜᱚᱢᱠᱮ, ᱟᱫᱚ ᱚᱱᱟᱜᱮ, ᱟᱫᱚ ᱟᱹᱵᱤᱱ ᱥᱟᱞᱟᱜ ᱵᱤᱥᱮᱥ ᱠᱚᱨᱮ ᱨᱚᱯᱚᱲ ᱦᱚᱸ ᱥᱟᱱᱟᱭᱮᱫ ᱞᱤᱧᱟ᱾ ᱟᱹᱵᱤᱱ ᱦᱚᱸ ᱡᱮᱦᱮᱛᱩ ᱢᱤᱫ ᱫᱤᱱ ᱠᱩᱱᱩ ᱵᱟᱹᱵᱩᱭ ᱢᱮᱛᱟᱫ ᱞᱤᱧ ᱛᱟᱦᱮᱸᱫ ᱡᱮ ᱵᱟᱝ, ᱱᱩᱭ ᱨᱚᱯᱚᱲ ᱞᱟᱹᱜᱤᱫᱚᱜ ᱟᱭ ᱟᱹᱵᱤᱱ ᱥᱟᱞᱟᱜ, ᱛᱟᱦᱚᱞᱮ ᱴᱷᱤᱠ ᱜᱮᱭᱟ, ᱥᱚᱢᱚᱭ ᱠᱚ ᱛᱟᱨ ᱢᱚᱫᱽᱫᱷᱮ ᱨᱮᱜᱮ᱾ ᱟᱪᱪᱷᱟ᱾ ᱡᱟᱭᱦᱳᱠ, ᱢᱟ ᱟᱫᱚ ᱜᱚᱢᱠᱮ, ᱟᱹᱵᱤᱱ ᱥᱟᱞᱟᱜ ᱡᱟᱦᱟᱸ ᱠᱚ ᱨᱚᱯᱚᱲ ᱥᱟᱱᱟ, ᱵᱤᱥᱮᱥ ᱠᱚᱨᱮ ᱢᱮᱱᱟᱜᱼᱟ ᱠᱩᱠᱞᱤ ᱠᱚ ᱥᱮ ᱟᱹᱵᱤᱱ ᱴᱷᱮᱱ ᱡᱟᱱᱠᱟᱨᱤ ᱠᱚ ᱡᱟᱦᱟᱱᱟᱜ ᱠᱚ ᱢᱮᱱᱟᱜ ᱠᱷᱟᱱ᱾ ᱦᱳᱭ᱾ ᱮᱛᱚᱦᱚᱵ ᱵᱤᱱ᱾ ᱡᱟᱱᱠᱟᱨᱤ ᱵᱟᱝᱟ, ᱟᱹᱞᱤᱧ ᱦᱚᱸ ᱟᱫᱚ ᱢᱟᱲᱟᱝ ᱨᱮᱜᱮ ᱞᱤᱧ ᱞᱟᱹᱭ ᱵᱟᱲᱟᱭ ᱦᱚᱪᱚᱭᱮᱫ ᱵᱤᱱᱟ᱾ ᱟᱹᱞᱤᱧ ᱫᱚ ᱠᱩᱱᱩ ᱵᱟᱹᱵᱩ ᱞᱤᱧ ᱞᱟᱹᱭ ᱟᱠᱟᱫᱮᱭᱟ, ᱚᱱᱠᱟᱱ ᱟᱹᱞᱤᱧ ᱫᱚ ᱚᱞ ᱯᱟᱲᱦᱟᱣ ᱛᱮ ᱥᱮᱬᱟ ᱦᱚᱲ ᱪᱮ ᱟᱹᱠᱤᱞ ᱦᱚᱲ ᱦᱚᱸᱞᱤᱧ ᱵᱟᱝ ᱠᱟᱱᱟ᱾ ᱦᱮᱸ, ᱟᱨ ᱟᱹᱞᱤᱧᱟᱜ ᱢᱮᱫ ᱢᱟᱨᱥᱟᱞ ᱦᱚᱸ ᱛᱟᱹᱞᱤᱧ ᱵᱟᱹᱱᱩᱜ ᱟᱱᱟ᱾ ᱠᱮᱵᱚᱞ ᱱᱚᱜᱼᱚ ᱱᱚᱣᱟ ᱯᱷᱳᱱ ᱫᱩᱣᱟᱨᱟ ᱛᱮᱜᱮ ᱟᱯᱮ ᱜᱚᱢᱠᱮ ᱠᱚᱣᱟᱜ ᱠᱟᱛᱷᱟ ᱠᱚ, ᱦᱟᱹᱱᱤᱭᱟᱜ ᱱᱟᱹᱭᱟᱜ ᱟᱸᱡᱚᱢ ᱠᱟᱛᱮ ᱜᱮ ᱠᱤᱪᱷᱩ ᱠᱚᱫᱚᱧ ᱪᱮᱫ ᱟᱠᱟᱫᱼᱟ᱾ ᱟᱨ ᱚᱱᱟ ᱟᱸᱡᱚᱢ ᱠᱟᱛᱮ ᱜᱮ ᱤᱧ ᱦᱚᱸ ᱱᱚᱝᱠᱟ ᱜᱚᱢᱠᱮ ᱠᱚᱣᱟᱜ ᱠᱟᱛᱷᱟ ᱟᱸᱡᱚᱢ ᱠᱟᱛᱮ ᱜᱮ ᱟᱫᱚ ᱠᱤᱪᱷᱩ ᱜᱟᱱ ᱛᱤᱱᱟᱹᱝ ᱜᱟᱱ ᱪᱚ ᱚᱱᱟ ᱠᱚ ᱨᱮᱱᱟᱜ ᱦᱚᱸ ᱠᱩᱠᱞᱤ ᱦᱚᱸ ᱟᱨ ᱛᱤᱧ ᱥᱤᱨᱡᱟᱹᱜ ᱠᱟᱱᱟ᱾ ᱦᱮᱸ, ᱚᱱᱟ ᱞᱮᱠᱟ᱾ ᱵᱟᱠᱷᱟᱱ ᱟᱹᱞᱤᱧ ᱫᱚ ᱟᱯᱮ ᱞᱮᱠᱟ ᱚᱱᱠᱟᱱ ᱞᱟᱥᱮᱨ ᱦᱟᱛᱟᱝ ᱦᱚᱲ ᱠᱚᱫᱚ ᱞᱤᱧ ᱵᱟᱝ ᱠᱟᱱᱟ ᱜᱚᱢᱠᱮ, ᱵᱩᱡᱷᱟᱹᱣ ᱪᱮ᱾ ᱦᱮᱸ᱾ ᱦᱳᱭ ᱜᱚᱢᱠᱮ, ᱟᱫᱚ ᱚᱠᱚᱭ ᱦᱚᱸ, ᱢᱟᱱᱮ ᱟᱵᱚ ᱦᱚᱸ ᱟᱯᱱᱟᱨ ᱦᱚᱸ ᱚᱱᱠᱟ ᱫᱚ ᱵᱟᱝ, ᱩᱱᱟᱹᱜ ᱞᱟᱥᱮᱨ ᱫᱚ ᱵᱟᱝᱟ᱾ ᱛᱚ ᱱᱮᱛᱟᱨᱟᱜ ᱢᱟᱱᱮ ᱪᱮᱫ ᱦᱩᱭᱩᱜ ᱠᱟᱱᱟ, ᱵᱟᱲᱟᱭ ᱦᱩᱭᱩᱜ ᱠᱟᱱᱟ, ᱵᱷᱩᱞ ᱛᱨᱩᱴᱤ ᱛᱟᱦᱮᱸ ᱯᱟᱨᱮ᱾ ᱥᱟᱢᱴᱟᱣ ᱨᱮᱱᱟᱜ ᱩᱭᱦᱟᱹᱨ ᱦᱤᱡᱩᱜ ᱠᱟᱱᱟ ᱢᱚᱱ ᱠᱷᱚᱱᱟᱜ ᱡᱮ ᱟᱵᱚ ᱫᱚ ᱱᱚᱝᱠᱟ ᱦᱤᱨᱤᱡ ᱯᱟᱹᱥᱤᱨ ᱡᱮᱱᱚ ᱪᱮᱫᱟᱜ ᱵᱚᱱ ᱛᱟᱦᱮᱱᱟ᱾ ᱟᱫᱚ ᱱᱚᱣᱟ ᱜᱮ ᱨᱮᱸᱜᱮᱡ, ᱦᱳᱭ᱾ ᱱᱚᱣᱟ ᱜᱮ ᱨᱮᱸᱜᱮᱡ ᱦᱤᱡᱩᱜ ᱠᱟᱱᱟ ᱢᱚᱱ ᱠᱷᱚᱱᱟᱜ ᱡᱮ ᱵᱟᱝᱟ, ᱡᱟᱭᱦᱳᱠ, ᱵᱩᱜᱤ ᱦᱳᱠ ᱵᱟᱹᱲᱤᱡ ᱦᱳᱠ, ᱢᱟᱱᱮ ᱞᱟᱹᱭ ᱞᱟᱹᱭᱛᱮ ᱞᱟᱹᱭ ᱵᱷᱩᱞᱚᱜ ᱜᱮᱭᱟ, ᱛᱚ ᱡᱟᱦᱟᱸᱭ ᱥᱩᱫᱷᱨᱟᱹᱣ ᱟᱢᱟᱭ ᱚᱱᱟ ᱫᱚ ᱢᱟᱱᱟᱣ ᱠᱟᱛᱮ ᱪᱟᱞᱟᱣ ᱦᱩᱭᱩᱜᱼᱟ᱾ ᱦᱳᱭ, ᱟᱫᱚ ᱚᱱᱟᱜᱮ ᱢᱩᱞ ᱡᱚᱥ ᱠᱟᱱᱟ᱾ ᱟᱵᱚ ᱫᱚ ᱠᱟᱹᱭᱡᱟᱹ ᱠᱷᱟᱹᱯᱟᱹᱨᱤ ᱞᱟᱹᱜᱤᱫ ᱥᱮ ᱵᱚᱱ ᱨᱚᱯᱚᱲ ᱠᱟᱱᱟ ᱚᱱᱠᱟ ᱫᱚ ᱵᱟᱝ, ᱢᱩᱞ ᱡᱚᱥ ᱠᱟᱱᱟ ᱟᱵᱚ ᱪᱤᱠᱟᱹᱛᱮ ᱢᱤᱫᱴᱷᱮᱱ ᱵᱚᱱ ᱥᱟᱢᱴᱟᱜᱼᱟ᱾ ᱫᱚ ᱵᱟᱝᱜᱮ, ᱟᱹᱞᱤᱧ ᱫᱚ ᱚᱱᱟ ᱩᱫᱽᱫᱮᱥᱥᱚ ᱫᱚ ᱵᱟᱹᱞᱤᱧ ᱢᱮᱱ ᱟᱠᱟᱫᱟ ᱠᱩᱱᱩ ᱵᱟᱹᱵᱩ ᱦᱚᱸ, ᱡᱮ ᱩᱱᱤ ᱥᱟᱞᱟᱜ ᱞᱤᱧ ᱨᱚᱯᱚᱲ ᱠᱷᱟᱱ ᱞᱤᱧ ᱠᱟᱹᱭᱡᱟᱹᱜᱼᱟ ᱞᱤᱧ, ᱠᱷᱟᱹᱯᱟᱹᱨᱤ, ᱚᱱᱠᱟ ᱫᱚ ᱵᱟᱝ᱾ ᱚᱱᱟ ᱩᱭᱦᱟᱹᱨ ᱠᱚᱫᱚ ᱵᱤᱞᱠᱩᱞ ᱵᱟᱝ ᱠᱟᱱᱟ ᱛᱟᱹᱞᱤᱧ᱾ ᱦᱮᱸ, ᱵᱟᱝ ᱠᱟᱱᱟ ᱚᱱᱟ ᱠᱚᱫᱚ᱾ ᱦᱳᱭ, ᱦᱳᱭ᱾ ᱡᱮ ᱱᱚᱜᱼᱚᱭ ᱡᱟᱦᱟᱸ ᱟᱵᱚᱣᱟᱜ ᱱᱚᱜᱼᱚᱭ ᱜᱩᱨᱩ ᱠᱚᱣᱟᱜ ᱠᱟᱛᱷᱟ ᱠᱚ ᱟᱸᱡᱚᱢᱚᱜ ᱠᱟᱱᱟ ᱯᱷᱳᱱ ᱫᱩᱣᱟᱨᱟ, ᱱᱚᱣᱟ ᱥᱳᱥᱟᱞ ᱢᱤᱰᱤᱭᱟ ᱛᱮᱜᱮ ᱟᱵᱚ ᱫᱤᱥᱚᱢ ᱵᱮᱱᱟᱣ ᱨᱮᱭᱟᱜ ᱥᱮ ᱱᱚᱣᱟ ᱥᱨᱤᱥᱴᱤ ᱨᱮᱭᱟᱜ, ᱦᱮᱸ, ᱵᱚᱸᱜᱟ ᱵᱩᱨᱩ ᱨᱮᱭᱟᱜ, ᱫᱷᱚᱨᱚᱢ ᱨᱮᱭᱟᱜ, ᱦᱮᱸ, ᱚᱱᱟ ᱠᱚ ᱟᱫᱚᱧ ᱢᱮᱱᱟ, ᱟᱪᱪᱷᱟ, ᱱᱩᱠᱩ ᱜᱩᱨᱩ ᱠᱚᱢᱟ ᱡᱚᱛᱚ ᱜᱮ ᱜᱩᱨᱩ ᱠᱟᱱᱟ ᱠᱚ ᱤᱧ ᱞᱟᱹᱜᱤᱫ ᱛᱮᱢᱟ, ᱮᱱᱠᱷᱟᱱ ᱱᱩᱠᱩ ᱵᱷᱮᱜᱟᱨ ᱵᱷᱮᱜᱟᱨ ᱢᱤᱫᱴᱟᱝ ᱢᱚᱛᱟᱢᱚᱛ ᱠᱚ ᱮᱢᱮᱜᱼᱟ, ᱡᱮ ᱡᱟᱦᱟᱨ ᱢᱤᱫᱴᱟᱝ ᱥᱳᱥᱟᱞ ᱢᱤᱰᱤᱭᱟ ᱨᱮᱠᱚ ᱟᱲᱟᱜ ᱡᱚᱝ ᱠᱟᱱᱟ, ᱮᱱᱠᱷᱟᱱ ᱟᱞᱮ ᱞᱮᱠᱟᱱ ᱵᱟᱝ ᱵᱟᱰᱟᱭ ᱠᱟᱲᱟ ᱢᱟᱹᱱᱢᱤ ᱠᱚᱢᱟ ᱟᱹᱰᱤ ᱡᱳᱨ ᱞᱮ ᱟᱸᱫᱟᱜ ᱛᱟᱣᱟᱜᱚᱜᱼᱟ᱾ ᱚᱠᱟ ᱠᱟᱛᱷᱟᱢ ᱟᱸᱡᱚᱢᱟ, ᱚᱠᱟᱢ ᱯᱟᱹᱛᱭᱟᱹᱜᱼᱟ, ᱚᱱᱟ ᱠᱟᱱᱟ, ᱢᱟᱱᱮ, ᱢᱚᱱᱮ ᱨᱮ ᱛᱟᱹᱞᱤᱧ ᱟᱹᱰᱤ ᱛᱮᱫ ᱠᱚᱱᱯᱷᱤᱭᱩᱡᱽ ᱦᱤᱡᱩᱜᱚᱜ ᱠᱟᱱᱟ᱾ ᱦᱮᱸ, ᱟᱹᱰᱤ ᱠᱚᱱᱯᱷᱤᱭᱩᱡᱽ ᱦᱤᱡᱩᱜᱚᱜ ᱠᱟᱱᱟ᱾ ᱟᱪᱪᱷᱟ, ᱟᱫᱚ ᱮᱱᱠᱷᱟᱱ ᱚᱱᱟ ᱞᱮᱠᱟᱛᱮ ᱡᱩᱫᱤ ᱟᱹᱵᱤᱱ ᱫᱟᱣ ᱵᱤᱱ ᱮᱢᱟᱞᱤᱧᱟ, ᱠᱩᱞᱤ ᱨᱮᱭᱟᱜ ᱞᱤᱧ ᱠᱩᱞᱤ ᱫᱟᱲᱮᱭᱟᱵᱤᱱᱟ? ᱦᱮᱸ, ᱢᱟ ᱞᱟᱹᱭ ᱵᱤᱱ᱾ ᱟᱹᱞᱤᱧ ᱦᱚᱸ ᱡᱮᱦᱮᱛᱩ ᱟᱹᱞᱤᱧ ᱫᱚ ᱥᱟᱹᱨᱤᱜᱮ ᱟᱹᱵᱤᱱ ᱠᱷᱚᱱ ᱫᱚ ᱟᱹᱰᱤ ᱛᱮᱫ ᱩᱢᱮᱨ ᱦᱚᱸᱞᱤᱧ ᱠᱚᱢ ᱜᱮᱭᱟ, ᱮᱱᱠᱷᱟᱱ ᱩᱱᱟᱹᱜᱴᱟ ᱟᱹᱞᱤᱧ ᱵᱟᱲᱟᱭ ᱦᱚᱸ ᱡᱮ ᱟᱹᱞᱤᱧ ᱫᱚᱢᱮ ᱞᱤᱧ ᱵᱟᱲᱟᱭᱟ ᱚᱱᱠᱟᱱ ᱠᱟᱛᱷᱟ ᱫᱚ ᱵᱟᱝ᱾ ᱛᱚ ᱡᱟᱦᱟᱸ ᱛᱤᱱᱟᱹᱜ ᱜᱮ ᱟᱹᱞᱤᱧᱟᱜ ᱱᱚᱣᱟ ᱦᱩᱰᱤᱧ ᱩᱢᱮᱨ ᱨᱮᱱᱟᱜ ᱦᱩᱫᱤᱥ ᱛᱮᱜᱮ ᱡᱟᱦᱟᱸ ᱛᱤᱱᱟᱹᱜ ᱜᱮ ᱞᱤᱧ ᱛᱩᱱᱩᱢ ᱛᱤᱭᱳᱜ ᱟᱠᱟᱫᱟ ᱵᱟᱨᱮ, ᱠᱟᱨᱚᱱ ᱱᱤᱭᱟᱹ ᱟᱹᱵᱤᱱ ᱞᱮᱠᱟ ᱡᱮ ᱟᱹᱵᱤᱱᱟᱜ ᱢᱚᱱᱮ ᱨᱮ ᱪᱮᱫ ᱞᱮᱠᱟ ᱠᱚᱱᱯᱷᱤᱭᱩᱡᱽ ᱦᱤᱡᱩᱜ ᱠᱟᱱᱟ, ᱚᱱᱠᱟ ᱜᱮ ᱟᱹᱞᱤᱧ ᱦᱚᱸᱞᱤᱧ ᱩᱭᱦᱟᱹᱨᱮᱜᱼᱟ ᱡᱮ ᱱᱤᱛᱚᱜ ᱟᱵᱚ ᱡᱮᱦᱮᱛᱩ ᱥᱟᱱᱛᱟᱲ ᱨᱮ ᱵᱟᱹᱱᱩᱜ ᱵᱚᱱᱟ, ᱡᱮ ᱡᱟᱨ, ᱢᱟᱱᱮ, ᱡᱮ ᱡᱟᱨ ᱞᱮᱠᱟᱱ ᱜᱩᱨᱩ ᱠᱚ ᱡᱮ ᱡᱟᱨ ᱠᱟᱛᱷᱟ ᱠᱚ ᱨᱚᱲᱮᱫ ᱛᱟᱵᱚᱱᱟ᱾ ᱛᱚ ᱤᱱᱟᱹ ᱠᱷᱟᱹᱛᱤᱨ ᱜᱮ ᱵᱤᱥᱮᱥ ᱠᱚᱨᱮ ᱟᱹᱞᱤᱧᱟᱜ ᱨᱚᱲ ᱨᱮᱱᱟᱜ ᱩᱫᱽᱫᱮᱥᱥᱚ ᱫᱚ ᱱᱚᱣᱟ ᱡᱟᱭᱜᱟ ᱨᱮᱫᱚ, ᱵᱟᱠᱷᱟᱱ ᱟᱹᱞᱤᱧ ᱫᱚ ᱡᱩᱫᱤ ᱢᱤᱫ ᱨᱮ ᱥᱟᱱᱛᱟᱲ ᱜᱮᱵᱚᱱ ᱛᱟᱦᱮᱸ ᱠᱚᱜᱼᱟ ᱥᱮ, ᱛᱟᱦᱚᱞᱮ ᱟᱹᱞᱤᱧ ᱫᱚ ᱱᱚᱣᱟ ᱪᱮᱛᱟᱱ ᱨᱮ ᱨᱚᱲ ᱨᱮᱱᱟᱜ ᱫᱚ ᱠᱳᱱᱳ ᱡᱟᱭᱜᱟ ᱵᱟᱝ ᱛᱟᱦᱮᱸ ᱠᱟᱱ ᱛᱟᱹᱞᱤᱧᱟ᱾ ᱵᱟᱝ, ᱦᱳᱭ, ᱦᱳᱭ᱾ ᱚᱱᱟ ᱢᱟ ᱠᱟᱛᱷᱟ ᱠᱟᱱ ᱜᱮᱭᱟ᱾ ᱚᱱᱟ ᱠᱟᱛᱷᱟ ᱠᱟᱱᱟ᱾ ᱟᱫᱚ ᱦᱮᱸ, ᱞᱟᱹᱭ ᱵᱮᱱ ᱢᱟ᱾ ᱦᱮᱸ, ᱚᱱᱮ ᱡᱮ ᱟᱹᱵᱤᱱ ᱱᱩᱠᱤᱱ ᱩᱱᱫᱤᱱ ᱦᱚᱸ ᱚᱵᱚᱥᱥᱚ ᱚᱠᱟ ᱠᱚᱨᱮ ᱪᱚᱧ ᱟᱸᱡᱚᱢ ᱵᱟᱲᱟ ᱟᱠᱟᱫ ᱵᱤᱱ ᱜᱮᱭᱟ, ᱠᱩᱱᱩ ᱵᱟᱹᱵᱩᱣᱟᱜ ᱠᱚᱨᱮ ᱪᱮ ᱟᱨ ᱚᱠᱚᱭ ᱪᱮᱱᱮᱞ ᱠᱚᱨᱮ, ᱚᱱᱟ ᱵᱟᱹᱞᱤᱧ ᱫᱤᱥᱟᱹᱭᱮᱫᱼᱟ᱾ ᱛᱚ ᱚᱵᱚᱥᱥᱚ ᱢᱤᱫ ᱵᱟᱨ ᱫᱷᱟᱣ ᱞᱤᱧ ᱟᱸᱡᱚᱢ ᱟᱠᱟᱫ ᱛᱟᱹᱵᱤᱱ ᱟᱹᱵᱤᱱᱟᱜ ᱦᱚᱸ᱾ ᱦᱮᱸ, ᱟᱸᱡᱚᱢ ᱠᱚᱫᱚ᱾ ᱟᱫᱚ ᱱᱮᱜᱼᱮ ᱱᱮᱛᱟᱨ ᱱᱤᱭᱟᱹ ᱫᱷᱟᱣ ᱱᱩᱭ ᱦᱮᱢᱟᱝᱥᱩ ᱥᱟᱞᱟᱜ ᱡᱟᱦᱟᱸ ᱵᱤᱱ ᱨᱚᱯᱚᱲᱮᱱᱟ, ᱦᱟᱱᱟ ᱱᱟᱭᱠᱮ ᱵᱟᱵᱟ ᱠᱟᱛᱷᱟ ᱤᱫᱤ ᱠᱟᱛᱮ, ᱦᱮᱸ᱾ ᱟᱫᱚ ᱚᱸᱰᱮ ᱵᱤᱱ ᱨᱚᱯᱚᱲᱮᱱ ᱫᱚ, ᱩᱱᱠᱤᱱ ᱠᱤᱱ ᱢᱮᱱᱮᱜᱼᱟ ᱢᱟᱨᱟᱝ ᱵᱩᱨᱩᱭ ᱟᱹᱠᱷᱨᱤᱧᱮᱱᱟ᱾ ᱟᱫᱚ ᱟᱹᱵᱤᱱᱟᱜ ᱢᱮᱱ ᱞᱮᱠᱟ ᱛᱮᱫᱚ ᱩᱱᱤ ᱵᱤᱱ ᱢᱮᱛᱟᱭ ᱠᱟᱱᱟ, ᱵᱟᱝᱜᱮ, ᱢᱟᱨᱟᱝ ᱵᱩᱨᱩ ᱫᱚ ᱵᱟᱭ ᱟᱹᱠᱷᱨᱤᱧᱚᱜᱼᱟ, ᱵᱟᱭ ᱟᱹᱠᱷᱨᱤᱧ ᱟᱠᱟᱱᱟ᱾ ᱦᱮᱸ᱾ ᱮᱱᱠᱷᱟᱱ ᱟᱫᱚ ᱚᱱᱟᱧ ᱢᱮᱱᱟ, ᱢᱟᱨᱟᱝ ᱵᱩᱨᱩ ᱢᱮᱱᱚᱜ ᱠᱟᱱ ᱠᱷᱟᱱ ᱫᱚ ᱢᱟᱨᱟᱝ ᱵᱩᱨᱩ ᱜᱮ ᱟᱹᱵᱤᱱᱟᱜ ᱞᱮᱠᱟᱛᱮ ᱢᱮᱱ, ᱪᱮ ᱟᱡᱟᱜ ᱢᱮᱱ ᱫᱚ ᱢᱟᱨᱟᱝ ᱵᱩᱨᱩ ᱜᱮ, ᱪᱮ ᱟᱹᱵᱤᱱ ᱫᱚ ᱢᱟᱨᱟᱝ ᱵᱩᱨᱩ ᱫᱚ ᱵᱩᱨᱩ ᱠᱟᱱᱟ ᱟᱨ ᱢᱟᱨᱟᱝ ᱵᱩᱨᱩ ᱫᱚ ᱵᱷᱮᱜᱟᱨᱤᱡ ᱠᱟᱱᱟᱭ, ᱟᱹᱵᱤᱱᱟᱜ ᱩᱭᱦᱟᱹᱨ ᱛᱮ? ᱦᱳᱭ, ᱦᱳᱭ, ᱟᱫᱚ ᱟᱹᱞᱤᱧᱟᱜ ᱩᱭᱦᱟᱹᱨ ᱛᱮᱫᱚ ᱩᱱᱤ ᱥᱟᱞᱟᱜ ᱡᱟᱦᱟᱸ ᱠᱟᱛᱷᱟ ᱞᱤᱧ ᱨᱚᱲ ᱟᱠᱟᱫᱼᱟ ᱟᱨ ᱟᱹᱞᱤᱧ ᱱᱤᱛᱚᱜ ᱦᱚᱸᱞᱤᱧ ᱡᱟᱦᱟᱸ ᱟᱹᱞᱤᱧᱟᱜ ᱢᱚᱱᱮ ᱥᱴᱮᱱᱰ ᱯᱚᱭᱮᱱᱴ ᱛᱟᱹᱞᱤᱧ᱾ ᱦᱳᱭ, ᱦᱳᱭ᱾ ᱟᱫᱚ ᱚᱱᱟ ᱫᱚ ᱦᱩᱭᱩᱜ ᱠᱟᱱᱟ ᱡᱮ ᱚᱱᱟ ᱫᱚ ᱢᱤᱫᱴᱟᱝ ᱵᱩᱨᱩ ᱠᱟᱱᱟ, ᱥᱩᱫᱷᱩ ᱢᱤᱫᱴᱟᱝ ᱩᱥᱩᱞ ᱰᱷᱤᱯᱤ ᱠᱟᱱᱟ, ᱵᱩᱨᱩ ᱠᱟᱱᱟ ᱥᱮ ᱯᱟᱨᱟᱥᱱᱟᱛᱷ, ᱢᱤᱫᱴᱟᱝ ᱟᱵᱚ ᱦᱚᱭᱛᱳ ᱵᱚᱱ ᱧᱩᱛᱩᱢ ᱠᱟᱣᱫᱟ ᱢᱟᱨᱟᱝ ᱵᱩᱨᱩ ᱞᱮᱠᱟᱛᱮ᱾ ᱟᱫᱚ ᱚᱱᱟ ᱵᱩᱨᱩ ᱟᱨ ᱡᱟᱦᱟᱸ ᱟᱵᱚᱭᱤᱡ ᱢᱟᱨᱟᱝ ᱵᱩᱨᱩ, ᱡᱟᱦᱮᱨ ᱟᱭᱳ, ᱫᱷᱚᱨᱚᱢ ᱜᱚᱸᱥᱟᱭ, ᱢᱚᱬᱮ ᱠᱚ ᱛᱩᱨᱩᱭ ᱠᱚ, ᱡᱟᱦᱟᱸ ᱨᱮ ᱟᱵᱚᱨᱮᱱ ᱩᱯᱮᱞ ᱵᱚᱸᱜᱟ ᱢᱮᱱᱟᱜ ᱟᱠᱟᱫ ᱠᱚ ᱛᱟᱵᱚᱱᱟ, ᱱᱩᱠᱩ ᱵᱚᱸᱜᱟ ᱫᱚ ᱚᱱᱟ ᱵᱩᱨᱩ ᱨᱮᱫᱚ, ᱢᱟᱱᱮ, ᱚᱱᱟ ᱥᱟᱞᱟᱜ ᱫᱚ ᱛᱩᱞᱟᱹᱡᱚᱠᱷᱟ ᱫᱚ ᱵᱟᱭ ᱜᱟᱱᱚᱜᱼᱟ᱾ ᱚᱱᱟ ᱟᱨ ᱱᱚᱣᱟ ᱫᱚ ᱵᱷᱮᱜᱟᱨ ᱜᱮᱭᱟ᱾ ᱚᱱᱟ ᱠᱟᱛᱷᱟ ᱜᱮ ᱩᱱᱤ ᱥᱟᱞᱟᱜ ᱫᱚᱞᱤᱧ ᱨᱚᱯᱚᱲ ᱨᱮᱱᱟᱜ ᱟᱹᱞᱤᱧᱟᱜ ᱤᱭᱟᱹ ᱛᱟᱦᱮᱸ ᱠᱟᱱᱟ ᱟᱨᱠᱤ᱾ ᱟᱪᱪᱷᱟ᱾ ᱦᱳᱭ, ᱦᱳᱭ᱾ ᱴᱷᱤᱠ ᱜᱮᱭᱟ᱾ ᱟᱫᱚ ᱟᱹᱞᱤᱧ ᱦᱚᱸ ᱱᱟᱜ ᱚᱱᱛᱮ ᱢᱟ ᱡᱟᱭᱜᱟ ᱠᱚᱫᱚ ᱵᱟᱹᱞᱤᱧ ᱧᱮᱞ ᱟᱠᱟᱫᱼᱟ, ᱠᱷᱟᱹᱞᱤ ᱟᱸᱡᱚᱢ ᱛᱮᱜᱮ ᱡᱟᱦᱟᱸ ᱞᱤᱧ ᱟᱸᱡᱚᱢ ᱛᱮᱜᱮ ᱱᱟᱜ ᱞᱤᱧ ᱧᱮᱞᱮᱫᱼᱟ᱾ ᱦᱮᱸ, ᱟᱫᱚ ᱫᱤᱥᱚᱢ ᱡᱟᱠᱟᱛ ᱦᱚᱲ ᱠᱚ ᱢᱮᱱᱮᱫ ᱫᱚ, ᱚᱸᱰᱮ ᱫᱚ ᱢᱟᱨᱟᱝ ᱵᱩᱨᱩ ᱛᱷᱟᱱ ᱠᱟᱱᱟ ᱪᱮ ᱴᱷᱟᱶ ᱠᱟᱱᱟ᱾ ᱟᱫᱚ ᱡᱟᱦᱟᱸ ᱨᱮᱜᱮ ᱟᱵᱚ ᱟᱹᱛᱩ ᱫᱤᱥᱚᱢ ᱨᱮᱵᱚ ᱵᱚᱸᱜᱟ ᱵᱩᱨᱩᱭ, ᱡᱟᱦᱟᱸ ᱨᱮᱵᱚ ᱵᱚᱸᱜᱟ ᱵᱩᱨᱩᱭᱟ, ᱚᱱᱟ ᱜᱮᱵᱚ ᱢᱮᱛᱟᱜ ᱠᱟᱱᱟ ᱵᱚᱸᱜᱟ ᱛᱷᱟᱱ ᱫᱚ᱾ ᱟᱹᱞᱤᱧᱟᱜ ᱢᱮᱱ᱾ ᱟᱫᱚ ᱛᱷᱟᱱ ᱜᱮ ᱡᱩᱫᱤ ᱵᱟᱭ ᱛᱟᱦᱮᱱ ᱛᱟᱵᱚᱱᱟ, ᱮᱱᱠᱷᱟᱱ ᱩᱱᱠᱩ ᱵᱚᱸᱜᱟ ᱵᱩᱨᱩ ᱫᱚ ᱚᱠᱟ ᱨᱮᱵᱚ ᱥᱮᱵᱟ ᱫᱮᱵᱟ ᱠᱚᱣᱟ ᱛᱚᱵᱮ? ᱚᱱᱟ ᱢᱟ ᱠᱟᱛᱷᱟ ᱠᱟᱱ ᱜᱮᱭᱟ ᱛᱚ᱾ ᱦᱳᱭ, ᱚᱱᱟ ᱱᱟᱜ ᱞᱤᱧ ᱩᱭᱦᱟᱹᱨᱮᱜᱼᱟ᱾ ᱟᱪᱪᱷᱟ, ᱟᱨ ᱢᱤᱫᱴᱟᱝ ᱧᱮᱞ ᱵᱤᱱ, ᱟᱹᱞᱤᱧᱟᱜ ᱢᱮᱱ ᱞᱮᱠᱟᱛᱮ ᱢᱟᱨᱟᱝ ᱵᱩᱨᱩ ᱫᱚ ᱢᱮᱱᱮᱜᱼᱟ ᱵᱚ ᱟᱫᱚᱢ ᱜᱚᱢᱠᱮ, ᱢᱟᱨᱟᱝ ᱵᱩᱨᱩ ᱫᱚ ᱵᱟᱝᱟ, ᱢᱟᱨᱟᱝ ᱵᱚᱨᱚ, ᱵᱚᱨᱚ ᱠᱟᱱᱟ ᱤᱭᱟᱹ ᱱᱟᱦᱟᱜ, ᱢᱟᱨᱟᱝ ᱵᱩᱨᱩ ᱫᱚ ᱢᱤᱫᱴᱟᱝ ᱫᱟᱲᱮ ᱠᱟᱱᱟ᱾ ᱴᱷᱤᱠ ᱚᱱᱟ ᱞᱮᱠᱟ ᱵᱤᱱ ᱩᱭᱦᱟᱹᱨ ᱠᱷᱟᱱ ᱢᱟᱨᱟᱝ ᱵᱩᱨᱩ ᱫᱚ ᱫᱟᱲᱮ ᱠᱟᱱ ᱜᱮᱭᱟ᱾ ᱟᱵᱚ ᱞᱟᱹᱜᱤᱫ ᱫᱚ ᱵᱟᱝᱟ, ᱛᱚᱢᱟᱢ ᱡᱤᱣᱤ ᱡᱤᱭᱟᱹᱞᱤ ᱞᱟᱹᱜᱤᱫ ᱢᱟᱨᱟᱝ ᱵᱩᱨᱩ ᱵᱮᱜᱚᱨ ᱫᱚ ᱚᱠᱚᱭ ᱡᱤᱣᱤ ᱦᱚᱸ ᱵᱟᱭ ᱵᱟᱧᱪᱟᱣ ᱠᱮᱭᱟ᱾ ᱚᱱᱟ ᱵᱩᱡᱽ ᱞᱟᱜᱟᱣ ᱵᱚᱱᱟ᱾ ᱧᱮᱞ ᱵᱤᱱ, ᱱᱟᱜᱟᱢᱮᱢ ᱢᱮᱱᱮᱜᱼᱟ, ᱢᱟᱲᱟᱝ ᱫᱚ ᱚᱱᱟ ᱢᱟᱨᱟᱝ ᱵᱩᱨᱩ ᱟᱨ ᱦᱩᱰᱤᱧ ᱵᱩᱨᱩ ᱪᱮ ᱛᱟᱞᱟ ᱵᱩᱨᱩ, ᱡᱟᱦᱟᱸ ᱵᱩᱨᱩ ᱫᱤᱥᱚᱢ ᱨᱮᱵᱚ ᱛᱟᱦᱮᱸ ᱠᱟᱱᱟ, ᱵᱩᱨᱩ ᱨᱮᱵᱚ ᱛᱟᱦᱮᱸ ᱠᱟᱱᱟ, ᱩᱱ ᱡᱚᱦᱚᱜ ᱫᱚ ᱜᱚᱢᱠᱮ ᱟᱵᱚ ᱢᱟ ᱚᱱᱟ ᱵᱩᱨᱩ ᱜᱮᱛᱚ ᱵᱟᱧᱪᱟᱣ ᱟᱠᱟᱫ ᱵᱚᱱᱟ ᱟᱵᱚ ᱢᱟ᱾ ᱵᱩᱨᱩ ᱨᱮ ᱡᱟᱦᱟᱸ ᱠᱚᱲ ᱯᱟᱠᱚᱲ, ᱨᱮᱦᱮᱫ ᱥᱮᱸᱫᱮᱫ, ᱟᱲᱟᱜ ᱥᱟᱠᱟᱢ ᱡᱚᱢ ᱠᱟᱛᱮ ᱜᱮᱛᱚ ᱦᱚᱲ ᱵᱚ ᱛᱟᱦᱮᱸ ᱠᱟᱱᱟ ᱩᱱ ᱡᱚᱦᱚᱜ ᱢᱟ᱾ ᱦᱳᱭ᱾ ᱮᱱᱠᱷᱟᱱ ᱢᱟᱨᱟᱝ ᱵᱚᱨᱚ ᱪᱮ ᱢᱟᱨᱟᱝ ᱫᱟᱲᱮ ᱢᱮᱱ ᱦᱚᱸ ᱵᱟᱭ ᱵᱟᱹᱲᱤᱡᱚᱜ ᱠᱟᱱᱟ, ᱟᱨ ᱟᱵᱚ ᱞᱮᱠᱟᱛᱮ ᱵᱩᱨᱩ ᱢᱮᱱ ᱛᱮᱦᱚᱸ ᱢᱟᱨᱟᱝ ᱵᱩᱨᱩ ᱜᱮ ᱟᱵᱚ ᱫᱚᱭ ᱵᱟᱧᱪᱟᱣ ᱟᱠᱟᱫ ᱵᱚᱱᱟ᱾ ᱪᱷᱟᱹᱛᱤᱠ ᱮᱱ ᱯᱟᱴᱚᱠ ᱮᱱ, ᱡᱤᱥᱩᱭᱮᱱ, ᱥᱤᱠᱷ ᱮᱱ, ᱢᱩᱥᱞᱟᱹ ᱡᱟᱦᱟᱸᱭᱮᱱ ᱜᱮ, ᱟᱹᱵᱤᱱ ᱧᱮᱞ ᱵᱤᱱ, ᱡᱩᱫᱤ ᱢᱟᱨᱟᱝ ᱵᱩᱨᱩ, ᱵᱩᱨᱩ ᱢᱟᱱᱮ ᱵᱩᱨᱩ ᱨᱮ ᱫᱟᱨᱮ ᱱᱟᱹᱲᱤ ᱢᱮᱱᱟᱜ, ᱚᱱᱟ ᱠᱚ ᱡᱩᱫᱤ ᱡᱚᱛᱚ ᱵᱚ ᱪᱟᱵᱟᱭᱟ, ᱟᱵᱚ ᱥᱟᱱᱛᱟᱲ ᱥᱩᱢᱩᱝ ᱫᱚ ᱵᱟᱝᱟ ᱜᱚᱢᱠᱮ, ᱡᱚᱛᱚ ᱢᱟᱹᱱᱢᱤ, ᱢᱟᱹᱱᱢᱤ ᱪᱷᱟᱰᱟ ᱫᱚ ᱵᱟᱝ, ᱡᱚᱛᱚ ᱡᱤᱵᱽ ᱡᱤᱭᱟᱹᱞᱤ ᱵᱟᱠᱚ ᱵᱟᱧᱪᱟᱣ ᱫᱟᱲᱮᱭᱟᱜᱼᱟ᱾ ᱟᱵᱚᱣᱟᱜ ᱵᱚᱸᱜᱟ ᱵᱩᱨᱩ ᱫᱚ ᱚᱱᱠᱟᱱᱟᱜ ᱯᱟᱹᱛᱭᱟᱹᱣ ᱠᱟᱱᱟ ᱛᱟᱵᱚᱱ᱾ ᱮᱱᱠᱷᱟᱱ ᱡᱩᱫᱤ ᱢᱟᱨᱟᱝ ᱵᱩᱨᱩ ᱵᱚᱸᱜᱟ ᱠᱟᱱᱟᱭ, ᱮᱱᱠᱷᱟᱱ ᱩᱱᱤ ᱵᱚᱸᱜᱟ ᱠᱚᱫᱚ ᱛᱚᱵᱮ ᱟᱵᱚᱣᱟᱜ ᱩᱭᱦᱟᱹᱨ ᱞᱮᱠᱟ ᱛᱮᱫᱚ, ᱩᱱᱠᱩ ᱵᱚᱸᱜᱟ ᱫᱚ ᱚᱠᱟ ᱠᱚᱨᱮ ᱢᱮᱱᱟᱜ ᱠᱚᱣᱟ ᱛᱟᱵᱚᱱ? ᱪᱮᱫ ᱞᱮᱠᱟᱛᱮ ᱩᱱᱠᱩ ᱫᱚᱵᱚ ᱥᱮᱵᱟᱭᱮᱫ ᱠᱚᱣᱟ? ᱦᱳᱭ, ᱦᱮᱸ, ᱟᱫᱚ ᱱᱚᱰᱮ ᱠᱟᱹᱴᱤᱡ ᱠᱞᱤᱭᱟᱨ ᱠᱟᱹᱴᱤᱡ ᱟᱹᱵᱤᱱ ᱴᱷᱮᱱ ᱵᱟᱲᱟᱭ ᱥᱟᱱᱟᱭᱮᱫ ᱞᱤᱧᱟᱹ᱾ ᱦᱮᱸ᱾ ᱟᱨ ᱠᱞᱤᱭᱟᱨ ᱵᱟᱲᱟᱭ ᱵᱚᱞᱛᱮ ᱡᱮᱞᱮᱠᱟ ᱵᱤᱱ ᱞᱟᱹᱭ ᱠᱮᱜᱼᱟ, ᱚᱱᱟ ᱫᱚ ᱢᱟᱨᱟᱝ ᱵᱩᱨᱩ ᱡᱟᱦᱟᱸᱭ ᱟᱵᱚ ᱱᱚᱜᱼᱚᱭ ᱜᱩᱡᱩᱜ ᱨᱮ, ᱵᱩᱨᱩ ᱨᱮ ᱡᱟᱦᱟᱸᱭ ᱫᱮᱵᱟ ᱥᱮᱵᱟᱭᱮᱭᱟᱵᱚᱱ, ᱟᱨ ᱚᱱᱟ ᱥᱟᱶᱛᱮ ᱡᱟᱦᱟᱸᱭ ᱟᱵᱚᱣᱟᱜ ᱢᱟᱹᱡᱷᱤ ᱛᱷᱟᱱ ᱨᱮ, ᱡᱟᱦᱮᱨ ᱛᱷᱟᱱ ᱨᱮ ᱡᱟᱦᱟᱸ ᱢᱟᱨᱟᱝ ᱵᱩᱨᱩ ᱧᱩᱛᱩᱢ ᱛᱮ ᱯᱩᱸᱰ ᱥᱤᱢ ᱵᱚᱱ ᱮᱢᱟᱭᱟ᱾ ᱮᱱᱠᱷᱟᱱ ᱟᱹᱵᱤᱱᱟᱜ ᱡᱟᱦᱟᱸ ᱠᱞᱤᱭᱟᱨ ᱴᱚᱠᱟᱜ ᱵᱤᱱ ᱡᱮ ᱡᱟᱦᱟᱸ ᱵᱩᱨᱩ ᱠᱟᱱᱟ, ᱚᱱᱟᱜᱮ, ᱚᱱᱟ ᱵᱩᱨᱩ ᱜᱮ ᱟᱵᱚᱭᱤᱡ ᱩᱱᱤ ᱡᱟᱦᱟᱸᱭ ᱢᱟᱨᱟᱝ ᱵᱩᱨᱩ ᱠᱟᱱ ᱛᱟᱵᱚᱱᱟᱭ, ᱡᱟᱦᱟᱸᱭ ᱫᱚ ᱟᱵᱚ ᱪᱷᱩᱛ ᱨᱮ, ᱪᱷᱟᱹᱴᱭᱟᱹᱨ ᱨᱮ, ᱵᱤᱦᱟᱹ ᱨᱮ, ᱵᱟᱯᱞᱟ ᱨᱮ, ᱥᱮ ᱟᱵᱚᱣᱟᱜ ᱡᱟᱦᱟᱸ ᱢᱟᱹᱡᱷᱤ ᱛᱷᱟᱱ, ᱡᱟᱦᱮᱨ ᱛᱷᱟᱱ ᱨᱮᱵᱚᱱ ᱫᱮᱵᱟ ᱥᱮᱵᱟᱭ ᱠᱟᱱ ᱫᱚ, ᱚᱱᱟ ᱢᱟᱨᱟᱝ ᱵᱩᱨᱩ ᱜᱮ ᱠᱟᱱ ᱛᱟᱵᱚᱱᱟᱭ, ᱩᱱᱤ ᱧᱩᱛᱩᱢ ᱛᱮᱜᱮ ᱱᱚᱰᱮ ᱵᱚᱱ ᱫᱮᱵᱟ ᱥᱮᱵᱟᱭᱟ ᱥᱮ ᱟᱞᱟᱫᱟ? ᱴᱷᱤᱠ᱾ ᱦᱳᱭ, ᱚᱱᱟ ᱴᱷᱤᱠ ᱵᱤᱱ ᱨᱟᱠᱟᱵ ᱟᱠᱟᱫ ᱠᱟᱛᱷᱟ ᱫᱚ᱾ ᱦᱳᱭ᱾ ᱟᱪᱪᱷᱟ, ᱟᱹᱵᱤᱱ ᱡᱩᱫᱤ ᱚᱱᱟ ᱵᱤᱱ ᱢᱮᱱᱮᱫᱼᱟ, ᱟᱹᱞᱤᱧ ᱞᱤᱧ ᱢᱮᱱᱟ ᱩᱱᱤ ᱢᱟᱨᱟᱝ ᱵᱩᱨᱩ ᱡᱟᱦᱟᱸ ᱯᱩᱸᱰ ᱫᱟᱲᱮ ᱵᱚ ᱮᱢᱟᱭ ᱠᱟᱱᱟ, ᱯᱩᱸᱰ ᱨᱮᱭᱟᱜ ᱦᱚᱸ ᱪᱮᱫ ᱪᱚᱝ ᱚᱱᱟ ᱫᱚ ᱛᱮᱛᱮᱫ ᱢᱮᱱᱟᱜ ᱜᱮᱭᱟ, ᱴᱷᱤᱠ ᱟᱪᱷᱮ? ᱦᱳᱭ, ᱦᱳᱭ᱾ ᱮᱱᱠᱷᱟᱱ ᱟᱵᱚ ᱡᱩᱫᱤ ᱢᱟᱨᱟᱝ ᱵᱩᱨᱩ ᱯᱩᱸᱰ ᱥᱤᱢ ᱮᱢ ᱠᱟᱛᱮ ᱜᱮᱵᱚ ᱵᱟᱧᱪᱟᱣᱜᱼᱟ ᱟᱨ ᱵᱩᱨᱩ ᱵᱟᱵᱚ ᱥᱮᱵᱟᱭᱮᱭᱟ, ᱮᱱᱠᱷᱟᱱ ᱟᱵᱚ ᱵᱟᱧᱪᱟᱣ ᱫᱟᱲᱮᱭᱟᱜᱼᱟ ᱵᱚ ᱜᱚᱢᱠᱮ? ᱵᱟᱧᱪᱟᱣ ᱨᱮᱭᱟᱜ ᱞᱤᱧ ᱢᱮᱱᱮᱫᱼᱟ, ᱥᱚᱢᱟᱡᱽ ᱨᱮᱭᱟᱜ ᱚᱱᱟ ᱤᱭᱟᱹ ᱵᱟᱧᱪᱟᱣ ᱫᱚ ᱵᱟᱹᱞᱤᱧ ᱢᱮᱱᱮᱫᱼᱟ, ᱵᱟᱧᱪᱟᱣ, ᱡᱤᱣᱤ ᱵᱟᱧᱪᱟᱣ ᱨᱮᱭᱟᱜ ᱠᱟᱛᱷᱟ ᱞᱤᱧ ᱢᱮᱱᱮᱫᱼᱟ᱾ ᱵᱩᱡᱽ ᱫᱟᱲᱮᱭᱟᱜ ᱠᱟᱱᱟ, ᱟᱹᱵᱤᱱᱟᱜ ᱠᱟᱛᱷᱟ ᱞᱤᱧ ᱵᱩᱡᱷᱟᱹᱣ ᱫᱟᱲᱮᱭᱟᱜ ᱠᱟᱱᱟ᱾ ᱦᱚᱸ᱾ ᱵᱟᱝ, ᱵᱟᱝ᱾ ᱦᱮᱸ, ᱟᱫᱚ ᱱᱚᱣᱟ ᱟᱹᱵᱤᱱ ᱴᱷᱮᱱ ᱠᱞᱤᱭᱟᱨ ᱥᱟᱱᱟᱭᱮᱫ ᱞᱤᱧᱟᱹ, ᱢᱟᱱᱮ ᱚᱱᱟ ᱵᱩᱨᱩ ᱜᱮ ᱟᱵᱚᱭᱤᱡ ᱩᱱᱤ ᱢᱟᱨᱟᱝ ᱵᱩᱨᱩ ᱠᱟᱱᱟᱭ, ᱥᱮ ᱟᱹᱵᱤᱱ ᱪᱮᱫ ᱞᱮᱠᱟ ᱵᱷᱟᱵᱽᱛᱮ ᱠᱟᱹᱴᱤᱡ ᱟᱹᱞᱤᱧ ᱵᱩᱡᱷᱟᱹᱣ ᱦᱚᱪᱚ, ᱢᱟᱱᱮ ᱟᱹᱞᱤᱧ ᱵᱤᱱ ᱵᱩᱡᱷᱟᱹᱣ ᱫᱟᱲᱮᱭᱟᱜ ᱞᱤᱧᱟᱹ? ᱢᱟᱨᱟᱝ ᱵᱩᱨᱩ ᱫᱚ ᱢᱤᱫ ᱞᱮᱠᱟᱛᱮ ᱢᱮᱱ ᱫᱚ ᱴᱷᱤᱠ ᱜᱮᱠᱚ ᱢᱮᱱ ᱟᱠᱟᱫ ᱦᱟᱲᱟᱢ, ᱦᱳᱭ, ᱱᱟᱜᱟᱢ ᱠᱚᱫᱚ ᱢᱟᱨᱟᱝ ᱵᱩᱨᱩ, ᱵᱩᱨᱩ ᱫᱚ ᱵᱩᱨᱩ ᱜᱮ ᱢᱮᱱᱚᱜ ᱠᱟᱱᱟ, ᱠᱤᱱᱛᱩ ᱚᱱᱟ ᱵᱩᱨᱩ ᱨᱮᱭᱟᱜ ᱡᱟᱦᱟᱸ ᱚᱱᱟ ᱵᱩᱨᱩ ᱧᱩᱛᱩᱢ ᱛᱮ ᱫᱟᱲᱮ ᱵᱚ ᱧᱟᱢᱮᱫᱼᱟ ᱱᱟᱦᱟᱜ, ᱩᱱᱤ ᱱᱟᱦᱟᱜ ᱵᱚ ᱢᱟᱨᱟᱝ ᱵᱩᱨᱩ ᱠᱮᱫᱮᱭᱟ ᱟᱵᱚ ᱫᱚ, ᱫᱟᱲᱮ ᱫᱚ᱾ ᱟᱪᱪᱷᱟ, ᱟᱪᱪᱷᱟ᱾ ᱦᱳᱭ᱾ ᱦᱳᱭ, ᱦᱳᱭ, ᱵᱩᱡᱷᱟᱹᱣ ᱮᱱᱟ ᱜᱚᱢᱠᱮ᱾ ᱟᱫᱚ ᱡᱟᱦᱟᱸ ᱵᱩᱨᱩ ᱨᱮᱱᱟᱜ ᱡᱟᱦᱟᱸ ᱮᱱᱮᱢ ᱢᱮᱱᱟᱜᱼᱟ, ᱫᱟᱲᱮ ᱢᱮᱱᱟᱜᱼᱟ, ᱤᱱᱟᱹ ᱠᱷᱟᱹᱛᱤᱨ ᱚᱱᱟ ᱜᱩᱱ ᱫᱚ ᱟᱵᱚ ᱥᱚᱨᱮᱥ ᱜᱮᱭᱟ ᱢᱮᱱ ᱠᱷᱟᱹᱛᱤᱨ ᱟᱵᱚ ᱵᱚᱱ ᱢᱟᱨᱟᱝ ᱢᱮᱱᱛᱮ ᱵᱚᱱ ᱞᱟᱹᱭ ᱠᱟᱱᱟ, ᱥᱮ ᱩᱱᱤᱜᱮ, ᱩᱱᱤᱭᱟᱜ ᱡᱟᱦᱟᱸ ᱫᱟᱲᱮ ᱠᱟᱱᱟ, ᱚᱱᱟ ᱫᱟᱲᱮ ᱛᱮ ᱟᱵᱚ ᱵᱟᱧᱪᱟᱣ ᱢᱮᱱᱟᱜ ᱵᱚᱱ ᱠᱷᱟᱹᱛᱤᱨ ᱟᱵᱚ ᱚᱱᱟ ᱢᱟᱨᱟᱝ ᱵᱩᱨᱩ ᱞᱮᱠᱟᱛᱮ ᱵᱚᱱ ᱞᱟᱹᱭ ᱠᱟᱱᱟ, ᱛᱟᱭ ᱛᱚ? ᱵᱩᱡᱷᱟᱹᱣ ᱮᱱᱟ ᱟᱫᱚ᱾ ᱦᱮᱸ, ᱟᱫᱚ ᱞᱟᱹᱭ ᱵᱤᱱ᱾ ᱟᱪᱪᱷᱟ, ᱟᱫᱚ ᱛᱤᱱᱟᱹᱝ ᱜᱟᱱ ᱨᱚᱲ ᱠᱚᱪᱚ, ᱟᱲᱟᱝ ᱠᱚᱪᱚ, ᱟᱹᱞᱤᱧ ᱚᱱᱟ ᱦᱚᱸ ᱠᱚᱱᱯᱷᱤᱭᱩᱡᱽ ᱢᱮᱱᱟᱜ ᱞᱤᱧᱟ, ᱚᱠᱟ ᱫᱚ ᱟᱵᱚᱣᱟᱜ ᱨᱚᱲ ᱛᱮᱵᱚ ᱨᱚᱲ ᱠᱟᱱᱟ ᱪᱮ ᱚᱠᱟ ᱫᱚ ᱫᱤᱠᱩᱣᱟᱜ ᱨᱚᱲ ᱵᱚ ᱟᱹᱜᱩ ᱟᱠᱟᱫᱼᱟ, ᱚᱱᱟ ᱠᱚ ᱠᱤᱪᱷᱤ ᱟᱫᱚ ᱚᱱᱠᱟ ᱵᱤᱱ ᱤᱭᱟᱹ ᱟᱠᱟᱫᱼᱟ, ᱟᱭ ᱩᱢᱟᱹᱱ ᱟᱠᱟᱫ ᱵᱤᱱ, ᱛᱚᱞᱟᱥ ᱵᱟᱲᱟ ᱟᱠᱟᱫ ᱵᱤᱱ, ᱚᱠᱟ ᱟᱲᱟᱝ ᱫᱚ ᱫᱤᱠᱩᱣᱟᱜ, ᱚᱠᱟ ᱫᱚ ᱟᱵᱚᱣᱟᱜ ᱠᱟᱱᱟ? ᱦᱮᱸ, ᱚᱱᱟ ᱫᱚ ᱵᱷᱮᱡᱟᱞ ᱢᱮᱱᱟᱜ ᱜᱮᱭᱟ᱾ ᱟᱪᱪᱷᱟ, ᱟᱵᱚ ᱡᱮ ᱱᱚᱜᱼᱚᱭ ᱵᱚᱸᱜᱟ ᱵᱩᱨᱩ ᱡᱚᱦᱚᱜ ᱠᱚ ᱢᱮᱱᱟ, ᱟᱵᱚ ᱫᱚ ᱩᱯᱟᱹᱥ᱾ ᱩᱯᱟᱹᱥ, ᱩᱯᱟᱹᱥ ᱢᱟᱱᱮ ᱫᱚ ᱫᱤᱠᱩ ᱫᱚ ᱵᱟᱝᱞᱟ ᱛᱮ ᱠᱚ ᱩᱯᱚᱵᱟᱥ, ᱚᱱᱟ ᱠᱷᱚᱱ ᱜᱮ ᱩᱯᱟᱹᱥ ᱦᱮᱡ ᱟᱠᱟᱱᱟ ᱪᱮ? ᱦᱳᱭ᱾ ᱮᱱᱠᱷᱟᱱ ᱟᱵᱚ ᱫᱚ ᱪᱮᱫ ᱵᱚ ᱪᱮᱠᱟᱭᱟ? ᱟᱵᱚ ᱫᱚ ᱩᱯᱟᱹᱥ ᱢᱟᱱᱮ ᱫᱚ ᱵᱚ ᱢᱮᱱᱟ ᱵᱟᱵᱚ ᱡᱚᱢᱟ᱾ ᱚᱱᱟ ᱜᱮ ᱪᱮ? ᱦᱳᱭ᱾ ᱮᱱᱠᱷᱟᱱ ᱩᱯᱚᱵᱟᱥ ᱢᱟᱱᱮ ᱫᱚ ᱵᱟᱵᱚ ᱡᱚᱢᱟ, ᱚᱱᱟ ᱡᱚᱛᱷᱟᱛ ᱵᱤᱱ ᱵᱩᱡᱷᱟᱹᱣᱮᱫᱼᱟ ᱪᱮ? ᱩᱯᱚᱵᱟᱥ ᱨᱮᱭᱟᱜ ᱢᱟᱱᱮ ᱫᱚ ᱵᱷᱮᱜᱟᱨ ᱵᱤᱱ ᱵᱩᱡᱷᱟᱹᱣ ᱠᱟᱱᱟ ᱵᱤᱱ? ᱩᱯᱟᱹᱥ ᱢᱟᱱᱮ ᱢᱤᱫᱴᱟᱝ ᱵᱚᱱ ᱛᱟᱺᱜᱤ ᱠᱟᱜᱼᱟ, ᱢᱤᱫᱴᱟᱝ ᱟᱥᱟᱛᱮ, ᱡᱮ ᱟᱵᱚ ᱫᱚ ᱡᱮᱞᱮᱠᱟ ᱩᱯᱟᱹᱥ ᱠᱟᱛᱮ ᱢᱮᱱᱟᱜ ᱵᱚᱱᱟ, ᱟᱵᱚ ᱫᱚ ᱩᱱᱤ ᱵᱚᱸᱜᱟ ᱵᱩᱨᱩ ᱮᱢ ᱠᱟᱛᱮ ᱱᱟᱵᱚᱱ ᱡᱚᱢᱟ, ᱱᱚᱣᱟ ᱠᱷᱟᱹᱛᱤᱨ ᱜᱮᱵᱚᱱ ᱩᱯᱟᱹᱥᱟ᱾ ᱦᱳᱭ ᱛᱚ, ᱟᱫᱚ ᱱᱚᱣᱟ ᱩᱯᱟᱹᱥ ᱫᱚ ᱟᱵᱚᱣᱟᱜ ᱛᱮ ᱜᱮᱵᱚ ᱨᱚᱲ ᱟᱠᱟᱫᱼᱟ ᱪᱮ ᱚᱱᱟ ᱵᱟᱝᱞᱟ ᱞᱮᱠᱟᱛᱮ ᱱᱟᱜ ᱚᱸᱰᱮ ᱪᱟᱞᱟᱣ ᱟᱠᱟᱱᱟ ᱠᱟᱛᱷᱟ ᱛᱟᱵᱚ ᱟᱵᱚ? ᱟᱫᱚ ᱦᱩᱭᱩᱜᱼᱟ, ᱚᱱᱟ ᱯᱟᱞᱮᱫ ᱵᱟᱝᱞᱟ ᱟᱲᱟᱝ ᱜᱮ ᱠᱟᱱ, ᱵᱟᱝ ᱫᱚ ᱟᱵᱚ ᱴᱷᱮᱱ ᱠᱷᱚᱱᱟᱜ ᱜᱮ ᱵᱟᱝᱞᱟ ᱠᱚ ᱪᱮᱫ ᱟᱠᱟᱫ, ᱚᱱᱟ ᱠᱚᱫᱚ ᱚᱦᱚ ᱜᱮ᱾ ᱚᱠᱚᱭ ᱵᱟᱝᱞᱟ ᱛᱮᱦᱚᱸ ᱚᱠᱚᱭ ᱜᱩᱨᱩ ᱠᱚᱦᱚᱸ ᱵᱟᱠᱚ ᱢᱮᱱ ᱟᱠᱟᱫᱼᱟ, ᱪᱮ ᱟᱵᱚᱨᱮᱱ ᱦᱚᱸ ᱵᱟᱠᱚ ᱢᱮᱱ ᱟᱠᱟᱫᱼᱟ, ᱟᱹᱞᱤᱧᱟᱜ ᱞᱩᱛᱩᱨ ᱫᱚ ᱵᱟᱝ ᱟᱸᱡᱚᱢ ᱟᱠᱟᱱᱟ ᱡᱮ ᱵᱚᱸᱜᱟ ᱵᱩᱨᱩ ᱫᱚ ᱨᱮᱸᱜᱮᱡ ᱛᱮ ᱛᱟᱦᱮᱱ ᱠᱷᱟᱱ, ᱥᱮᱵᱟ ᱠᱚ ᱠᱷᱟᱱ ᱚᱱᱟ ᱫᱚ ᱥᱚᱴᱷᱤᱠ ᱡᱮ ᱴᱷᱤᱠ ᱛᱮᱠᱚ ᱧᱟᱢᱟ, ᱚᱱᱠᱟ ᱟᱹᱞᱤᱧᱟᱜ ᱩᱭᱦᱟᱹᱨ ᱫᱚ ᱵᱟᱝ ᱠᱟᱱᱟ᱾ ᱡᱩᱫᱤ ᱫᱤᱱᱟᱹᱢ ᱜᱮ ᱚᱱᱠᱟ ᱩᱯᱟᱹᱥ ᱛᱮᱜᱮ ᱵᱚ ᱫᱮᱵᱟ ᱥᱮᱵᱟ ᱠᱚᱣᱟ, ᱮᱱᱠᱷᱟᱱ ᱦᱚᱲᱢᱚ ᱡᱤᱣᱤ ᱛᱟᱹᱵᱤᱱ ᱴᱷᱤᱠ ᱛᱟᱦᱮᱱᱟ ᱜᱚᱢᱠᱮ? ᱵᱟᱝ, ᱵᱟᱝ, ᱚᱱᱟ ᱵᱟᱹᱲᱤᱡᱚᱜ ᱜᱮᱭᱟ᱾ ᱵᱟᱝ᱾ ᱩᱯᱟᱹᱥ ᱢᱟᱱᱮ ᱫᱚ ᱦᱩᱭᱩᱜ ᱠᱟᱱᱟ ᱩᱯᱚᱵᱟᱥᱚ, ᱩᱯᱟᱹᱥ᱾ ᱚᱱᱟ ᱨᱮᱭᱟᱜ ᱥᱟᱱᱛᱟᱲ ᱛᱮᱵᱤᱱ ᱟᱹᱜᱩᱭ ᱠᱷᱟᱱ ᱫᱚ ᱩᱯᱚᱵᱟᱥᱚ, ᱵᱟᱥᱚ, ᱥᱩᱨ ᱨᱮ ᱵᱟᱥᱚᱜ ᱵᱤᱱ, ᱵᱚᱸᱜᱟ ᱴᱷᱮᱱ ᱥᱩᱨᱩᱜ ᱵᱤᱱ᱾ ᱯᱟᱥ, ᱩᱯᱟᱹᱥ, ᱯᱟᱥ᱾ ᱚᱱᱟ ᱥᱩᱨ ᱨᱮ ᱛᱟᱦᱮᱱ ᱵᱤᱱ, ᱵᱚᱸᱜᱟ ᱥᱩᱨ ᱨᱮ᱾ ᱵᱚᱸᱜᱟ ᱥᱩᱨ ᱨᱮ ᱢᱟᱱᱮ ᱪᱮᱫ? ᱵᱚᱸᱜᱟ ᱥᱩᱨ ᱨᱮ ᱛᱟᱦᱮᱱ ᱠᱷᱟᱱ ᱟᱨᱚ ᱪᱮᱫ ᱵᱤᱱ ᱵᱩᱡᱷᱟᱹᱜ ᱠᱟᱱᱟ ᱮᱱᱛᱮ ᱫᱚ? ᱮᱠᱡᱟᱢᱯᱚᱞ ᱤᱧ ᱞᱟᱹᱭ ᱟᱵᱤᱱ ᱠᱟᱱᱟ, ᱥᱮᱸᱜᱮᱞ ᱥᱩᱨ ᱨᱮᱵᱤᱱ ᱛᱟᱦᱮᱱ ᱠᱷᱟᱱ ᱫᱚ ᱩᱨᱜᱩᱢ ᱵᱤᱱ ᱵᱩᱡᱷᱟᱹᱣᱟ᱾ ᱫᱟᱜ ᱥᱩᱨ ᱵᱤᱱ ᱛᱟᱦᱮᱱ ᱠᱷᱟᱱ ᱦᱮᱢᱟᱞ ᱵᱤᱱ ᱵᱩᱡᱷᱟᱹᱣᱟ᱾ ᱦᱮᱸ, ᱮᱥᱤ ᱥᱩᱨ ᱵᱤᱱ ᱛᱟᱦᱮᱱ ᱠᱷᱟᱱ ᱪᱮᱫ ᱞᱮᱠᱟ ᱨᱮᱭᱟᱲ ᱦᱮᱢᱟᱞ ᱵᱤᱱ ᱵᱩᱡᱷᱟᱹᱣᱟ, ᱚᱱᱮ ᱚᱱᱠᱟ᱾ ᱵᱚᱸᱜᱟ ᱥᱟᱞᱟᱜ ᱥᱟᱹᱜᱟᱹᱭ ᱥᱩᱨ ᱵᱤᱱ ᱛᱟᱦᱮᱱ ᱠᱷᱟᱱ ᱫᱚ ᱚᱱᱟ ᱵᱚᱸᱜᱟ ᱫᱟᱲᱮ, ᱵᱚᱸᱜᱟ ᱩᱭᱦᱟᱹᱨ ᱟᱹᱵᱤᱱ ᱛᱮ ᱦᱤᱡᱩᱜᱚᱜᱼᱟ᱾ ᱚᱱᱟ ᱠᱟᱱᱟ ᱩᱯᱟᱹᱥ ᱫᱚ᱾ ᱟᱪᱪᱷᱟ, ᱟᱪᱪᱷᱟ᱾ ᱦᱳᱭ᱾ ᱩᱱ ᱡᱚᱦᱚᱜ ᱱᱚᱜᱼᱚ ᱱᱟ ᱟᱵᱚ ᱡᱩᱫᱤ ᱯᱨᱟᱠᱨᱤᱛᱤᱠ ᱵᱚᱸᱜᱟ ᱵᱩᱨᱩ ᱵᱤᱱ ᱢᱮᱱᱮᱜᱼᱟ, ᱮᱱᱠᱷᱟᱱ ᱯᱨᱟᱠᱨᱤᱛᱤᱠ ᱵᱚᱸᱜᱟ ᱵᱩᱨᱩ ᱥᱮᱵᱟ ᱞᱟᱹᱜᱤᱫ ᱫᱚ ᱠᱮᱵᱚᱞ ᱢᱟᱛᱨᱚ ᱚᱱᱟ ᱡᱤᱱᱤᱥ ᱥᱮᱵᱟᱭ ᱵᱤᱱ, ᱚᱱᱟ ᱦᱩᱭᱱᱟ ᱵᱚᱸᱜᱟ ᱫᱚ᱾ ᱟᱨ ᱩᱯᱟᱹᱥ ᱟᱠᱟᱫ ᱛᱮᱵᱤᱱ ᱵᱚᱸᱜᱟ ᱵᱩᱨᱩᱭ ᱠᱷᱟᱡ, ᱚᱱᱟ ᱯᱨᱟᱠᱨᱤᱛᱤᱠ ᱪᱷᱟᱰᱟ ᱡᱟᱦᱟᱸᱭ ᱫᱟᱲᱮ ᱵᱤᱱ ᱥᱮᱵᱟᱭ ᱠᱟᱱᱟ, ᱩᱱᱤ ᱴᱷᱮᱱ ᱥᱩᱨᱩᱜ ᱵᱤᱱ, ᱩᱱᱤ ᱥᱟᱞᱟᱜ ᱡᱳᱜᱟᱡᱳᱜᱽ ᱵᱤᱱ᱾ ᱴᱨᱟᱱᱥᱯᱷᱟᱨᱢᱟᱨ ᱠᱚ ᱪᱮᱫ ᱞᱮᱠᱟ ᱞᱟᱭᱤᱱ ᱠᱟᱱᱮᱠᱥᱚᱱ ᱵᱤᱱ ᱟᱹᱜᱩ ᱠᱷᱟᱱ ᱯᱟᱣᱟᱨ ᱟᱹᱵᱤᱱ ᱴᱷᱮᱱ ᱦᱤᱡᱩᱜᱼᱟ, ᱚᱱᱠᱟ ᱜᱮ ᱩᱯᱟᱹᱥ ᱠᱟᱛᱮ ᱩᱯᱚᱵᱟᱥ ᱵᱤᱱ ᱛᱟᱦᱮᱱ ᱠᱷᱟᱱ ᱵᱚᱸᱜᱟ ᱥᱟᱞᱟᱜ ᱚᱱᱟ ᱯᱟᱣᱟᱨ, ᱚᱱᱟ ᱫᱟᱲᱮ ᱵᱤᱱ ᱧᱟᱢᱟ᱾ ᱦᱳᱭ, ᱵᱩᱡᱷᱟᱹᱣ ᱠᱮᱫᱟᱞᱤᱧ, ᱵᱩᱡᱷᱟᱹᱣ ᱠᱮᱫᱟᱞᱤᱧ᱾ ᱦᱮᱸ᱾ ᱟᱫᱚ ᱜᱚᱝᱠᱮ, ᱢᱤᱫᱴᱟᱝ ᱟᱹᱵᱤᱱ ᱴᱷᱮᱱ ᱠᱩᱠᱞᱤ ᱞᱤᱧ ᱫᱚᱦᱚᱭᱮᱫᱼᱟ᱾ ᱦᱮᱸ, ᱫᱚᱦᱚᱭ ᱵᱤᱱ, ᱚᱠᱟ ᱠᱚ ᱦᱤᱡᱩᱜ ᱠᱟᱱᱟ ᱢᱚᱱᱮ ᱫᱚᱦᱚᱭ ᱵᱤᱱ, ᱡᱟᱦᱟᱸ ᱫᱟᱲᱮᱭᱟᱜᱼᱟ ᱞᱤᱧ ᱞᱟᱹᱭ ᱵᱤᱰᱟᱹᱣᱟ᱾ ᱦᱮᱸ᱾ ᱟᱫᱚ ᱠᱟᱛᱷᱟ ᱡᱟᱦᱟᱸ ᱯᱳᱭᱞᱳ ᱯᱚᱭᱮᱱᱴ ᱟᱛᱮ ᱠᱟᱛᱷᱟ ᱞᱟᱝ ᱨᱚᱯᱚᱲ ᱠᱟᱱ ᱛᱟᱦᱮᱸᱫ, ᱡᱟᱦᱟᱸ ᱫᱚ ᱢᱟᱨᱟᱝ ᱵᱩᱨᱩ ᱵᱤᱱ ᱞᱟᱹᱭ ᱠᱮᱫᱮᱭᱟ, ᱡᱟᱦᱟᱸ ᱫᱚ ᱵᱩᱨᱩ ᱨᱮᱱᱟᱜ ᱮᱱᱮᱢ ᱥᱮ ᱢᱟᱨᱟᱝ ᱵᱩᱨᱩ ᱠᱷᱟᱹᱛᱤᱨ ᱜᱮ ᱟᱵᱚ ᱵᱟᱧᱪᱟᱣ ᱢᱮᱱᱟᱜ ᱵᱚᱱᱟ᱾ ᱮᱱᱠᱷᱟᱱ ᱟᱵᱚᱨᱮᱱ ᱵᱚᱸᱜᱟ ᱫᱚ ᱥᱩᱫᱷᱩ ᱢᱟᱨᱟᱝ ᱵᱩᱨᱩ ᱫᱚ ᱵᱟᱝ ᱛᱚ, ᱢᱟᱨᱟᱝ ᱵᱩᱨᱩ ᱥᱟᱶᱛᱮ ᱢᱮᱱᱟᱭᱟ ᱡᱟᱦᱮᱨ ᱟᱭᱳ, ᱢᱮᱱᱟᱭᱟ ᱫᱷᱚᱨᱚᱢ ᱜᱚᱸᱥᱟᱭ, ᱢᱮᱱᱟᱭᱟ ᱢᱚᱬᱮ ᱠᱚ ᱛᱩᱨᱩᱭ ᱠᱚ ᱢᱮᱱᱟᱜ ᱠᱚᱣᱟ, ᱡᱟᱦᱟᱸ ᱩᱯᱮᱞ ᱢᱩᱞ ᱵᱚᱸᱜᱟ ᱠᱟᱱᱟ ᱠᱚ ᱡᱟᱦᱟᱸᱭ ᱠᱚ᱾ ᱮᱱᱠᱷᱟᱱ ᱟᱫᱚ ᱩᱱᱠᱩ ᱡᱟᱦᱮᱨ ᱟᱭᱳ ᱫᱚ ᱛᱟᱦᱚᱞᱮ ᱟᱵᱚ ᱚᱠᱟ ᱨᱮᱵᱚᱱ ᱧᱟᱢᱮᱭᱟ, ᱚᱠᱟ ᱨᱮ ᱢᱮᱱᱟᱭ ᱛᱟᱵᱚᱱᱟ? ᱛᱚ ᱢᱟᱨᱟᱝ ᱵᱩᱨᱩ ᱢᱟ ᱟᱹᱵᱤᱱ ᱵᱤᱱ ᱞᱟᱹᱭ ᱠᱮᱫᱮᱭᱟ ᱡᱮ ᱢᱟᱨᱟᱝ ᱵᱩᱨᱩ, ᱴᱷᱤᱠ ᱟᱪᱷᱮ, ᱟᱹᱵᱤᱱᱟᱜ ᱚᱱᱟ ᱦᱚᱸ ᱡᱩᱠᱛᱤᱭᱟᱱ ᱠᱟᱛᱷᱟ ᱠᱟᱱ ᱜᱮᱭᱟ᱾ ᱮᱱᱠᱷᱟᱱ ᱡᱟᱦᱟᱸ ᱡᱟᱦᱮᱨ ᱟᱭᱳ ᱫᱚ ᱚᱠᱟ ᱴᱷᱮᱱ ᱵᱚᱱ ᱧᱟᱢᱮᱭᱟ? ᱟᱨ ᱫᱷᱚᱨᱚᱢ ᱜᱚᱸᱥᱟᱭ ᱟᱨ ᱢᱚᱬᱮ ᱠᱚ ᱛᱩᱨᱩᱭ ᱠᱚ, ᱱᱩᱠᱩ ᱫᱚ ᱚᱠᱟ ᱴᱷᱮᱱ ᱵᱚᱱ ᱢᱮᱱᱟᱜ ᱠᱚᱣᱟ? ᱴᱷᱤᱠ ᱜᱮᱭᱟ᱾ ᱟᱪᱪᱷᱟ, ᱚᱱᱟ ᱞᱤᱧ ᱞᱟᱹᱭ ᱟᱹᱵᱤᱱ ᱠᱟᱱᱟ ᱟᱹᱞᱤᱧᱟᱜ ᱵᱟᱲᱟᱭ ᱦᱤᱥᱟᱹᱵ ᱛᱮ᱾ ᱦᱳᱭ, ᱢᱟ ᱞᱟᱹᱭ ᱵᱤᱱ᱾ ᱟᱪᱪᱷᱟ, ᱵᱚᱸᱜᱟ, ᱟᱵᱚ ᱱᱤᱛᱚᱜ ᱵᱟᱨ ᱨᱚᱠᱚᱢ ᱦᱚᱲ ᱢᱮᱱᱟᱜ ᱵᱚᱱᱟ᱾ ᱚᱠᱚᱭ ᱫᱚ ᱢᱮᱱᱟ ᱵᱚᱸᱜᱟ ᱢᱮᱱᱟᱭᱟ, ᱟᱨ ᱠᱤᱪᱷᱩ ᱫᱚᱠᱚ ᱢᱮᱱᱟ ᱵᱟᱹᱱᱩᱜ ᱮᱭᱟ᱾ ᱚᱱᱠᱟ ᱵᱚ ᱢᱮᱱ ᱵᱟᱲᱟᱭᱟ ᱪᱮ? ᱵᱟᱝ, ᱟᱫᱚ ᱡᱟᱦᱟᱸ ᱫᱚ ᱟᱪᱪᱷᱟ, ᱴᱷᱤᱠ ᱜᱮᱭᱟ᱾ ᱦᱚᱸ, ᱵᱟᱛᱟᱣ ᱠᱮᱜᱼᱟ ᱞᱤᱧ᱾ ᱵᱟᱝ ᱦᱚᱲ ᱫᱚ ᱢᱮᱱ ᱠᱮᱜᱼᱟ ᱠᱚ ᱵᱟᱹᱱᱩᱜᱼᱟ᱾ ᱚᱸᱰᱮ ᱫᱚ ᱟᱨ ᱠᱩᱞᱤ ᱨᱮᱭᱟᱜ ᱡᱟᱭᱜᱟ ᱜᱮ ᱵᱟᱹᱱᱩᱜᱼᱟ ᱜᱚᱢᱠᱮ᱾ ᱡᱟᱦᱟᱸᱭ ᱵᱟᱝ ᱮ ᱢᱮᱱᱮᱜᱼᱟ, ᱩᱱᱤ ᱫᱚ ᱟᱨ ᱪᱮᱫ ᱦᱚᱸ ᱵᱟᱹᱵᱤᱱ ᱠᱩᱞᱤ ᱫᱟᱲᱮᱭᱟᱭᱟ, ᱟᱡᱟᱜ ᱩᱛᱛᱚᱨ ᱜᱮᱛᱟᱭ ᱵᱟᱹᱱᱩᱜᱼᱟ᱾ ᱵᱩᱡᱷᱟᱹᱣ? ᱦᱮᱸ, ᱟᱨ ᱡᱟᱦᱟᱸᱭ ᱢᱮᱱᱮᱜᱼᱟ ᱢᱮᱱᱟᱭᱟ ᱵᱚᱸᱜᱟ, ᱮᱱᱠᱷᱟᱱ ᱫᱚ ᱤᱧ ᱦᱚᱧ ᱢᱮᱱᱟ ᱢᱮᱱᱟᱭᱟ, ᱟᱢ ᱦᱚᱸᱢ ᱢᱮᱱᱮᱜᱼᱟ ᱢᱮᱱᱟᱭᱟ ᱵᱚᱸᱜᱟ᱾ ᱮᱱᱠᱷᱟᱱ ᱵᱚᱸᱜᱟ ᱫᱚ ᱚᱠᱟᱨᱮ ᱢᱮᱱᱟᱭᱟ? ᱪᱮᱫ ᱞᱮᱠᱟ ᱢᱮᱱᱟᱭᱟ? ᱟᱨ ᱪᱮᱫ ᱛᱟᱭ ᱠᱟᱹᱢᱤ ᱟᱨ ᱪᱮᱫ ᱞᱮᱠᱟ ᱨᱮᱵᱚᱱ ᱧᱟᱢᱮᱭᱟ? ᱦᱳᱭ, ᱦᱳᱭ᱾ ᱟᱪᱪᱷᱟ, ᱚᱱᱟ ᱟᱹᱵᱤᱱ ᱢᱟᱲᱟᱝ ᱴᱷᱟᱹᱣᱠᱟᱹ ᱞᱟᱹᱭ ᱵᱤᱱ ᱥᱮ, ᱵᱚᱸᱜᱟ ᱢᱮᱱᱟᱭ ᱵᱤᱱ ᱢᱮᱱᱮᱜᱼᱟ ᱥᱮ ᱵᱟᱹᱱᱩᱜ ᱵᱤᱱ ᱢᱮᱱᱮᱜᱼᱟ? ᱵᱟᱝ, ᱢᱮᱱᱟᱜ ᱠᱚᱜᱮᱭᱟ᱾ ᱢᱮᱱᱟᱜ ᱠᱚᱣᱟ᱾ ᱟᱪᱪᱷᱟ, ᱩᱱᱤ ᱵᱚᱸᱜᱟ ᱚᱠᱟ ᱞᱮᱠᱟᱨᱮ ᱠᱟᱹᱴᱤᱡ ᱱᱟᱥᱮᱱᱟᱜ ᱵᱤᱱ ᱫᱷᱚᱨᱟ ᱦᱚᱪᱚ ᱞᱤᱧ ᱵᱤᱱ ᱥᱮ᱾ ᱦᱮᱸ, ᱟᱫᱚ ᱟᱹᱞᱤᱧᱟᱜ ᱦᱩᱫᱤᱥ ᱛᱮ ᱡᱮᱴᱩᱠᱩ ᱞᱤᱧ ᱵᱟᱲᱟᱭᱟ ᱡᱮ ᱵᱚᱸᱜᱟ ᱫᱚ ᱱᱚᱝᱠᱟᱱᱟᱜ ᱠᱟᱱᱟ, ᱡᱟᱦᱟᱸ ᱫᱚ ᱟᱵᱚ ᱵᱟᱧᱪᱟᱣ ᱠᱟᱛᱮ ᱫᱚᱦᱚ ᱵᱚᱱᱟᱭ, ᱩᱱᱤ ᱜᱮ ᱵᱚᱸᱜᱟ ᱵᱚᱱ ᱢᱮᱛᱟᱭᱟ᱾ ᱚ, ᱴᱷᱤᱠ ᱜᱮᱭᱟ᱾ ᱦᱳᱭ, ᱮᱱᱠᱷᱟᱱ ᱩᱱᱠᱩ ᱵᱚᱸᱜᱟ ᱫᱚ ᱟᱵᱚ, ᱟᱹᱵᱤᱱ ᱯᱨᱟᱠᱨᱤᱛᱤᱠ ᱵᱚᱸᱜᱟ ᱵᱤᱱ ᱯᱟᱹᱛᱭᱟᱹᱣ ᱠᱟᱱᱟ ᱪᱮ ᱵᱷᱮᱜᱟᱨ ᱯᱨᱟᱠᱨᱤᱛᱤᱠ ᱵᱚᱸᱜᱟ ᱠᱟᱱᱟ ᱵᱤᱱ ᱟᱹᱵᱤᱱᱟᱜ ᱩᱭᱦᱟᱹᱨ ᱛᱮ? ᱡᱟᱦᱟᱸ ᱫᱚ ᱟᱵᱚᱣᱟᱜ ᱟᱹᱜᱤᱞ ᱦᱟᱯᱲᱟᱢ ᱠᱚᱠᱚ ᱞᱟᱹᱭ ᱟᱠᱟᱫᱼᱟ ᱥᱮ ᱟᱹᱱ ᱟᱹᱨᱤ ᱨᱟᱭᱨᱤᱛ ᱨᱮᱦᱚᱸ ᱧᱮᱞᱚᱜ ᱠᱟᱱᱟ, ᱵᱟᱥᱛᱚᱵ ᱨᱮᱦᱚᱸ, ᱡᱮ ᱟᱵᱚ ᱫᱚ ᱯᱨᱟᱠᱨᱤᱛᱤᱠ ᱨᱩᱯ ᱨᱮᱜᱮ ᱟᱵᱚᱨᱮᱱ ᱵᱚᱸᱜᱟ ᱵᱩᱨᱩ ᱢᱮᱱᱟᱜ ᱟᱠᱟᱫ ᱠᱚᱣᱟ᱾ ᱴᱷᱤᱠ᱾ ᱦᱳᱭ, ᱢᱟᱱᱮ ᱢᱮᱱᱠᱷᱟᱱ ᱯᱨᱟᱠᱨᱤᱛᱤᱠ ᱨᱩᱯ ᱨᱮ ᱡᱩᱫᱤ ᱵᱚᱸᱜᱟ ᱵᱩᱨᱩ ᱢᱮᱱᱟᱜ ᱠᱚᱣᱟ, ᱮᱱᱠᱷᱟᱱ ᱚᱱᱟ ᱯᱨᱟᱠᱨᱤᱛᱤᱠ ᱫᱚ ᱚᱠᱟᱨᱮ ᱢᱮᱱᱟᱜᱼᱟ? ᱢᱤᱫ ᱡᱟᱭᱜᱟ ᱨᱮ ᱢᱮᱱᱟᱜᱼᱟ ᱪᱮ ᱚᱠᱟ ᱠᱚᱨᱮ ᱢᱮᱱᱟᱜᱼᱟ ᱚᱱᱟ? ᱵᱷᱮᱜᱟᱨ ᱵᱷᱮᱜᱟᱨ ᱡᱟᱭᱜᱟ ᱨᱮ ᱢᱮᱱᱟᱜᱼᱟ᱾ ᱛᱚ ᱡᱮᱞᱮᱠᱟ ᱢᱮᱱᱟᱜᱼᱟ, ᱯᱨᱚᱠᱨᱤᱛᱤ ᱢᱮᱱᱟᱜᱼᱟ, ᱱᱚᱣᱟ ᱫᱷᱟᱹᱨᱛᱤ ᱨᱮ ᱢᱮᱱᱟᱜᱼᱟ, ᱱᱚᱣᱟ ᱯᱨᱤᱛᱷᱤᱵᱤ ᱨᱮ ᱢᱮᱱᱟᱜᱼᱟ, ᱱᱚᱣᱟ ᱥᱤᱧ ᱪᱟᱸᱫᱚ ᱢᱮᱱᱟᱜᱼᱟ, ᱧᱤᱫᱟᱹ ᱪᱟᱸᱫᱚ ᱢᱮᱱᱟᱜᱼᱟ, ᱟᱨᱦᱚᱸ ᱱᱚᱣᱟ ᱫᱷᱟᱹᱨᱛᱤ ᱛᱟᱞᱟ ᱨᱮᱜᱮ ᱦᱚᱭ, ᱫᱟᱜ, ᱥᱮᱸᱜᱮᱞ, ᱱᱚᱣᱟ ᱠᱚᱦᱚᱸ ᱯᱨᱟᱠᱨᱤᱛᱤᱠ ᱨᱮᱜᱮ ᱢᱮᱱᱟᱜᱼᱟ᱾ ᱟᱭᱢᱟ ᱱᱚᱝᱠᱟ ᱜᱮ ᱯᱨᱟᱠᱨᱤᱛᱤᱠ ᱨᱩᱯ ᱨᱮ ᱵᱷᱮᱜᱟᱨ᱾ ᱴᱷᱤᱠ, ᱴᱷᱤᱠ᱾ ᱮᱱᱠᱷᱟᱱ ᱟᱵᱚᱣᱟᱜ ᱱᱚᱣᱟ ᱦᱚᱲᱢᱚ, ᱱᱚᱣᱟ ᱦᱚᱲᱢᱚ ᱪᱮᱫ ᱛᱮ ᱵᱮᱱᱟᱣ ᱟᱠᱟᱱᱟ ᱟᱹᱵᱤᱱᱟᱜ ᱵᱟᱲᱟᱭ ᱞᱮᱠᱟᱛᱮ? ᱱᱚᱣᱟ ᱯᱨᱟᱠᱨᱤᱛᱤᱠ ᱨᱮᱱᱟᱜ ᱫᱟᱲᱮ ᱛᱮ᱾ ᱯᱨᱟᱠᱨᱤᱛᱤᱠ ᱨᱮᱱᱟᱜ ᱫᱟᱲᱮ ᱛᱮᱜᱮ? ᱦᱚᱭ ᱦᱚᱸ ᱵᱚᱸᱜᱟ, ᱫᱟᱜ ᱦᱚᱸ ᱵᱚᱸᱜᱟ, ᱥᱮᱸᱜᱮᱞ ᱦᱚᱸ ᱵᱚᱸᱜᱟ, ᱫᱟᱨᱮ ᱦᱚᱸ ᱵᱚᱸᱜᱟ᱾ ᱦᱮᱸ? ᱦᱳᱭ, ᱦᱳᱭ᱾ ᱮᱱᱠᱷᱟᱱ ᱚᱱᱟ ᱠᱚ ᱟᱵᱚᱣᱟᱜ ᱦᱚᱲᱢᱚ ᱨᱮ ᱢᱮᱱᱟᱜᱼᱟ ᱪᱮ ᱵᱟᱝ ᱜᱚᱢᱠᱮ? ᱢᱮᱱᱟᱜᱼᱟ᱾ ᱢᱮᱱᱟᱜᱼᱟ? ᱟᱪᱪᱷᱟ᱾ ᱟᱵᱚᱨᱮᱱ ᱱᱟᱜᱟᱢᱤᱭᱟᱹ ᱠᱚᱠᱚ ᱢᱮᱱᱮᱫᱼᱟ, ᱟᱵᱚ ᱫᱚ ᱯᱨᱟᱠᱨᱤᱛᱤᱠ ᱵᱚᱸᱜᱟ᱾ ᱟᱨ ᱵᱚᱸᱜᱟ ᱫᱚ ᱪᱮᱫ ᱠᱚ ᱢᱮᱱ ᱟᱠᱟᱫᱼᱟ ᱜᱚᱢᱠᱮ ᱠᱚ? ᱵᱚᱸᱜᱟ ᱫᱚ ᱜᱚᱴᱟ ᱜᱮ ᱢᱮᱱᱟᱭᱟ᱾ ᱚᱱᱟ ᱚᱱᱠᱟ ᱵᱤᱱ ᱟᱸᱡᱚᱢ ᱟᱠᱟᱫ ᱪᱮ ᱵᱷᱮᱜᱟᱨ ᱞᱮᱠᱟ? ᱚᱱᱠᱟ ᱦᱚᱸᱠᱚ ᱞᱟᱹᱭ ᱜᱮᱭᱟ ᱡᱮ ᱜᱚᱴᱟ ᱛᱮᱜᱮ ᱵᱚᱸᱜᱟ ᱫᱚ, ᱵᱚᱸᱜᱟ ᱫᱚ ᱜᱚᱴᱟ ᱜᱮ ᱢᱮᱱᱟᱭᱟ᱾ ᱮᱱᱠᱷᱟᱱ ᱜᱚᱴᱟ ᱢᱮᱱᱟᱭ ᱠᱷᱟᱡ ᱫᱚ ᱚᱠᱟ ᱨᱮ ᱛᱟᱭ ᱥᱮᱱᱴᱟᱨ, ᱚᱠᱟ ᱨᱮ ᱛᱟᱭ ᱢᱩᱪᱟᱹᱫ, ᱚᱱᱠᱟᱱ ᱠᱟᱛᱷᱟ ᱟᱹᱵᱤᱱᱟᱜ ᱵᱟᱲᱟᱭ ᱢᱮᱱᱟᱜᱼᱟ? ᱦᱮᱸ, ᱚᱱᱠᱟ ᱞᱮᱠᱟ ᱛᱮᱫᱚ ᱟᱹᱞᱤᱧ ᱡᱮᱦᱮᱛᱩ ᱞᱤᱧ ᱵᱩᱡᱟ, ᱮᱱᱠᱷᱟᱱ ᱚᱱᱟᱜᱮ ᱟᱹᱵᱤᱱ ᱴᱷᱮᱱ ᱯᱳᱭᱞᱳ ᱨᱮ, ᱡᱮᱦᱮᱛᱩ ᱟᱹᱵᱤᱱ ᱢᱤᱫᱴᱟᱝ ᱯᱚᱭᱮᱱᱴ ᱵᱤᱱ ᱞᱟᱹᱭ ᱠᱮᱜᱼᱟ ᱡᱮ ᱢᱟᱨᱟᱝ ᱵᱩᱨᱩ ᱫᱚ ᱟᱵᱚᱣᱟᱜ ᱡᱟᱦᱟᱸ ᱢᱟᱨᱟᱝ ᱵᱩᱨᱩ ᱨᱩᱯ ᱨᱮ ᱢᱮᱱᱟᱭᱟ, ᱟᱨ ᱡᱟᱦᱟᱸᱭ ᱡᱟᱦᱮᱨ ᱟᱭᱳ ᱠᱟᱛᱷᱟ ᱠᱩᱠᱞᱤ ᱞᱤᱧ ᱫᱚᱦᱚ ᱞᱮᱫᱼᱟ, ᱱᱚᱣᱟ ᱠᱚ ᱠᱟᱹᱴᱤᱡ ᱛᱮᱞᱟ ᱵᱤᱱ ᱮᱢᱟᱞᱤᱧ ᱠᱷᱟᱱ, ᱟᱹᱞᱤᱧ ᱢᱟ ᱩᱭᱦᱟᱹᱨ ᱛᱮᱢᱟ ᱢᱮᱱᱟᱜ ᱜᱮᱭᱟ, ᱟᱹᱞᱤᱧ ᱦᱚᱸᱞᱤᱧ ᱥᱚᱫᱚᱨ ᱜᱮᱭᱟ, ᱟᱫᱚ ᱛᱤᱱᱟᱹᱜ ᱴᱟ ᱚᱠᱟᱴᱟᱜ ᱴᱷᱤᱠᱚᱜᱼᱟ ᱵᱟᱝ ᱴᱷᱤᱠᱚᱜᱼᱟ, ᱱᱚᱣᱟ ᱫᱚ ᱟᱹᱞᱤᱧ ᱦᱚᱭᱛᱳ ᱞᱟᱹᱭ ᱛᱟᱭᱚᱢ ᱦᱚᱭᱛᱳ ᱚᱱᱟ ᱨᱮᱞᱟᱝ ᱤᱭᱟᱹᱭᱟ, ᱛᱩᱞᱟᱹ ᱡᱚᱠᱷᱟᱭᱟ᱾ ᱴᱷᱤᱠ᱾ ᱦᱳᱭ᱾ ᱟᱪᱪᱷᱟ, ᱟᱫᱚ ᱡᱩᱫᱤ ᱵᱚᱸᱜᱟ ᱢᱮᱱᱟᱭᱟ ᱵᱤᱱ ᱢᱮᱱᱮᱜᱼᱟ ᱟᱨ ᱯᱨᱟᱠᱨᱤᱛᱤᱠ ᱞᱮᱠᱟ ᱛᱮᱜᱮ ᱵᱚᱸᱜᱟ ᱢᱮᱱᱟᱭᱟ, ᱮᱱᱠᱷᱟᱱ ᱱᱚᱰᱮ ᱟᱹᱵᱤᱱ ᱵᱟᱰᱟᱭ ᱦᱩᱭ ᱟᱹᱵᱤᱱᱟ, ᱵᱚᱸᱜᱟ ᱫᱚ ᱜᱚᱴᱟ ᱜᱮ ᱢᱮᱱᱟᱭᱟ, ᱳᱰᱤᱥᱟ ᱨᱮ, ᱵᱮᱝᱜᱚᱞ ᱨᱮ ᱟᱨ ᱡᱟᱦᱟᱸ ᱨᱮᱜᱮ, ᱜᱚᱴᱟ, ᱜᱚᱴᱟ ᱢᱟᱱᱮ ᱜᱚᱴᱟ ᱜᱮ ᱢᱮᱱᱟᱭᱟ᱾ ᱦᱮᱸ, ᱵᱩᱡᱷᱟᱹᱣ ᱠᱮᱫᱟᱞᱤᱧ ᱚᱱᱟ ᱫᱚ᱾ ᱜᱚᱴᱟ ᱜᱮ ᱢᱮᱱᱟᱭᱟ᱾ ᱮᱱᱠᱷᱟᱱ ᱚᱱᱟ ᱯᱨᱟᱠᱨᱤᱛᱤᱠ ᱛᱮᱜᱮ ᱡᱩᱫᱤ ᱟᱵᱚᱣᱟᱜ ᱦᱚᱲᱢᱚ ᱦᱚᱸ ᱵᱮᱱᱟᱣ ᱟᱠᱟᱱᱟ, ᱮᱱᱠᱷᱟᱱ ᱵᱩᱡᱽ ᱵᱤᱱ ᱵᱚᱸᱜᱟ ᱦᱚᱸ ᱟᱹᱵᱤᱱ ᱴᱷᱮᱱ ᱢᱮᱱᱟᱭ ᱜᱮᱭᱟ ᱚᱱᱟ ᱫᱟᱲᱮ᱾ ᱦᱮᱸ, ᱢᱮᱱᱟᱜ ᱜᱮᱭᱟ᱾ ᱵᱩᱡᱷᱟᱹᱣ ᱠᱮᱜᱼᱟ ᱵᱤᱱ? ᱟᱨ ᱢᱤᱫᱴᱟᱝ ᱧᱮᱞ ᱵᱤᱱ, ᱚᱱᱟ ᱵᱮᱱᱟᱣ ᱠᱟᱛᱷᱟ, ᱵᱚᱸᱜᱟ ᱠᱟᱛᱷᱟ ᱫᱚ, ᱚᱱᱟ ᱟᱹᱞᱤᱧᱟᱜ ᱞᱮᱠᱟ ᱛᱮᱞᱤᱧ ᱵᱩᱡᱷᱟᱹᱣ ᱨᱮᱭᱟᱜ ᱞᱤᱧ ᱠᱩᱨᱩᱢᱩᱴᱩᱭᱮᱫᱼᱟ᱾ ᱢᱟᱲᱟᱝ ᱵᱟᱰᱟᱭ ᱵᱤᱱ, ᱵᱚᱸᱜᱟ ᱢᱮᱱᱟᱭᱟ ᱵᱤᱱ ᱢᱮᱱ ᱠᱮᱜᱼᱟ, ᱢᱮᱱᱟᱭᱟ᱾ ᱡᱟᱦᱟᱸ ᱠᱟᱹᱢᱤ ᱛᱟᱵᱚᱱ ᱦᱩᱭᱩᱜ ᱠᱟᱱᱟ, ᱡᱟᱦᱟᱸ ᱵᱮᱵᱚᱥᱛᱷᱟ ᱛᱟᱵᱚᱱ ᱢᱮᱱᱟᱜᱼᱟ, ᱱᱤᱭᱚᱢ ᱢᱮᱱᱟᱜᱼᱟ, ᱚᱱᱟ ᱞᱟᱹᱜᱤᱫ ᱫᱚ ᱱᱤᱦᱟᱹᱛ ᱦᱚᱲ ᱢᱮᱱᱟᱜ ᱠᱚᱣᱟ᱾ ᱢᱟᱱᱮ ᱫᱟᱲᱮ ᱢᱮᱱᱟᱜᱼᱟ᱾ ᱱᱤᱨᱢᱟᱬ ᱡᱩᱫᱤ ᱢᱮᱱᱟᱜᱼᱟ, ᱱᱤᱨᱢᱟᱛᱟ ᱫᱚ ᱢᱮᱱᱟᱭ ᱜᱮᱭᱟ᱾ ᱠᱨᱤᱭᱟ ᱡᱩᱫᱤ ᱢᱮᱱᱟᱜᱼᱟ, ᱠᱚᱨᱛᱟ ᱢᱮᱱᱟᱜᱼᱟ᱾ ᱚᱱᱟ ᱵᱩᱡᱽ ᱠᱟᱜ ᱵᱤᱱ᱾ ᱡᱩᱫᱤ ᱚᱱᱟ ᱢᱮᱱᱟᱜᱼᱟ, ᱟᱹᱵᱤᱱ ᱵᱚᱸᱜᱟ ᱞᱟᱝ ᱧᱟᱢᱮ ᱠᱷᱟᱡ ᱫᱚᱧ ᱢᱮᱛᱟ ᱵᱤᱱᱟ, ᱜᱚᱴᱟ ᱜᱮ ᱢᱮᱱᱟᱭ, ᱜᱚᱴᱟ ᱜᱮ ᱢᱮᱱᱟᱭ, ᱢᱟᱱᱮ ᱜᱚᱴᱟ ᱵᱨᱚᱦᱢᱟᱱᱰᱚ ᱜᱮ ᱢᱮᱱᱟᱭ᱾ ᱟᱪᱪᱷᱟ, ᱮᱱᱠᱷᱟᱱ ᱵᱨᱚᱦᱢᱟᱱᱰᱚ ᱟᱹᱵᱤᱱ ᱵᱤᱱ ᱪᱟᱞᱟᱣ ᱫᱟᱲᱮᱭᱟᱜᱼᱟ ᱵᱤᱱ? ᱵᱨᱚᱦᱢᱟᱱᱰᱚ ᱜᱚᱢᱠᱮ ᱟᱹᱵᱤᱱ ᱧᱮᱧᱟᱢ? ᱵᱟᱝ, ᱚᱱᱟ ᱫᱚ ᱪᱤᱠᱟᱹ ᱛᱮᱵᱤᱱ ᱪᱟᱞᱟᱜᱼᱟ? ᱟᱹᱵᱤᱱ ᱫᱷᱟᱹᱨᱛᱤ ᱨᱮ ᱢᱮᱱᱟᱜ ᱵᱤᱱᱟ᱾ ᱴᱷᱤᱠ᱾ ᱟᱫᱚ ᱟᱹᱞᱤᱧ ᱞᱤᱧ ᱢᱮᱱᱟ, ᱟᱹᱵᱤᱱ ᱫᱚ ᱵᱨᱚᱦᱢᱟᱱᱰᱚ ᱨᱮ ᱢᱮᱱᱟᱜ ᱵᱤᱱᱟ᱾ ᱵᱟᱝ, ᱟᱫᱚ ᱦᱮᱸ, ᱢᱮᱱᱟᱜ ᱞᱤᱧᱟᱹ, ᱮᱱᱠᱷᱟᱱ ᱯᱟᱨᱴᱤᱠᱩᱞᱟᱨ ᱡᱩᱫᱤ ᱵᱤᱱ ᱞᱟᱹᱭᱟ ᱡᱮ ᱟᱹᱞᱤᱧ ᱫᱚ ᱱᱚᱣᱟ ᱯᱨᱤᱛᱷᱤᱵᱤ ᱨᱮ ᱢᱮᱱᱟᱜ ᱞᱤᱧᱟᱹ᱾ ᱯᱟᱨᱴᱤᱠᱩᱞᱟᱨ ᱵᱨᱚᱦᱢᱟᱱᱰᱚ ᱨᱮᱫᱚ ᱵᱟᱝᱟ᱾ ᱦᱮᱸ, ᱚᱱᱟ ᱵᱨᱚᱦᱢᱟᱱᱰᱚ ᱨᱮᱜᱮ, ᱠᱤᱱᱛᱩ ᱡᱮᱞᱮᱠᱟ ᱢᱤᱫᱴᱟᱝ, ᱪᱮᱫ ᱞᱮᱠᱟ ᱟᱹᱞᱤᱧ ᱞᱤᱧ ᱞᱟᱹᱭᱟ, ᱱᱚᱣᱟ ᱵᱷᱟᱨᱚᱛ ᱨᱮ ᱢᱮᱱᱟᱜ ᱞᱤᱧᱟᱹ, ᱮᱱᱠᱷᱟᱱ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱟᱹᱞᱤᱧᱟᱜ ᱱᱚᱣᱟ ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ, ᱱᱚᱝᱠᱟᱱᱟᱜ ᱠᱟᱛᱷᱟ ᱞᱤᱧ ᱞᱟᱹᱭᱮᱜᱼᱟ᱾ ᱵᱨᱚᱦᱢᱟᱱᱰᱚ ᱨᱮ ᱢᱮᱱᱟᱜ ᱞᱤᱧᱟᱹ, ᱵᱨᱚᱦᱢᱟᱱᱰᱚ ᱠᱷᱚᱱᱟᱜ ᱡᱟᱦᱟᱸ ᱢᱤᱫᱴᱟᱝ ᱟᱨᱦᱚᱸ ᱟᱹᱞᱤᱧᱟᱜ ᱤᱭᱟᱹ ᱮᱰᱨᱮᱥ ᱛᱟᱹᱞᱤᱧ, ᱚᱱᱟ ᱫᱚ ᱱᱚᱣᱟ ᱫᱷᱟᱹᱨᱛᱤ ᱥᱮ ᱯᱨᱤᱛᱷᱤᱵᱤ ᱵᱚᱱ ᱢᱮᱛᱟᱜ ᱠᱟᱱᱟ ᱡᱟᱦᱟᱸ᱾ ᱟᱪᱪᱷᱟ, ᱴᱷᱤᱠ, ᱴᱷᱤᱠ᱾ ᱟᱪᱪᱷᱟ, ᱟᱨ ᱠᱟᱹᱡ ᱞᱤᱧ ᱵᱩᱡᱷᱟᱹᱣ ᱨᱮᱭᱟᱜ ᱞᱤᱧ ᱪᱮᱥᱴᱟᱭᱮᱫᱟ᱾ ᱱᱚᱣᱟ ᱦᱚᱲᱢᱚ ᱨᱮ, ᱟᱹᱵᱤᱱᱟᱜ ᱦᱚᱲᱢᱚ, ᱟᱹᱞᱤᱧᱟᱜ ᱦᱚᱲᱢᱚ, ᱡᱮᱛᱮ ᱦᱚᱲᱟᱜ ᱦᱚᱲᱢᱚ ᱨᱮᱜᱮ ᱢᱤᱢᱤᱫᱴᱟᱝ ᱯᱟᱨᱴ ᱛᱟᱵᱚᱱ ᱢᱮᱱᱟᱜᱼᱟ᱾ ᱡᱮᱞᱮᱠᱟ ᱡᱟᱸᱜᱟ ᱛᱟᱹᱵᱤᱱ ᱢᱮᱱᱟᱜᱼᱟ, ᱛᱤ ᱢᱮᱱᱟᱜᱼᱟ, ᱢᱮᱫ ᱢᱮᱱᱟᱜᱼᱟ, ᱢᱩ ᱢᱮᱱᱟᱜᱼᱟ, ᱢᱚᱪᱟ ᱢᱮᱱᱟᱜᱼᱟ, ᱞᱟᱡ ᱢᱮᱱᱟᱜᱼᱟ, ᱫᱮᱭᱟ ᱢᱮᱱᱟᱜᱼᱟ, ᱡᱚᱛᱚ ᱦᱚᱲᱟᱜ ᱚᱱᱟ ᱢᱮᱱᱟᱜᱼᱟ ᱪᱮ? ᱢᱮᱱᱟᱜ ᱜᱮᱭᱟ᱾ ᱟᱪᱪᱷᱟ, ᱟᱹᱵᱤᱱ ᱞᱤᱧ ᱢᱮᱛᱟ ᱵᱤᱱ ᱠᱷᱟᱡ ᱡᱟᱸᱜᱟ ᱛᱟᱢ ᱫᱚ ᱵᱷᱟᱹᱭ ᱚᱠᱟ? ᱡᱟᱸᱜᱟᱢ ᱩᱫᱩᱜ ᱟᱹᱫᱤᱧᱟ᱾ ᱫᱮᱭᱟᱧ ᱢᱮᱛᱟ, ᱫᱮᱭᱟ ᱛᱟᱢ ᱫᱚ ᱵᱷᱟᱹᱭ, ᱫᱮᱭᱟᱢ ᱩᱫᱩᱜ ᱟᱹᱫᱤᱧᱟ᱾ ᱞᱟᱡ ᱫᱚ ᱞᱟᱡᱮᱢ ᱩᱫᱩᱜ ᱟᱹᱫᱤᱧᱟ, ᱵᱚᱦᱚᱜ ᱫᱚ ᱵᱚᱦᱚᱜ ᱮᱢ ᱩᱫᱩᱜ ᱟᱹᱫᱤᱧᱟ᱾ ᱚᱱᱠᱟ ᱪᱮ? ᱦᱮᱸ᱾ ᱟᱪᱪᱷᱟ, ᱡᱩᱫᱤ ᱜᱚᱢᱠᱮᱧ ᱢᱮᱛᱟ ᱵᱤᱱᱟ, ᱟᱹᱵᱤᱱᱟᱜ ᱦᱚᱲᱢᱚ ᱚᱠᱟ ᱠᱟᱱᱟ, ᱚᱠᱟ ᱵᱤᱱ ᱩᱫᱩᱜ ᱟᱹᱧᱟ ᱟᱹᱵᱤᱱ? ᱜᱚᱴᱟ ᱦᱚᱲᱢᱚ ᱜᱮᱛᱚ᱾ ᱦᱮᱸ? ᱴᱳᱴᱟᱞ ᱛᱮ ᱡᱟᱦᱟᱸ ᱯᱮᱨᱮᱡ ᱟᱠᱟᱱᱟ, ᱚᱱᱟ ᱜᱮᱛᱚ ᱦᱚᱲᱢᱚ ᱫᱚ᱾ ᱵᱟᱥ᱾ ᱮᱱᱠᱷᱟᱱ ᱫᱚ ᱟᱹᱵᱤᱱ ᱢᱮᱱᱟᱜ ᱵᱤᱱᱟ ᱵᱮᱝᱜᱚᱞ ᱨᱮ, ᱦᱮᱸ ᱥᱮ? ᱵᱮᱝᱜᱚᱞ ᱨᱮ ᱢᱮᱱᱟᱜ ᱵᱤᱱ ᱠᱷᱟᱱ ᱫᱚ, ᱳᱭ ᱟᱹᱛᱩ ᱥᱮᱫ ᱵᱟᱹᱞᱤᱧ ᱦᱮᱡ ᱞᱮᱱᱟ, ᱵᱮᱝᱜᱚᱞ ᱨᱮ ᱢᱮᱱᱟᱜ ᱵᱤᱱ ᱠᱷᱟᱱ ᱟᱹᱵᱤᱱ ᱚᱱᱟ, ᱵᱮᱝᱜᱚᱞ ᱤᱧ ᱢᱮᱱ ᱠᱮᱜᱼᱟ, ᱟᱯᱮ ᱫᱚ ᱪᱮᱫ ᱡᱤᱞᱟ ᱛᱟᱵᱚ? ᱯᱚᱥᱪᱤᱢ ᱢᱮᱫᱤᱱᱤᱯᱩᱨ᱾ ᱦᱮᱸ? ᱯᱚᱥᱪᱤᱢ ᱢᱮᱫᱤᱱᱤᱯᱩᱨ᱾ ᱯᱚᱥᱪᱤᱢ ᱢᱮᱫᱤᱱᱤᱯᱩᱨ᱾ ᱮᱱᱠᱷᱟᱱ ᱟᱯᱮ ᱟᱹᱛᱩ ᱫᱚ ᱯᱚᱥᱪᱤᱢ ᱢᱮᱫᱤᱱᱤᱯᱩᱨ ᱨᱮ ᱢᱮᱱᱟᱜᱼᱟ, ᱦᱮᱸ ᱥᱮ? ᱮᱱᱠᱷᱟᱱ ᱟᱯᱮ ᱟᱹᱛᱩ ᱫᱚ ᱯᱚᱥᱪᱤᱢ ᱢᱮᱫᱤᱱᱤᱯᱩᱨ ᱨᱮ ᱢᱮᱱᱟᱜᱼᱟ, ᱵᱮᱝᱜᱚᱞ ᱨᱮ ᱢᱮᱱᱟᱜᱼᱟ ᱥᱮ ᱵᱟᱝᱟ ᱜᱚᱢᱠᱮ? ᱵᱮᱝᱜᱚᱞ ᱨᱮ᱾ ᱵᱮᱝᱜᱚᱞ ᱨᱮ ᱢᱮᱱᱟᱜᱼᱟ? ᱟᱪᱪᱷᱟ, ᱵᱮᱝᱜᱚᱞ ᱫᱚ ᱵᱷᱟᱨᱚᱛ ᱨᱮ ᱢᱮᱱᱟᱜᱼᱟ ᱥᱮ ᱵᱟᱝᱟ ᱜᱚᱢᱠᱮ? ᱵᱷᱟᱨᱚᱛ ᱨᱮ᱾ ᱢᱮᱱᱟᱜᱼᱟ᱾ ᱟᱪᱪᱷᱟ, ᱦᱳᱭ᱾ ᱵᱷᱟᱨᱚᱛ ᱫᱚ ᱮᱥᱤᱭᱟ ᱢᱚᱦᱟᱫᱮᱥ ᱨᱮ ᱢᱮᱱᱟᱜᱼᱟ ᱥᱮ ᱵᱟᱝ? ᱦᱮᱸ, ᱢᱮᱱᱟᱜᱼᱟ᱾ ᱢᱮᱱᱟᱜᱼᱟ? ᱟᱪᱪᱷᱟ, ᱮᱥᱤᱭᱟ ᱢᱚᱦᱟᱫᱮᱥ ᱫᱚ ᱱᱚᱣᱟ ᱯᱨᱤᱛᱷᱤᱵᱤ ᱵᱷᱤᱛᱨᱤ ᱨᱮ ᱥᱮ ᱵᱟᱦᱨᱮ ᱨᱮ ᱢᱮᱱᱟᱜᱼᱟ? ᱵᱷᱤᱛᱨᱤ ᱨᱮᱜᱮ᱾ ᱵᱷᱤᱛᱨᱤ ᱨᱮᱜᱮ? ᱮᱱᱠᱷᱟᱱ ᱫᱚ ᱟᱹᱵᱤᱱ ᱵᱨᱚᱦᱢᱟᱱᱰᱚ ᱵᱤᱱ ᱧᱟᱢ ᱠᱮᱜᱼᱟ ᱥᱮ ᱵᱟᱝ ᱜᱮ? ᱦᱮᱸ, ᱦᱮᱸ, ᱚᱱᱟ ᱜᱮᱛᱚ ᱞᱤᱧ ᱞᱟᱹᱭ ᱠᱮᱜᱼᱟ, ᱵᱨᱚᱦᱢᱟᱱᱰᱚ ᱵᱷᱤᱛᱤᱨ ᱨᱮᱜᱮ ᱟᱹᱞᱤᱧ, ᱵᱨᱚᱦᱢᱟᱱᱰᱚ ᱠᱷᱚᱱᱟᱜ ᱫᱷᱟᱹᱨᱛᱤ ᱨᱮ ᱢᱮᱱᱟᱜ ᱞᱤᱧᱟ᱾ ᱯᱨᱤᱛᱷᱤᱵᱤ ᱫᱚ ᱢᱤᱫᱴᱟᱝ ᱵᱨᱚᱦᱢᱟᱱᱰᱚ ᱛᱟᱞᱟ ᱨᱮᱜᱮ, ᱮᱱᱠᱷᱟᱱ ᱱᱚᱜᱼᱚᱭ ᱡᱮᱞᱮᱠᱟ ᱵᱤᱱ ᱞᱟᱹᱭ ᱠᱮᱜᱼᱟ ᱡᱮ ᱵᱷᱟᱨᱚᱛ ᱛᱟᱞᱟ ᱨᱮᱜᱮ ᱢᱮᱫᱽᱱᱤᱯᱩᱨ ᱢᱮᱱᱟᱜᱼᱟ ᱥᱮ ᱳᱭᱮᱥᱴ ᱵᱮᱝᱜᱚᱞ ᱢᱮᱱᱟᱜᱼᱟ, ᱛᱚ ᱦᱚᱸᱜᱼᱚ ᱱᱚᱝᱠᱟᱱᱟᱜ ᱱᱚᱣᱟ ᱥᱤᱥᱴᱮᱢ ᱛᱮᱞᱤᱧ ᱞᱟᱹᱭ ᱠᱮᱜᱼᱟ ᱡᱮ ᱟᱹᱞᱤᱧ ᱦᱚᱸ ᱱᱚᱣᱟ ᱵᱨᱚᱦᱢᱟᱱᱰᱚ ᱨᱮᱜᱮ ᱢᱮᱱᱟᱜ ᱞᱤᱧᱟ, ᱮᱱᱠᱷᱟᱱ ᱵᱨᱚᱦᱢᱟᱱᱰᱚ ᱠᱷᱚᱱᱟᱜ ᱡᱟᱦᱟᱸ ᱟᱨᱦᱚᱸ ᱮᱴᱟᱜ ᱠᱤᱪᱷᱩ ᱵᱚᱱ ᱞᱟᱹᱭᱫᱟ, ᱥᱩᱨᱡᱚ, ᱪᱚᱱᱫᱨᱚ, ᱟᱨᱦᱚᱸ ᱡᱟᱦᱟᱸ ᱜᱨᱚᱦᱚ ᱠᱚ ᱢᱮᱱᱟᱜ ᱠᱚᱣᱟ, ᱟᱭᱢᱟ ᱜᱨᱚᱦᱚ, ᱩᱱᱠᱩ ᱴᱷᱮᱱ ᱫᱚ ᱵᱟᱹᱱᱩᱜ ᱞᱤᱧᱟ᱾ ᱟᱹᱞᱤᱧ ᱫᱚ ᱱᱚᱣᱟ ᱫᱷᱟᱹᱨᱛᱤ ᱨᱮ ᱥᱮ ᱯᱨᱤᱛᱷᱤᱵᱤ ᱨᱮ ᱢᱮᱱᱟᱜ ᱞᱤᱧᱟ᱾ ᱴᱷᱤᱠ᱾ ᱦᱳᱭ᱾ ᱦᱳᱭ ᱛᱚ, ᱱᱚᱣᱟ ᱯᱨᱤᱛᱷᱤᱵᱤ ᱫᱚ ᱱᱚᱣᱟ ᱵᱨᱚᱦᱢᱟᱱᱰᱚ ᱵᱷᱤᱛᱨᱤ ᱨᱮ ᱢᱮᱱᱟᱜᱼᱟ ᱪᱮ ᱵᱟᱝᱟ? ᱦᱮᱸ, ᱚᱱᱟ ᱜᱮᱛᱚ ᱞᱤᱧ ᱞᱟᱹᱭ ᱠᱮᱭᱟ᱾ ᱵᱨᱚᱦᱢᱟᱱᱰ, ᱦᱳᱭ ᱛᱚ, ᱱᱤᱛ ᱚᱱᱠᱟ ᱵᱤᱱ ᱢᱮᱱ ᱠᱷᱟᱱ ᱫᱚ, ᱟᱹᱵᱤᱱᱟᱜ ᱢᱮᱱ ᱦᱤᱥᱟᱹᱵ ᱛᱮᱫᱚ ᱟᱹᱵᱤᱱ ᱫᱚ ᱮᱥᱤᱭᱟ ᱨᱮᱦᱚᱸ ᱵᱟᱹᱱᱩᱜ ᱵᱤᱱᱟ, ᱯᱨᱤᱛᱷᱤᱵᱤ ᱨᱮᱦᱚᱸ ᱵᱟᱝᱟ, ᱵᱷᱟᱨᱚᱛ ᱨᱮᱦᱚᱸ ᱵᱟᱝᱟ, ᱵᱮᱝᱜᱚᱞ ᱨᱮᱦᱚᱸ ᱵᱟᱝᱟ, ᱟᱨ ᱢᱮᱫᱽᱱᱤᱯᱩᱨ ᱨᱮᱦᱚᱸ ᱵᱟᱝᱟ, ᱟᱹᱵᱤᱱ ᱫᱚ ᱟᱹᱵᱤᱱᱟᱜ ᱟᱹᱛᱩ ᱨᱮᱦᱚᱸ ᱵᱟᱹᱱᱩᱜ ᱵᱤᱱᱟ, ᱟᱹᱵᱤᱱᱟᱜ ᱚᱲᱟᱜ ᱨᱮ ᱢᱮᱱᱟᱜ ᱵᱤᱱᱟ, ᱚᱱᱟ ᱛᱚ ᱢᱮᱱ ᱥᱟᱱᱟᱭᱮᱫ ᱵᱤᱱᱟ᱾ ᱦᱮᱸ, ᱟᱹᱵᱤᱱ ᱱᱚᱣᱟ ᱦᱚᱸ ᱡᱩᱫᱤ ᱵᱤᱱ ᱞᱟᱹᱭᱟ ᱚᱲᱟᱜ ᱠᱷᱚᱱᱟᱜ ᱡᱮᱞᱮᱠᱟ ᱢᱤᱫᱴᱟᱝ ᱚᱲᱟᱜ ᱠᱷᱚᱱᱟᱜ ᱢᱤᱫᱴᱟᱝ ᱟᱹᱛᱩ ᱵᱮᱱᱟᱜᱼᱟ, ᱢᱤᱫᱴᱟᱝ ᱟᱹᱛᱩ ᱠᱷᱚᱱᱟᱜ ᱢᱤᱫᱴᱟᱝ ᱫᱮᱥ ᱵᱮᱱᱟᱜᱼᱟ, ᱫᱤᱥᱚᱢ ᱵᱮᱱᱟᱜᱼᱟ᱾ ᱦᱮᱸ᱾ ᱛᱚ ᱟᱹᱞᱤᱧ ᱚᱠᱟ ᱦᱚᱸ ᱵᱟᱹᱞᱤᱧ ᱚᱥᱤᱠᱟᱹᱨ ᱫᱟᱲᱮᱭᱟᱜᱼᱟ, ᱡᱷᱚᱛᱚ ᱜᱮ ᱟᱹᱞᱤᱧ ᱫᱚᱞᱤᱧ ᱥᱤᱠᱟᱹᱨᱟ᱾ ᱢᱤᱫᱴᱟᱝ ᱚᱲᱟᱜ ᱦᱚᱸ ᱵᱟᱹᱞᱤᱧ ᱚᱥᱤᱠᱟᱹᱨ ᱫᱟᱲᱮᱭᱟᱜᱼᱟ, ᱢᱤᱫᱴᱟᱝ ᱦᱚᱲ ᱦᱚᱸ ᱵᱟᱹᱞᱤᱧ ᱚᱥᱤᱠᱟᱹᱨ ᱫᱟᱲᱮᱭᱟᱭᱟ᱾ ᱢᱤᱫ ᱦᱚᱲ ᱠᱷᱚᱱᱟᱜ ᱵᱟᱨ ᱦᱚᱲᱚᱜᱼᱟ, ᱵᱟᱨ ᱦᱚᱲ ᱠᱷᱚᱱᱟᱜ 10 ᱡᱚᱱᱚᱜᱼᱟ, ᱢᱤᱫᱴᱟᱝ ᱜᱷᱟᱨᱚᱸᱡᱽ ᱵᱮᱱᱟᱜᱼᱟ᱾ ᱢᱤᱫᱴᱟᱝ ᱜᱷᱟᱨᱚᱸᱡᱽ ᱠᱷᱚᱱᱟᱜ 10ᱴᱤ ᱜᱷᱟᱨᱚᱸᱡᱽ, 10ᱴᱤ ᱠᱷᱚᱱᱟᱜ ᱢᱤᱫᱴᱟᱝ ᱟᱹᱛᱩ, ᱢᱤᱫᱴᱟᱝ ᱟᱹᱛᱩ ᱠᱷᱚᱱᱟᱜ ᱢᱤᱫᱴᱟᱝ ᱫᱮᱥ ᱵᱮᱱᱟᱜᱼᱟ, ᱫᱤᱥᱚᱢ ᱵᱮᱱᱟᱜᱼᱟ᱾ ᱛᱚ ᱚᱠᱟᱴᱟᱜ ᱦᱚᱸ ᱵᱟᱹᱞᱤᱧ ᱚᱥᱤᱠᱟᱹᱨᱟ, ᱡᱷᱚᱛᱚ ᱜᱮᱞᱤᱧ ᱥᱤᱠᱟᱹᱨᱟ᱾ ᱱᱚᱣᱟ ᱫᱚ ᱥᱤᱥᱴᱮᱢ ᱠᱟᱱᱟ, ᱱᱚᱣᱟ ᱫᱚ ᱢᱤᱫᱴᱟᱝ ᱥᱤᱥᱴᱮᱢ ᱠᱟᱱᱟ ᱜᱚᱢᱠᱮ, ᱨᱩᱞᱥ ᱠᱟᱱᱟ ᱱᱚᱣᱟ, ᱱᱮᱪᱟᱨ ᱨᱩᱞᱥ ᱠᱟᱱᱟ ᱚᱱᱟ ᱫᱚ᱾ ᱟᱹᱞᱤᱧ ᱵᱟᱹᱞᱤᱧ ᱞᱟᱹᱭ ᱫᱟᱲᱮᱭᱟᱜᱼᱟ ᱡᱮ ᱟᱹᱞᱤᱧᱟᱜ ᱜᱷᱟᱨᱚᱸᱡᱽ ᱫᱚ ᱱᱚᱣᱟ ᱵᱷᱟᱨᱚᱛ ᱨᱮ ᱠᱟᱱ ᱛᱟᱹᱞᱤᱧᱟ, ᱱᱚᱣᱟ ᱫᱚ ᱵᱟᱹᱞᱤᱧ ᱞᱟᱹᱭ ᱫᱟᱲᱮᱭᱟᱜᱼᱟ᱾ ᱜᱷᱟᱨᱚᱸᱡᱽ ᱫᱚ ᱟᱹᱞᱤᱧ ᱞᱤᱧ ᱞᱟᱹᱭ ᱫᱟᱲᱮᱭᱟᱜᱼᱟ, ᱟᱹᱞᱤᱧᱟᱜ ᱫᱚ ᱯᱟᱨᱴᱤᱠᱩᱞᱟᱨ ᱢᱤᱫᱴᱟᱝ ᱜᱮ ᱜᱷᱟᱨᱚᱸᱡᱽ ᱛᱟᱹᱞᱤᱧ᱾ ᱟᱛᱳ ᱦᱚᱸ ᱢᱤᱫᱴᱟᱝ, ᱟᱹᱞᱤᱧ ᱞᱤᱧ ᱞᱟᱹᱭᱟ ᱡᱮ ᱢᱤᱫᱴᱟᱝ ᱜᱮ ᱟᱛᱳ ᱛᱟᱹᱞᱤᱧ᱾ ᱵᱟᱹᱞᱤᱧ ᱞᱟᱹᱭ ᱫᱟᱲᱮᱭᱟᱜᱼᱟ ᱱᱚᱣᱟ ᱚᱧᱪᱚᱞ ᱨᱮ ᱡᱟᱦᱟᱸ ᱛᱤᱱᱟᱹᱜ ᱟᱛᱳ ᱢᱮᱱᱟᱜᱼᱟ, ᱚᱱᱟ ᱚᱧᱪᱚᱞ ᱢᱤᱞᱮ ᱢᱤᱫᱴᱟᱝ ᱟᱛᱳ ᱠᱟᱱᱟ, ᱚᱱᱠᱟ ᱫᱚ ᱵᱟᱹᱞᱤᱧ ᱞᱟᱹᱭ ᱫᱟᱲᱮᱭᱟᱜᱼᱟ᱾ ᱵᱟᱝ, ᱵᱟᱝ, ᱚᱱᱟ ᱫᱚ ᱵᱟᱝᱟ᱾ ᱚᱱᱮᱧ ᱢᱮᱛᱟᱫ ᱵᱤᱱ ᱞᱮᱠᱟ, ᱡᱩᱫᱤ ᱛᱤ ᱡᱟᱸᱜᱟ ᱵᱷᱮᱜᱟᱨ ᱵᱷᱮᱜᱟᱨ ᱵᱤᱱ ᱩᱫᱩᱜᱟᱫ ᱞᱤᱧᱟ, ᱦᱚᱲᱢᱚ ᱢᱮᱱ ᱡᱚᱦᱚᱜ ᱫᱚ ᱚᱠᱟ ᱵᱤᱱ ᱩᱫᱩᱜ ᱟᱹᱧᱟ ᱛᱚᱵᱮ? ᱞᱟᱹᱭ ᱵᱤᱱ ᱥᱮ᱾ ᱦᱳᱭ, ᱦᱚᱲᱢᱚ ᱢᱮᱱ ᱡᱚᱠᱷᱚᱡ ᱫᱚ ᱦᱚᱲᱢᱚ ᱞᱤᱧ ᱩᱫᱩᱜᱟ, ᱴᱳᱴᱟᱞ ᱡᱷᱚᱛᱚ᱾ ᱦᱳᱭ, ᱡᱷᱚᱛᱚ᱾ ᱦᱮᱸ, ᱠᱟᱛᱷᱟ ᱫᱚ ᱚᱱᱟ ᱜᱮᱞᱤᱧ ᱢᱮᱱᱟ ᱯᱟᱨᱟ᱾ ᱟᱹᱵᱤᱱ ᱡᱩᱫᱤ ᱵᱤᱱ ᱞᱮᱠᱷᱟᱜ ᱠᱟᱱᱟ ᱜᱚᱴᱟ ᱦᱚᱲᱢᱚ ᱜᱮ, ᱮᱱᱠᱷᱟᱱ ᱚᱱᱟ ᱞᱮᱠᱟ ᱜᱮ ᱟᱹᱵᱤᱱ ᱦᱚᱸ, ᱟᱹᱵᱤᱱ ᱚᱲᱟᱜ ᱨᱮ ᱢᱮᱱᱟᱜ ᱵᱤᱱᱟ, ᱟᱹᱵᱤᱱ ᱟᱹᱛᱩ ᱴᱚᱞᱟ ᱨᱮ ᱢᱮᱱᱟᱜ ᱵᱤᱱᱟ, ᱟᱹᱵᱤᱱ ᱟᱹᱛᱩ ᱨᱮ ᱢᱮᱱᱟᱜ ᱵᱤᱱᱟ, ᱟᱹᱵᱤᱱ ᱢᱮᱫᱤᱱᱤᱯᱩᱨ ᱨᱮ ᱢᱮᱱᱟᱜ ᱵᱤᱱᱟ, ᱵᱮᱝᱜᱚᱞ ᱨᱮ ᱢᱮᱱᱟᱜ ᱵᱤᱱᱟ, ᱟᱨ ᱯᱨᱤᱛᱷᱤᱵᱤ ᱨᱮ ᱢᱮᱱᱟᱜ ᱵᱤᱱᱟ᱾ ᱥᱮ ᱵᱟᱝ? ᱥᱮ ᱵᱟᱦᱨᱮ ᱨᱮ ᱢᱮᱱᱟᱜ ᱵᱚᱱᱟ? ᱟᱹᱞᱤᱧ ᱟᱹᱵᱤᱱ ᱡᱟᱦᱟᱸ ᱵᱤᱱ ᱞᱟᱹᱭ ᱠᱮᱜᱼᱟ, ᱵᱨᱚᱦᱢᱟᱱᱰᱚ ᱫᱚ ᱵᱟᱹᱞᱤᱧ ᱚᱥᱤᱠᱟᱹᱨ ᱫᱟ, ᱵᱨᱚᱦᱢᱟᱱᱰᱚ ᱨᱮᱜᱮ ᱢᱮᱱᱟᱜ ᱞᱤᱧᱟᱹ᱾ ᱵᱨᱚᱦᱢᱟᱱᱰᱚ ᱨᱮᱫᱚ ᱥᱩᱫᱷᱩ ᱟᱹᱞᱤᱧ ᱟᱹᱵᱤᱱᱟᱜ ᱠᱟᱛᱷᱟ ᱵᱟᱹᱞᱤᱧ ᱚᱥᱤᱠᱟᱹᱨ ᱮᱫᱟ᱾ ᱦᱮᱸ᱾ ᱟᱹᱞᱤᱧ ᱵᱨᱚᱦᱢᱟᱱᱰᱚ ᱨᱮ ᱢᱮᱱᱟᱜ ᱞᱤᱧᱟ᱾ ᱵᱨᱚᱦᱢᱟᱱᱰᱚ ᱠᱷᱚᱱᱟᱜ ᱡᱩᱫᱤ ᱟᱨᱦᱚᱸ ᱡᱩᱫᱤ ᱵᱷᱮᱜᱟᱨ ᱵᱤᱱ ᱵᱷᱮᱜᱟᱨ ᱞᱤᱧᱟ, ᱛᱟᱦᱚᱞᱮ ᱟᱹᱞᱤᱧ ᱱᱚᱣᱟ ᱫᱷᱟᱹᱨᱛᱤ ᱨᱮ ᱞᱤᱧ ᱞᱟᱹᱭᱟ, ᱯᱨᱤᱛᱷᱤᱵᱤ ᱞᱤᱧ ᱞᱟᱹᱭᱟ᱾ ᱯᱨᱤᱛᱷᱤᱵᱤ ᱠᱷᱚᱱᱟᱜ ᱟᱨᱦᱚᱸ ᱵᱤᱱ ᱡᱚᱠᱷᱚᱱ ᱵᱤᱱ ᱵᱷᱮᱜᱟᱨ ᱞᱤᱧᱟ, ᱡᱟᱦᱟᱸ ᱮᱥᱤᱭᱟ ᱢᱚᱦᱟᱫᱮᱥ ᱞᱤᱧ ᱞᱟᱹᱭᱟ, ᱚᱸᱰᱮ ᱠᱷᱚᱱ ᱡᱚᱠᱷᱚᱱ ᱵᱤᱱ ᱵᱷᱮᱜᱟᱨ ᱞᱤᱧᱟ, ᱟᱹᱞᱤᱧ ᱱᱚᱣᱟ ᱤᱱᱰᱤᱭᱟ ᱞᱤᱧ ᱞᱟᱹᱭᱟ᱾ ᱤᱱᱰᱤᱭᱟ ᱠᱷᱚᱱᱟᱜ ᱡᱚᱠᱷᱚᱱ ᱵᱤᱱ ᱵᱷᱮᱜᱟᱨ ᱞᱤᱧᱟ, ᱟᱹᱞᱤᱧ ᱳᱭᱮᱥᱴ ᱵᱮᱝᱜᱚᱞ ᱞᱤᱧ ᱞᱟᱹᱭᱟ᱾ ᱳᱭᱮᱥᱴ ᱵᱮᱝᱜᱚᱞ ᱠᱷᱚᱱᱟᱜ ᱡᱚᱠᱷᱚᱱ ᱵᱤᱱ ᱵᱷᱮᱜᱟᱨ ᱞᱤᱧᱟ, ᱟᱹᱞᱤᱧ ᱡᱮᱞᱟ ᱥᱮ ᱟᱹᱛᱩ ᱚᱱᱠᱟ ᱞᱤᱧ ᱞᱟᱹᱭᱟ᱾ ᱦᱳᱭ ᱛᱚ, ᱵᱟᱝ, ᱚᱱᱟ ᱛᱮᱜᱮᱞᱤᱧ ᱢᱮᱱ ᱠᱮᱫ, ᱦᱚᱲᱢᱚ ᱞᱤᱧ ᱢᱮᱱ ᱠᱷᱟᱱ, ᱛᱚᱵᱮ ᱚᱠᱟ ᱡᱟᱭᱜᱟ ᱵᱤᱱ ᱞᱟᱹᱭᱟ? ᱛᱤ ᱵᱤᱱ ᱢᱮᱱᱟ ᱪᱮ ᱡᱟᱸᱜᱟ ᱵᱤᱱ ᱢᱮᱱᱟ? ᱦᱳᱭ, ᱟᱫᱚ ᱚᱱᱟ ᱫᱚ ᱵᱟᱹᱞᱤᱧ ᱚᱥᱤᱠᱟᱹᱨ ᱮᱫᱟ ᱛᱚ, ᱵᱨᱚᱦᱢᱟᱱᱰᱚ ᱢᱮᱱᱟᱜ ᱞᱤᱧᱟ, ᱟᱹᱞᱤᱧ ᱟᱹᱵᱤᱱᱟᱜ ᱠᱟᱛᱷᱟ ᱞᱮᱠᱟᱛᱮ ᱟᱹᱞᱤᱧ ᱮᱠᱢᱚᱛ ᱢᱮᱱᱟᱜ ᱞᱤᱧᱟ᱾ ᱦᱳᱭ᱾ ᱴᱷᱤᱠ, ᱴᱷᱤᱠ᱾ ᱚᱱᱟᱜᱮ ᱵᱩᱡᱽ ᱵᱤᱱ, ᱵᱨᱚᱦᱢᱟᱱᱰᱚ ᱫᱚ ᱯᱤᱸᱰᱚ ᱦᱚᱸ ᱢᱤᱫᱴᱟᱝ ᱵᱨᱚᱦᱢᱟᱱᱰᱚ ᱠᱟᱱᱟ ᱢᱟᱹᱱᱢᱤ ᱞᱟᱹᱜᱤᱫ ᱫᱚ᱾ ᱵᱩᱡᱽ ᱠᱮᱫᱟ? ᱦᱳᱭ᱾ ᱩᱱᱠᱤᱱ ᱦᱚᱸ ᱵᱨᱚᱦᱢᱟᱱᱰᱚ ᱠᱟᱱᱟ᱾ ᱚᱸᱰᱮ ᱜᱮ ᱡᱚᱛᱚᱣᱟᱜ ᱢᱮᱱᱟᱜᱼᱟ᱾ ᱦᱳᱭ᱾ ᱟᱵᱚ ᱦᱚᱲᱢᱚ ᱨᱮᱦᱚᱸ ᱡᱚᱛᱚᱣᱟᱜ ᱢᱮᱱᱟᱜᱼᱟ ᱜᱚᱢᱠᱮ᱾ ᱦᱮᱸ, ᱦᱮᱸ, ᱟᱹᱵᱤᱱᱟᱜ ᱠᱟᱛᱷᱟ ᱞᱤᱧ ᱵᱩᱡᱽ ᱫᱟᱲᱮᱭᱟᱫᱟ᱾ ᱟᱫᱚ ᱱᱚᱣᱟ ᱞᱟᱹᱭ ᱠᱟᱛᱮ ᱢᱟᱱᱮ ᱟᱨ ᱪᱮᱫ ᱞᱟᱹᱭ ᱥᱟᱱᱟᱭᱮᱫ ᱵᱤᱱᱟ ᱠᱟᱹᱴᱤᱡ ᱱᱚᱣᱟ ᱠᱞᱤᱭᱟᱨᱚᱜ ᱠᱟᱱᱟ, ᱢᱟᱱᱮ ᱠᱞᱤᱭᱟᱨ ᱞᱤᱧ ᱵᱤᱱ ᱠᱟᱹᱴᱤᱡ᱾ ᱵᱟᱝᱟ, ᱵᱟᱝᱟ, ᱚᱱᱮ ᱵᱚᱸᱜᱟ ᱨᱮᱭᱟᱜ ᱱᱟᱦᱟᱜ ᱞᱤᱧ ᱢᱮᱛᱟᱵᱤᱱ ᱠᱟᱱᱟ᱾ ᱦᱮᱸ, ᱦᱮᱸ᱾ ᱵᱚᱸᱜᱟ ᱡᱩᱫᱤ ᱢᱮᱱᱟᱭ ᱠᱷᱟᱱ ᱚᱠᱟᱨᱮ ᱢᱮᱱᱟᱭᱟ? ᱚᱱᱟ ᱞᱤᱧ ᱠᱩᱞᱤ ᱠᱮᱫ ᱵᱤᱱᱟ ᱛᱷᱚᱲᱟ, ᱚᱠᱟᱨᱮᱵᱤᱱ ᱧᱟᱢᱮᱭᱟ? ᱦᱳᱭ, ᱱᱚᱣᱟ ᱯᱨᱚᱠᱨᱤᱛᱤ ᱨᱮ ᱢᱮᱱᱟᱭᱟ᱾ ᱦᱳᱭ ᱛᱚ, ᱯᱨᱟᱠᱨᱤᱛᱤᱠ ᱫᱚ ᱮᱱᱠᱷᱟᱱ ᱚᱠᱟᱨᱮ ᱢᱟᱥᱮ? ᱚᱠᱟ ᱢᱤᱫᱴᱷᱮᱡ ᱴᱷᱟᱶ ᱛᱟᱭ ᱢᱮᱱᱟᱜᱼᱟ ᱪᱮ ᱜᱚᱴᱟ ᱛᱟᱭ ᱢᱮᱱᱟᱜᱼᱟ? ᱱᱚᱜᱼᱚᱭ ᱡᱮᱞᱮᱠᱟ ᱢᱤᱫᱴᱟᱝ ᱫᱷᱟᱹᱨᱛᱤ ᱨᱮᱱᱟᱜ ᱡᱟᱦᱟᱸ ᱫᱟᱲᱮ ᱢᱮᱱᱟᱜ ᱟᱱ ᱛᱟᱭᱟ, ᱫᱷᱟᱹᱨᱛᱤ ᱨᱮᱱᱟᱜ ᱡᱟᱦᱟᱸ ᱫᱟᱲᱮ ᱢᱮᱱᱟᱜᱼᱟ, ᱱᱚᱣᱟ ᱯᱨᱤᱛᱷᱤᱵᱤ ᱨᱮᱱᱟᱜ ᱡᱟᱦᱟᱸ ᱫᱟᱲᱮ ᱢᱮᱱᱟᱜ ᱟᱱ ᱛᱟᱭᱟ, ᱮᱱᱠᱷᱟᱱ ᱧᱤᱫᱟᱹ ᱥᱤᱧ ᱪᱟᱸᱫᱳᱣᱟᱜ ᱫᱚ ᱚᱱᱟ ᱫᱟᱲᱮ ᱫᱚ ᱵᱟᱹᱱᱩᱜ ᱟᱱ ᱛᱟᱭᱟ, ᱡᱟᱦᱟᱸ ᱫᱚ ᱟᱵᱚ ᱥᱩᱨᱡᱚ ᱜᱨᱚᱦᱚ ᱵᱚᱱ ᱢᱮᱛᱟᱭ ᱠᱟᱱᱟ, ᱟᱨ ᱱᱚᱣᱟ ᱯᱨᱤᱛᱷᱤᱵᱤ ᱡᱟᱦᱟᱸ ᱵᱚᱱ ᱢᱮᱛᱟᱜ ᱠᱟᱱᱟ᱾ ᱮᱱᱠᱷᱟᱱ ᱯᱨᱤᱛᱷᱤᱵᱤ ᱦᱚᱸ, ᱯᱨᱤᱛᱷᱤᱵᱤ ᱨᱮᱱᱟᱜ ᱡᱟᱦᱟᱸ ᱫᱟᱲᱮ ᱠᱟᱱᱟ, ᱚᱱᱟ ᱫᱚ ᱥᱩᱨᱡᱚ ᱜᱨᱚᱦᱚ ᱴᱷᱮᱱ ᱫᱚ ᱵᱟᱹᱱᱩᱜᱼᱟ ᱚᱱᱟ ᱫᱟᱲᱮ᱾ ᱟᱨ ᱥᱩᱨᱡᱚ ᱜᱨᱚᱦᱚ ᱴᱷᱮᱱ ᱡᱟᱦᱟᱸ ᱫᱟᱲᱮ ᱢᱮᱱᱟᱜᱼᱟ, ᱱᱚᱣᱟ ᱫᱚ ᱯᱨᱤᱛᱷᱤᱵᱤ ᱨᱮᱫᱚ ᱚᱱᱟ ᱫᱟᱲᱮ ᱵᱟᱹᱱᱩᱜᱼᱟ᱾ ᱛᱚ ᱵᱟᱱᱟ ᱦᱚᱲᱟᱜ ᱮᱱᱮᱢ ᱜᱮ, ᱢᱟᱱᱮ, ᱵᱟᱱᱟ ᱦᱚᱲᱟᱜ ᱫᱟᱲᱮ ᱫᱚ ᱵᱷᱮᱜᱟᱨ ᱜᱮᱭᱟ᱾ ᱮᱱᱠᱷᱟᱱ ᱮᱱᱮᱢ ᱫᱚ ᱟᱵᱚ ᱢᱟᱹᱱᱢᱤ ᱡᱟᱱᱟᱢ, ᱢᱟᱱᱚᱵ ᱡᱟᱹᱛᱤ ᱞᱟᱹᱜᱤᱫ ᱫᱚ ᱵᱟᱱᱟ ᱦᱚᱲᱟᱜ ᱜᱮ ᱞᱟᱹᱠᱛᱤ ᱢᱮᱱᱟᱜᱼᱟ᱾ ᱞᱟᱹᱠᱛᱤ ᱫᱚ ᱢᱮᱱᱟᱜᱼᱟ ᱛᱚ᱾ ᱦᱳᱭ, ᱦᱳᱭ᱾ ᱟᱫᱚ ᱱᱚᱣᱟ ᱜᱮ ᱜᱚᱢᱠᱮ, ᱡᱟᱦᱟᱸ ᱵᱚᱸᱜᱟ ᱠᱟᱛᱷᱟ ᱵᱤᱱ ᱞᱟᱹᱭᱮᱜᱼᱟ, ᱡᱮ ᱟᱹᱞᱤᱧ ᱞᱤᱧ ᱞᱟᱹᱭᱟ ᱡᱮ ᱱᱩᱭ ᱯᱨᱟᱠᱨᱤᱛᱤ, ᱱᱩᱭ ᱯᱨᱤᱛᱷᱤᱵᱤ ᱨᱮᱫᱚ ᱱᱩᱭ ᱫᱚ ᱟᱭᱳ ᱫᱚᱭ ᱥᱮᱯᱮᱧ ᱟᱠᱟᱫ ᱞᱤᱧᱟ, ᱥᱮ ᱱᱩᱭ ᱜᱮ ᱟᱹᱞᱤᱧᱮ ᱡᱚᱜᱟᱣ ᱡᱚᱛᱚᱱᱮᱫ ᱞᱤᱧᱟ᱾ ᱟᱨ ᱥᱤᱧ ᱪᱟᱸᱫᱳ ᱴᱷᱮᱱ ᱫᱚ ᱡᱟᱦᱟᱸ ᱟᱹᱞᱤᱧ ᱫᱚ ᱫᱟᱲᱮ ᱮᱢᱟᱞᱤᱧ ᱠᱟᱱᱟᱭ, ᱥᱮ ᱱᱚᱣᱟ ᱫᱷᱟᱹᱨᱛᱤ ᱫᱟᱲᱮ ᱮᱢᱟᱭ ᱠᱟᱱ ᱠᱷᱟᱹᱛᱤᱨ ᱚᱱᱟ ᱫᱷᱟᱹᱨᱛᱤ ᱠᱮᱴᱮᱡᱚᱜ ᱠᱟᱱᱟ ᱩᱱᱤᱭᱟᱜ ᱥᱤᱧ ᱪᱟᱸᱫᱳᱣᱟᱜ ᱫᱟᱲᱮ ᱛᱮ, ᱛᱟᱭ ᱚᱱᱟ ᱫᱷᱟᱹᱨᱛᱤ ᱦᱚᱸ ᱟᱡ ᱨᱮᱱ ᱢᱟᱱᱮ ᱦᱚᱯᱚᱱ ᱞᱮᱠᱟᱛᱮ ᱟᱹᱞᱤᱧ ᱦᱚᱸ ᱟᱡ ᱮ ᱟᱹᱥᱩᱞ ᱫᱟᱲᱮᱭᱟᱞᱤᱧ ᱠᱟᱱᱟ᱾ ᱴᱷᱤᱠ᱾ ᱟᱪᱪᱷᱟ᱾ ᱮᱱᱠᱷᱟᱱ ᱱᱚᱣᱟ ᱫᱷᱟᱹᱨᱛᱤ ᱵᱮᱱᱟᱣᱤᱡ ᱵᱷᱮᱜᱟᱨ ᱟᱨ ᱱᱚᱣᱟ ᱪᱟᱸᱫᱚ ᱤᱯᱤᱞ ᱠᱚ ᱡᱮ ᱥᱳᱨᱚ ᱡᱚᱜᱚᱛ ᱵᱮᱱᱟᱣᱤᱡ ᱵᱷᱮᱜᱟᱨ, ᱵᱟᱨᱭᱟ ᱟᱹᱠᱤᱱ ᱪᱮ ᱢᱤᱫᱴᱟᱝ ᱟᱭ? ᱵᱮᱱᱟᱣᱤᱡ ᱢᱟᱱᱮ ᱱᱚᱜᱼᱚᱭ ᱡᱮᱛᱮ ᱜᱩᱞᱳ ᱜᱨᱚᱦᱚ ᱠᱚᱭ ᱵᱮᱱᱟᱣ ᱟᱠᱟᱫ ᱥᱮ ᱪᱮᱫ? ᱦᱳᱭ, ᱦᱳᱭ, ᱦᱳᱭ᱾ ᱱᱚᱣᱟ ᱵᱨᱚᱦᱢᱟᱱᱰᱚ ᱨᱮ, ᱱᱚᱣᱟ ᱥᱳᱨᱚ ᱡᱚᱜᱚᱛ ᱨᱮ ᱡᱟᱦᱟᱸ ᱛᱤᱱᱟᱹᱜ ᱜᱨᱚᱦᱚ ᱠᱚ ᱢᱮᱱᱟᱜᱼᱟ, ᱦᱳᱭ᱾ ᱦᱮᱸ, ᱩᱱᱤ ᱫᱚ ᱟᱞᱟᱫᱟ ᱜᱮ ᱢᱮᱱᱟᱜ ᱠᱤᱱᱟ, ᱵᱮᱱᱟᱣ ᱠᱤᱱ ᱫᱚ᱾ ᱟᱪᱪᱷᱟ᱾ ᱢᱟᱱᱮ ᱟᱞᱟᱫᱟ ᱜᱮ, ᱢᱟᱱᱮ ᱦᱳᱭᱛᱚ, ᱡᱟᱦᱟᱸ ᱥᱮᱨᱢᱟ ᱵᱚ ᱢᱮᱱᱮᱜᱼᱟ, ᱪᱟᱸᱫᱚ ᱠᱚ ᱤᱯᱤᱞ ᱠᱚ, ᱩᱱᱠᱩ ᱵᱮᱱᱟᱣᱤᱡ ᱵᱷᱮᱜᱟᱨ, ᱟᱵᱚ ᱱᱚᱣᱟ ᱫᱷᱟᱹᱨᱛᱤ ᱵᱮᱱᱟᱣᱤᱡ ᱵᱷᱮᱜᱟᱨ, ᱚᱱᱠᱟ ᱱᱟᱦᱟᱜ ᱪᱮ ᱚᱠᱟ ᱞᱮᱠᱟ ᱟᱹᱵᱤᱱᱟᱜ? ᱵᱟᱝ, ᱵᱟᱝ, ᱚᱱᱠᱟ ᱫᱚ ᱵᱟᱝ, ᱢᱤᱫᱴᱟᱝ ᱜᱮ ᱵᱮᱱᱟᱣᱤᱡ ᱫᱚ᱾ ᱵᱮᱱᱟᱣᱤᱡ ᱫᱚ ᱢᱤᱫᱴᱟᱝ ᱜᱮ᱾ ᱦᱳᱭ᱾ ᱦᱳᱭ᱾ ᱟᱹᱞᱤᱧᱟᱜ ᱵᱟᱲᱟᱭ ᱛᱮᱦᱚᱸ ᱢᱤᱫᱴᱟᱝ ᱜᱮ᱾ ᱮᱱᱠᱷᱟᱱ ᱡᱩᱫᱤ ᱚᱱᱟ ᱟᱨᱚ ᱢᱟᱲᱟᱝ ᱥᱮᱫ ᱞᱟᱝ ᱪᱟᱞᱟᱣ ᱧᱚᱜᱚᱜᱼᱟ, ᱡᱮ ᱡᱟᱦᱟᱨ ᱜᱩᱨᱩ ᱠᱚ ᱢᱮᱱ ᱞᱮᱠᱟ, ᱱᱚᱣᱟ ᱫᱷᱟᱹᱨᱛᱤ ᱫᱚ ᱱᱚᱰᱮ ᱢᱟᱲᱟᱝ ᱫᱚ ᱟᱫᱚᱢ ᱫᱚᱠᱚ ᱢᱮᱱᱟ ᱪᱮᱫ ᱦᱚᱸ ᱵᱟᱭ ᱛᱟᱦᱮᱸ ᱠᱟᱱᱟ᱾ ᱦᱳᱭ, ᱦᱳᱭ᱾ ᱟᱫᱚᱢ ᱫᱚᱠᱚ ᱢᱮᱱᱟ ᱫᱟᱜ ᱜᱮ ᱛᱟᱦᱮᱸ ᱠᱟᱱᱟ᱾ ᱮᱱᱠᱷᱟᱱ ᱡᱚᱛᱷᱟᱛ ᱚᱠᱟ ᱴᱷᱤᱠᱟ ᱛᱟᱵᱚ ᱜᱚᱢᱠᱮ? ᱦᱳᱭ, ᱟᱫᱚ ᱡᱚᱛᱷᱟᱛ ᱫᱚ ᱚᱠᱟ ᱴᱷᱤᱠᱟ ᱵᱟᱝ ᱴᱷᱤᱠᱟ, ᱡᱮᱞᱮᱠᱟ ᱚᱠᱚᱭ ᱫᱚᱠᱚ ᱞᱟᱹᱭᱟ ᱪᱮᱫ ᱦᱚᱸ ᱵᱟᱝ ᱛᱟᱦᱮᱸ ᱠᱟᱱᱟ, ᱚᱠᱚᱭ ᱫᱚᱠᱚ ᱞᱟᱹᱭᱟ ᱫᱟᱜ ᱛᱟᱦᱮᱸ ᱠᱟᱱᱟ᱾ ᱟᱫᱚ ᱯᱟᱞᱮᱫ ᱵᱟᱱᱟ ᱦᱚᱲᱟᱜ ᱜᱮ ᱴᱷᱤᱠ ᱢᱮᱱᱟᱜᱼᱟ, ᱢᱤᱫ ᱥᱚᱢᱚᱭ ᱦᱚᱭᱛᱳ ᱪᱮᱫ ᱦᱚᱸ ᱵᱟᱝ ᱛᱟᱦᱮᱸ ᱠᱟᱱᱟ, ᱛᱟᱨᱯᱚᱨ ᱦᱚᱭᱛᱳ ᱫᱟᱜ ᱦᱮᱡ ᱟᱠᱟᱱᱟ᱾ ᱦᱚᱛᱮ ᱯᱟᱨᱮ᱾ ᱟᱹᱞᱤᱧᱟᱜ ᱢᱮᱱ ᱫᱚ ᱱᱚᱣᱟ ᱠᱟᱱᱟ ᱜᱚᱢᱠᱮ, ᱡᱮ ᱟᱹᱞᱤᱧ ᱫᱚ ᱱᱚᱣᱟ ᱤᱫᱤ ᱠᱟᱛᱮ ᱠᱚᱢᱯᱞᱤᱴ ᱟᱹᱞᱤᱧ ᱴᱷᱮᱱ ᱫᱚ ᱱᱚᱞᱮᱡᱽ ᱵᱟᱹᱱᱩᱜᱼᱟ, ᱠᱚᱢᱯᱞᱤᱴ᱾ ᱵᱟᱹᱱᱩᱜᱼᱟ, ᱦᱳᱭ, ᱚᱱᱟ ᱢᱟ ᱧᱮᱞ ᱠᱟᱛᱷᱟ ᱦᱚᱸ ᱵᱟᱝ ᱠᱟᱱᱟ, ᱟᱸᱡᱚᱢ ᱠᱟᱛᱷᱟ ᱜᱮ ᱜᱚᱢᱠᱮ᱾ ᱦᱳᱭ, ᱦᱳᱭ᱾ ᱟᱨ ᱱᱤᱛᱚᱜ ᱱᱚᱣᱟ ᱚᱞ ᱯᱟᱲᱦᱟᱣ ᱡᱩᱜᱽ ᱛᱮ ᱚᱱᱟ ᱦᱤᱥᱟᱹᱵ ᱛᱮ ᱱᱟᱥᱮᱱᱟᱜ ᱵᱚ ᱛᱩᱞᱟᱹ ᱡᱚᱠᱷᱟ ᱧᱚᱜ ᱜᱚᱫᱮᱜᱼᱟ, ᱥᱚᱛᱚ ᱢᱤᱪᱷᱚ, ᱦᱮᱸ ᱪᱮ? ᱦᱳᱭ, ᱦᱳᱭ, ᱦᱳᱭ᱾ ᱚᱱᱟ ᱞᱮᱠᱟᱛᱮ ᱡᱟᱦᱟᱸ ᱵᱟᱲᱟᱭ ᱵᱚ ᱛᱤᱭᱳᱜᱟ, ᱚᱱᱟ ᱜᱮ ᱱᱟᱦᱟᱜ ᱵᱚ ᱨᱚᱲ ᱵᱟᱲᱟ ᱡᱚᱝ ᱠᱟᱱᱟ᱾ ᱦᱮᱸ? ᱮᱠᱫᱚᱢ, ᱮᱠᱫᱚᱢ᱾ ᱟᱪᱪᱷᱟ, ᱮᱱᱠᱷᱟᱱ ᱟᱹᱞᱤᱧᱟᱜ ᱢᱮᱱ ᱞᱮᱠᱟ ᱛᱮᱫᱚ ᱱᱚᱣᱟ ᱥᱳᱨᱚ ᱡᱚᱜᱚᱛ, ᱱᱚᱣᱟ ᱵᱨᱚᱦᱢᱟᱱᱰ ᱡᱟᱦᱟᱸ ᱢᱮᱱᱚᱜ ᱠᱟᱱᱟ, ᱩᱱᱤ ᱵᱮᱱᱟᱣᱤᱡ ᱫᱚ ᱢᱤᱫ ᱦᱚᱲ ᱢᱮᱱᱟᱭᱟ ᱪᱮ ᱛᱟᱦᱮᱸ ᱠᱟᱱᱟᱭ? ᱦᱮᱸ᱾ ᱢᱟᱱᱮ ᱟᱹᱞᱤᱧ ᱡᱩᱫᱤ ᱧᱮᱞ ᱵᱤᱱ, ᱦᱮᱸ, ᱞᱟᱹᱭ ᱵᱤᱱ᱾ ᱪᱮᱫ ᱦᱚᱸ ᱡᱩᱫᱤ ᱵᱟᱭ ᱛᱟᱦᱮᱸ ᱠᱟᱱᱟ, ᱮᱱᱠᱷᱟᱱ ᱡᱟᱦᱟᱸᱭ ᱵᱮᱱᱟᱣᱤᱡ ᱢᱮᱱᱟᱭ ᱨᱮᱦᱚᱸ, ᱩᱱᱤ ᱪᱮᱫ ᱛᱮ ᱵᱮᱱᱟᱣ ᱠᱮᱜᱼᱟ ᱛᱚᱵᱮ? ᱡᱩᱫᱤ ᱪᱮᱫ ᱦᱚᱸ ᱵᱟᱭ ᱛᱟᱦᱮᱸ ᱠᱟᱱᱟ, ᱮᱱᱠᱷᱟᱱ ᱪᱮᱫ ᱛᱮ ᱵᱮᱱᱟᱣ ᱠᱮᱜᱼᱟᱭ? ᱦᱳᱭ, ᱟᱫᱚ ᱚᱱᱟ ᱜᱮᱞᱤᱧ ᱞᱟᱹᱭᱮᱜᱼᱟ, ᱱᱚᱣᱟ ᱫᱚ ᱡᱮᱦᱮᱛᱩ ᱥᱤᱨᱡᱚᱱᱤᱭᱟᱹᱣᱟᱜ ᱡᱟᱦᱟᱸ ᱫᱟᱲᱮ ᱠᱟᱱᱟ, ᱩᱱᱤ ᱥᱮ ᱚᱠᱚᱭ ᱥᱤᱨᱡᱚᱱ ᱟᱠᱟᱫᱟ, ᱵᱟᱭ ᱥᱤᱨᱡᱚᱱ ᱟᱠᱟᱫᱟ, ᱩᱱᱤ ᱚᱠᱟ ᱠᱷᱚᱱᱮ ᱧᱟᱢ ᱠᱮᱫᱟ, ᱵᱟᱭ ᱧᱟᱢ ᱠᱮᱫᱟ, ᱱᱚᱣᱟ ᱨᱮᱱᱟᱜ ᱛᱮᱞᱟ ᱟᱹᱞᱤᱧ ᱴᱷᱮᱱ ᱫᱚ ᱵᱟᱹᱱᱩᱜᱼᱟ᱾ ᱟᱨ ᱱᱚᱣᱟ ᱫᱚ ᱞᱤᱜᱟᱞᱤ ᱟᱹᱞᱤᱧ ᱴᱷᱮᱱ ᱡᱟᱦᱟᱸ ᱞᱤᱜᱟᱞᱤ ᱠᱳᱱᱳ ᱯᱨᱩᱯᱷ ᱵᱟᱹᱱᱩᱜᱼᱟ, ᱚᱱᱟ ᱯᱨᱩᱯᱷ ᱡᱟᱦᱟᱸ ᱨᱮ ᱵᱟᱹᱱᱩᱜ ᱟᱱ ᱛᱟᱹᱞᱤᱧᱟ ᱟᱹᱞᱤᱧ ᱴᱷᱮᱱ, ᱥᱮ ᱞᱟᱜᱟᱞ ᱵᱟᱭᱨᱮ ᱡᱟᱦᱟᱸ ᱠᱟᱛᱷᱟ ᱠᱟᱱᱟ, ᱚᱱᱟ ᱠᱚᱨᱮᱱᱟᱜ ᱛᱮᱞᱟ ᱫᱚ ᱟᱹᱞᱤᱧ ᱴᱷᱮᱱ ᱫᱚ ᱵᱟᱹᱞᱤᱧ ᱮᱢ ᱫᱟᱲᱮᱭᱟᱜᱼᱟ ᱥᱚᱴᱷᱤᱠ ᱵᱷᱟᱵᱽᱛᱮ᱾ ᱦᱳᱭᱛᱳ ᱟᱱᱩᱢᱟᱱᱤᱠ᱾ ᱵᱟᱝᱟ, ᱵᱟᱝᱟ, ᱚᱱᱟ ᱫᱚ ᱚᱠᱚᱭ ᱦᱚᱸ ᱵᱟᱠᱚ ᱮᱢ ᱠᱮᱭᱟ, ᱟᱨ ᱵᱟᱹᱱᱩᱜ ᱟᱱᱟ, ᱚᱱᱟ ᱫᱚ ᱵᱟᱹᱱᱩᱜ ᱠᱚᱫᱚ᱾ ᱱᱤᱛ ᱟᱹᱞᱤᱧᱟᱜ ᱵᱟᱲᱟᱭ ᱫᱚ ᱚᱱᱟᱜᱮ, ᱵᱟᱹᱱᱩᱜ ᱫᱚ ᱵᱟᱹᱱᱩᱜ ᱟᱱ ᱜᱮᱭᱟ᱾ ᱟᱫᱚ ᱡᱚ ᱴᱩᱠᱩᱞᱤᱧ ᱵᱟᱰᱟᱭ ᱟᱠᱟᱫᱼᱟ, ᱟᱹᱞᱤᱧᱟᱜ ᱵᱟᱰᱟᱭ ᱞᱮᱠᱟᱛᱮ, ᱢᱟᱱᱮ ᱡᱟᱦᱟᱸ ᱛᱟᱦᱮᱸ ᱠᱟᱱᱟ, ᱢᱤᱫᱴᱟᱝ ᱱᱚᱝᱠᱟᱱ ᱫᱟᱲᱮ ᱛᱟᱦᱮᱸ ᱠᱟᱱᱟ, ᱡᱟᱦᱟᱸᱭ ᱵᱮᱱᱟᱣ ᱠᱮᱜᱼᱟ, ᱡᱟᱦᱟᱸᱛᱮ ᱵᱮᱱᱟᱣ ᱠᱮᱜᱼᱟ ᱟᱨ ᱡᱟᱦᱟᱱᱟᱜ ᱮ ᱵᱮᱱᱟᱣ ᱟᱠᱟᱫᱼᱟ, ᱩᱱᱤ ᱫᱚ ᱩᱱᱤ ᱠᱟᱱ ᱜᱮᱭᱟᱭ᱾ ᱵᱮᱱᱟᱣᱤᱡ ᱦᱚᱸ ᱵᱮᱱᱟᱣ ᱩᱱᱤᱜᱮ, ᱟᱨ ᱡᱟᱦᱟᱸᱛᱮ ᱵᱮᱱᱟᱣ ᱠᱮᱜᱼᱟ ᱩᱱᱤ ᱠᱷᱚᱱ ᱜᱮ ᱵᱮᱱᱟᱣ ᱟᱠᱟᱱᱟ, ᱟᱨ ᱡᱟᱦᱟᱸ ᱵᱮᱱᱟᱣ ᱮᱱᱟ ᱱᱤᱛᱚᱜ ᱚᱱᱟ ᱦᱚᱸ ᱚᱱᱟ ᱠᱟᱱ ᱜᱮᱭᱟ᱾ ᱡᱮᱞᱮᱠᱟ ᱥᱚᱱᱟ ᱛᱮ ᱡᱟᱦᱟᱸ ᱞᱮᱠᱟ ᱵᱚ ᱵᱮᱱᱟᱣᱮᱫᱼᱟ, ᱥᱚᱱᱟ ᱢᱟᱞᱟ, ᱥᱚᱱᱟ ᱪᱩᱲᱤ, ᱯᱷᱩᱞᱤ, ᱯᱟᱜᱽᱨᱟ, ᱯᱟᱡᱚᱵ, ᱥᱚᱱᱟ ᱨᱮᱭᱟᱜ, ᱥᱚᱱᱟ ᱠᱷᱚᱱ ᱜᱮ ᱵᱮᱱᱟᱣ ᱟᱠᱟᱱᱟ᱾ ᱚᱱᱠᱟ ᱜᱮ ᱱᱚᱣᱟ ᱦᱚᱸ ᱡᱟᱦᱟᱸᱛᱮ ᱵᱮᱱᱟᱣ ᱮᱱᱟ, ᱡᱟᱦᱟᱸᱭ ᱵᱮᱱᱟᱣ ᱠᱮᱜᱼᱟ, ᱚᱱᱟ ᱠᱟᱱᱟ ᱱᱚᱣᱟ ᱫᱚ᱾ ᱛᱚᱵᱮ ᱚᱱᱟ ᱵᱤᱱ ᱢᱮᱱ ᱠᱷᱟᱱ, ᱛᱚᱵᱮ ᱩᱱᱤ ᱵᱷᱟᱹᱭ ᱫᱟᱲᱮ, ᱩᱱᱤ ᱦᱚᱲ ᱫᱮᱠᱷᱟᱣᱟᱹᱧ ᱢᱮ, ᱚᱱᱟ ᱫᱚ ᱵᱟᱭ ᱜᱟᱱᱚᱜᱼᱟ᱾ ᱚᱱᱟ ᱫᱚ ᱵᱟᱭ ᱜᱟᱱᱚᱜᱼᱟ᱾ ᱦᱮᱸ, ᱚᱱᱟ ᱢᱟ ᱠᱟᱛᱷᱟ ᱠᱟᱱᱟ, ᱵᱩᱡᱷᱟᱹᱣ ᱮᱱᱟ ᱡᱮ ᱩᱱᱤ ᱦᱚᱲ ᱫᱚ, ᱩᱱᱤ ᱫᱚ ᱚᱠᱟ, ᱦᱮᱸ, ᱩᱱᱤ ᱫᱚ ᱡᱟᱦᱟᱸ ᱩᱱᱤᱭᱟᱜ ᱮᱱᱮᱢ ᱠᱟᱱᱟ, ᱩᱱᱤᱭᱟᱜ ᱡᱟᱦᱟᱸ ᱮᱢ ᱰᱟᱦᱟᱨ, ᱢᱟᱱᱮ ᱛᱟᱲᱟᱢ ᱰᱟᱦᱟᱨ ᱠᱟᱱᱟ, ᱚᱱᱟ ᱨᱮᱱᱟᱜ ᱡᱟᱦᱟᱸ ᱢᱩᱪᱟᱹᱫ ᱛᱮᱫ, ᱡᱟᱦᱟᱸ ᱯᱨᱩᱯᱷ ᱢᱮᱱᱟᱜᱼᱟ ᱟᱯᱱᱟᱨ ᱴᱷᱮᱱ, ᱚᱱᱟ ᱫᱚ ᱮᱢ ᱜᱟᱱᱚᱜᱼᱟ᱾ ᱡᱮᱞᱮᱠᱟ ᱢᱤᱫᱴᱟᱝ ᱠᱟᱛᱷᱟ ᱵᱚᱱ ᱞᱟᱹᱭᱟ ᱟᱵᱚ, ᱢᱟᱨᱟᱝ ᱵᱩᱨᱩᱣᱟᱜ ᱫᱟᱲᱮ ᱜᱮ ᱡᱟᱱᱟᱢ ᱵᱟᱵᱟ ᱴᱷᱮᱱ ᱦᱮᱡ ᱟᱠᱟᱱᱟ᱾ ᱡᱟᱱᱟᱢ ᱵᱟᱵᱟ ᱟᱨ ᱡᱟᱦᱟᱸ ᱡᱟᱦᱮᱨ ᱟᱭᱳᱣᱟᱜ ᱫᱟᱲᱮ ᱫᱚ ᱱᱩᱭ ᱡᱟᱱᱟᱢ ᱟᱭᱳ ᱴᱷᱮᱱ ᱦᱮᱡ ᱟᱠᱟᱱᱟ᱾ ᱡᱚᱠᱷᱚᱱ ᱟᱵᱚ ᱵᱚᱱ ᱵᱟᱯᱞᱟ ᱠᱤᱱᱟ, ᱢᱤᱫᱴᱟᱝ ᱠᱩᱲᱤ ᱜᱤᱫᱽᱨᱟᱹ ᱟᱵᱚᱣᱟᱜ ᱟᱹᱨᱤ ᱞᱮᱠᱟᱛᱮ ᱜᱚᱝᱠᱮ, ᱡᱟᱦᱟᱸ ᱢᱤᱫᱴᱟᱝ ᱟᱵᱚ ᱵᱚᱱ ᱵᱟᱯᱞᱟ ᱠᱤᱱᱟ, ᱢᱤᱫᱴᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱢᱚᱬᱮ ᱢᱟᱯᱟᱡᱤ ᱥᱟᱢᱟᱝ ᱠᱟᱛᱮ, ᱡᱟᱦᱟᱸ ᱢᱟᱨᱟᱝ ᱵᱩᱨᱩ ᱨᱩᱯ ᱨᱮᱫᱚ ᱡᱟᱶᱟᱭ ᱠᱚᱲᱟᱭ ᱛᱟᱦᱮᱱᱟᱭ, ᱥᱮ ᱢᱟᱨᱟᱝ ᱵᱩᱨᱩᱣᱟᱜ ᱫᱟᱲᱮ ᱡᱟᱦᱟᱸ ᱠᱟᱱᱟ, ᱡᱟᱦᱟᱸ ᱩᱱᱤᱭᱟᱜ ᱟᱹᱱ ᱟᱹᱨᱤ ᱨᱟᱭᱨᱤᱛ, ᱩᱱᱤᱭᱟᱜ ᱮᱢ ᱪᱟᱞᱟᱭᱟᱭ ᱡᱟᱶᱟᱭ ᱠᱚᱲᱟ ᱪᱮᱛᱟᱱ ᱨᱮ, ᱟᱨ ᱡᱟᱦᱮᱨ ᱟᱭᱳ ᱫᱚ ᱫᱟᱹᱣᱲᱟᱹ ᱪᱮᱛᱟᱱ ᱨᱮᱵᱚᱱ ᱫᱤᱯᱤᱞᱮ ᱜᱷᱚᱲᱟᱭᱟ᱾ ᱚᱱᱟ ᱫᱚ ᱡᱟᱦᱮᱨ ᱟᱭᱳᱣᱟᱜ ᱫᱟᱲᱮ ᱮᱢ ᱪᱟᱞᱟᱭᱟᱭ᱾ ᱦᱳᱭ᱾ ᱟᱫᱚ ᱱᱚᱜᱼᱚᱭ ᱡᱮ ᱨᱟᱭᱨᱤᱛ ᱞᱮᱠᱟᱛᱮ, ᱟᱹᱨᱤᱪᱟᱹᱞᱤ ᱞᱮᱠᱟᱛᱮ, ᱡᱟᱦᱟᱸ ᱫᱚ ᱢᱟᱨᱟᱝ ᱵᱩᱨᱩ ᱡᱟᱦᱮᱨ ᱟᱭᱳ ᱨᱩᱯ ᱨᱮ ᱡᱟᱱᱟᱢ ᱵᱟᱵᱟ ᱡᱟᱱᱟᱢ ᱟᱭᱳ ᱵᱚᱱ ᱧᱟᱢ ᱠᱮᱫ ᱠᱤᱱᱟ᱾ ᱟᱫᱚ ᱟᱵᱚ ᱫᱚ ᱡᱟᱱᱟᱢ ᱟᱭᱳ ᱡᱟᱱᱟᱢ ᱵᱟᱵᱟ ᱫᱚ ᱵᱟᱵᱚᱱ ᱫᱮᱵᱟ ᱥᱮᱵᱟ ᱠᱤᱱᱟ, ᱟᱨ ᱢᱟᱨᱟᱝ ᱵᱩᱨᱩ ᱡᱟᱦᱮᱨ ᱟᱭᱳ ᱫᱚᱵᱚᱱ ᱫᱮᱵᱟ ᱥᱮᱵᱟ ᱠᱤᱱᱟ᱾ ᱛᱟᱦᱚᱞᱮ ᱠᱤ ᱟᱵᱚᱣᱟᱜ ᱡᱟᱦᱟᱸ ᱢᱤᱫᱴᱟᱝ ᱢᱟᱹᱱᱢᱤᱭᱟᱜ ᱠᱚᱨᱛᱚᱵᱵᱚ ᱠᱟᱱᱟ ᱠᱤ ᱵᱟᱝᱟ? ᱡᱮ ᱦᱳᱭ, ᱡᱮᱞᱮᱠᱟ ᱡᱮ ᱢᱟᱨᱟᱝ ᱵᱩᱨᱩ ᱫᱚᱵᱚᱱ ᱫᱮᱵᱟ ᱥᱮᱵᱟᱭᱮᱭᱟ ᱟᱨ ᱡᱟᱱᱟᱢ ᱟᱭᱳ ᱡᱟᱱᱟᱢ ᱵᱟᱵᱟ ᱫᱚ ᱵᱟᱵᱚᱱ ᱫᱮᱵᱟ ᱥᱮᱵᱟ ᱠᱤᱱᱟ, ᱱᱚᱣᱟ ᱫᱚ ᱢᱟᱨᱟᱝ ᱵᱩᱨᱩᱣᱟᱜ ᱥᱮ ᱡᱟᱦᱮᱨ ᱟᱭᱳᱣᱟᱜ ᱮᱢ ᱪᱟᱞ ᱟᱫᱮᱥ ᱫᱚ ᱵᱟᱝ ᱠᱟᱱᱟ᱾ ᱟᱪᱪᱷᱟ, ᱱᱩᱠᱤᱱ ᱢᱟᱨᱟᱝ ᱵᱩᱨᱩ ᱡᱟᱦᱮᱨ ᱟᱭᱳ ᱫᱚ ᱩᱱᱠᱤᱱ ᱫᱚ ᱛᱤᱨᱤ ᱯᱩᱨᱩᱥ ᱠᱟᱱᱟ ᱠᱤᱱ? ᱟᱹᱠᱤᱱᱟᱜ ᱡᱟᱦᱟᱸ ᱟᱵᱚᱣᱟᱜ ᱡᱟᱦᱟᱸ ᱵᱤᱱᱛᱤ ᱵᱟᱠᱷᱮᱲ ᱠᱟᱛᱷᱟ ᱞᱮᱠᱟᱛᱮ ᱟᱸᱡᱚᱢ ᱟᱠᱟᱱᱟ ᱡᱟ ᱩᱰᱟᱹᱝ ᱜᱮ, ᱦᱮᱸ᱾ ᱛᱤᱨᱤ ᱯᱩᱨᱩᱥ ᱟᱵᱚ ᱢᱟᱹᱱᱢᱤ, ᱟᱹᱠᱤᱱ ᱫᱚ ᱛᱤᱨᱤ ᱯᱩᱨᱩᱥ ᱫᱚ ᱵᱟᱝ ᱠᱟᱱᱟ ᱠᱤᱱ, ᱟᱹᱠᱤᱱ ᱫᱚ ᱵᱚᱭᱦᱟ ᱠᱟᱱᱟ ᱠᱚ᱾ ᱴᱷᱤᱠ᱾ ᱦᱳᱭ᱾ ᱟᱫᱚ ᱟᱹᱠᱤᱱ ᱫᱚ ᱵᱚᱸᱜᱟ ᱵᱩᱨᱩ ᱫᱚ ᱛᱤᱥ ᱨᱮᱦᱚᱸ ᱟᱠᱚ ᱫᱚ ᱵᱟᱠᱟᱲ ᱥᱤᱴᱤᱡ ᱥᱮ ᱵᱟᱝ ᱠᱚ ᱠᱟᱹᱢᱤᱭᱟ ᱩᱱᱠᱩ ᱫᱚ᱾ ᱟᱫᱚ ᱛᱟᱭ ᱩᱱᱠᱩ ᱫᱚ ᱡᱚᱱᱚᱢ ᱡᱚᱱᱚᱢ ᱩᱢᱮᱨ ᱠᱚ ᱛᱟᱦᱮᱱᱟ, ᱟᱨ ᱩᱱᱠᱩ ᱨᱮᱱ ᱡᱟᱦᱟᱸ ᱩᱱᱠᱩᱣᱟᱜ ᱮᱢᱪᱟᱞ ᱟᱹᱨᱤ ᱞᱮᱠᱟᱛᱮ ᱟᱵᱚ ᱡᱟᱦᱟᱸ ᱢᱟᱹᱱᱢᱤ 100 ᱵᱚᱪᱷᱚᱨ ᱞᱟᱹᱜᱤᱫ ᱵᱚᱱ ᱦᱤᱡᱩᱜᱼᱟ, ᱟᱵᱚ ᱫᱚ ᱵᱮᱵᱟᱹᱲᱤᱡ ᱦᱚᱸᱵᱚᱱ ᱠᱟᱹᱢᱤᱭᱟ᱾ ᱛᱟᱭ ᱟᱵᱚᱣᱟᱜ ᱡᱤᱣᱤ ᱫᱚ ᱟᱫᱷᱟ ᱫᱤᱱ, ᱢᱟᱱᱮ 100 ᱵᱚᱪᱷᱚᱨ ᱞᱟᱹᱜᱤᱫ ᱦᱮᱡ ᱟᱠᱟᱱᱟ, ᱥᱟᱨᱟ ᱡᱤᱭᱚᱱ ᱫᱚ ᱡᱤᱭᱟᱹᱲ ᱵᱟᱝ ᱛᱟᱦᱮᱱᱟ ᱫᱷᱟᱹᱨᱛᱤ ᱨᱮ᱾ ᱦᱳᱭ, ᱟᱵᱚ ᱚᱱᱟ ᱵᱟᱹᱲᱤᱡ ᱵᱟᱵᱚᱱ ᱠᱟᱹᱢᱤ ᱞᱮᱠᱷᱟᱱ ᱫᱷᱟᱹᱨᱛᱤ ᱨᱮ ᱵᱟᱵᱚᱱ ᱵᱟᱧᱪᱟᱣ ᱫᱟᱲᱮᱭᱟᱜᱼᱟ᱾ ᱟᱫᱚ ᱚᱱᱟ ᱵᱟᱹᱲᱤᱡ ᱜᱮ ᱢᱤᱫᱴᱟᱝ ᱱᱤᱢᱤᱴ ᱥᱤᱥᱴᱮᱢ ᱛᱮ ᱵᱟᱹᱲᱤᱡ ᱫᱚ ᱢᱤᱫᱴᱟᱝ ᱟᱵᱚᱣᱟᱜ ᱟᱹᱨᱤ ᱨᱮ ᱛᱚᱞ ᱢᱮᱱᱟᱜᱼᱟ, ᱟᱨ ᱡᱟᱦᱟᱸ ᱫᱚ ᱟᱱᱞᱤᱢᱤᱴ ᱜᱮᱭᱟ, ᱚᱱᱟ ᱫᱚ ᱟᱵᱚ ᱫᱚ ᱵᱟᱹᱲᱤᱡ ᱢᱮᱱᱛᱮ ᱵᱚᱱ ᱢᱚᱱᱮᱭᱟ᱾ ᱢᱟᱱᱮ ᱟᱵᱚᱣᱟᱜ ᱟᱹᱨᱤ ᱞᱮᱵᱮᱫ ᱞᱚᱴᱚᱢ ᱞᱮᱠᱟ ᱵᱚᱱ ᱢᱚᱱᱮᱭᱟ᱾ ᱟᱪᱪᱷᱟ, ᱚᱱᱟ ᱟᱨ ᱠᱟᱹᱡ ᱯᱷᱤᱫᱽᱞᱤ ᱧᱚᱜ ᱟᱹᱞᱤᱧ ᱢᱮᱥᱮ, ᱚᱱᱟ ᱚᱠᱟ ᱠᱚ ᱢᱤᱫ ᱵᱟᱨ᱾ ᱦᱮᱸ, ᱟᱫᱚ ᱡᱮᱞᱮᱠᱟ ᱢᱤᱫᱴᱟᱝ ᱠᱟᱛᱷᱟ ᱞᱤᱧ ᱞᱟᱹᱭᱮᱜᱼᱟ, ᱡᱮᱞᱮᱠᱟ ᱟᱵᱚ ᱡᱟᱦᱟᱱᱟᱜ ᱜᱮᱵᱚᱱ ᱤᱭᱟᱹᱭᱟ, ᱦᱮᱸ, ᱱᱤᱢᱤᱴ ᱨᱮ ᱡᱮᱞᱮᱠᱟ ᱟᱵᱚ ᱱᱚᱣᱟ ᱦᱳᱲᱳ ᱵᱚᱱ ᱵᱚᱸᱜᱟ ᱵᱩᱨᱩᱭ ᱜᱮᱭᱟ᱾ ᱡᱮ ᱪᱮᱫᱟᱜ ᱵᱚᱱ ᱵᱚᱸᱜᱟ ᱵᱩᱨᱩᱭᱟ? ᱡᱚᱢ ᱛᱟᱭᱱᱚᱢ᱾ ᱚᱱᱠᱟᱜᱮ ᱟᱵᱚ ᱦᱚᱸ ᱡᱟᱦᱟᱸ ᱥᱤᱢ ᱠᱚ, ᱢᱮᱨᱚᱢ ᱠᱚ ᱟᱹᱛᱷᱟᱹᱲᱤᱭᱟᱹ ᱥᱚᱵ ᱫᱤᱱ ᱞᱟᱹᱜᱤᱫ ᱠᱩᱴᱟᱹᱢ ᱜᱚᱡ ᱫᱚ ᱢᱟᱱᱟ ᱜᱮᱭᱟ᱾ ᱟᱨ ᱟᱹᱨᱤ ᱞᱮᱠᱟ ᱛᱮᱫᱚ ᱚᱱᱟ ᱫᱚ ᱟᱵᱚᱣᱟᱜ ᱡᱟᱦᱟᱸ ᱵᱚᱸᱜᱟ ᱵᱩᱨᱩ ᱯᱚᱨᱚᱵᱽ ᱯᱟᱹᱞ ᱠᱚ ᱢᱮᱱᱟᱜᱼᱟ, ᱚᱱᱟ ᱠᱚᱨᱮ ᱜᱮ, ᱚᱱᱟ ᱞᱮᱠᱟ ᱛᱮᱫᱚ ᱨᱟᱱ ᱞᱮᱠᱟ ᱜᱮ ᱠᱟᱹᱢᱤᱭᱟ ᱟᱵᱚᱣᱟᱜ ᱡᱤᱣᱤ ᱡᱟᱹᱛᱤ ᱨᱮᱦᱚᱸ᱾ ᱟᱨ ᱫᱤᱱᱟᱹᱢ ᱫᱤᱱ ᱡᱮᱠᱳᱱᱳ ᱡᱤᱱᱤᱥ ᱜᱮ ᱡᱟᱦᱟᱱᱟᱜ ᱜᱮ ᱟᱹᱵᱤᱱ ᱟᱱᱞᱤᱢᱤᱴᱮᱰ ᱵᱷᱟᱵᱽ ᱛᱮᱵᱤᱱ ᱵᱮᱵᱚᱦᱟᱨᱟ, ᱚᱱᱟ ᱫᱚ ᱢᱤᱫᱴᱟᱝ ᱦᱚᱲᱢᱚ ᱨᱮᱦᱚᱸ ᱵᱤᱥ ᱞᱮᱠᱟ ᱜᱮ ᱠᱟᱹᱢᱤᱭᱟ, ᱵᱟᱹᱲᱤᱡᱚᱜᱼᱟ᱾ ᱚᱱᱠᱟᱜᱮ ᱡᱟᱦᱟᱱᱟᱜ ᱜᱮ ᱟᱵᱚ ᱵᱚᱱ ᱵᱮᱵᱚᱦᱟᱨᱮᱜᱼᱟ, ᱡᱮᱞᱮᱠᱟ ᱟᱹᱵᱤᱱ, ᱡᱮᱞᱮᱠᱟ ᱡᱟᱦᱟᱸ ᱟᱵᱚᱣᱟᱜ ᱡᱟᱦᱟᱸ ᱢᱟᱱᱮ ᱛᱤᱨᱤ ᱯᱩᱨᱤ ᱥᱟᱹᱜᱟᱹᱭ ᱨᱮᱱᱟᱜ ᱦᱚᱸ ᱢᱤᱫᱴᱟᱝ ᱡᱟᱦᱟᱸ ᱟᱹᱨᱤ ᱢᱮᱱᱟᱜ ᱟᱱ ᱛᱟᱵᱚᱱᱟ, ᱟᱹᱛᱷᱟᱹᱲᱤᱭᱟᱹ ᱫᱚ ᱵᱟᱵᱚᱱ ᱵᱮᱵᱚᱦᱟᱨᱟ᱾ ᱥᱟᱹᱜᱟᱹᱭ ᱵᱟᱵᱚᱱ ᱡᱚᱲᱟᱣᱟ, ᱡᱮᱢᱚᱱ ᱪᱮᱬᱮ ᱪᱤᱯᱲᱤ ᱡᱤᱵᱽ ᱡᱤᱭᱟᱹᱞᱤ ᱞᱮᱠᱟ ᱫᱚ ᱵᱟᱝᱟ᱾ ᱟᱫᱚ ᱚᱱᱟ ᱫᱚ ᱟᱵᱚᱣᱟᱜ ᱡᱟᱦᱟᱸ ᱥᱤᱥᱴᱮᱢ ᱟᱹᱨᱤ ᱞᱮᱠᱟᱛᱮ, ᱡᱟᱦᱟᱸ ᱟᱵᱚ ᱢᱟᱹᱡᱷᱤ ᱥᱤᱥᱴᱮᱢ ᱥᱮ ᱟᱵᱚᱨᱮᱱ ᱵᱚᱸᱜᱟ ᱵᱩᱨᱩ ᱮᱢ ᱪᱟᱞ ᱟᱹᱨᱤ ᱞᱮᱠᱟ ᱛᱮᱜᱮ ᱚᱱᱟ ᱨᱮᱱᱟᱜ ᱦᱚᱸ ᱯᱟᱥ ᱦᱚᱸ ᱢᱮᱱᱟᱜ ᱟᱱ ᱛᱟᱵᱚᱱᱟ, ᱡᱟᱦᱟᱸᱭ ᱥᱟᱞᱟᱜ ᱚᱱᱠᱟ ᱵᱮᱵᱟᱹᱲᱤᱡ ᱠᱟᱹᱢᱤ ᱜᱟᱱᱚᱜᱼᱟ, ᱚᱱᱟ ᱦᱚᱸ ᱢᱤᱫᱴᱟᱝ ᱟᱹᱨᱤ ᱢᱮᱱᱟᱜ ᱟᱱ ᱛᱟᱵᱚᱱᱟ᱾ ᱟᱫᱚ ᱦᱚᱸᱜᱼᱚ ᱱᱟ ᱠᱚᱜᱮ ᱥᱟᱱᱟᱢᱟᱜ A to Z ᱜᱮ ᱜᱚᱝᱠᱮ᱾ ᱟᱫᱚ ᱵᱟᱹᱲᱤᱡ ᱫᱚ ᱱᱟᱦᱟᱜ ᱳᱭ ᱵᱚ ᱢᱮᱱᱮᱫᱼᱟ, ᱵᱟᱹᱲᱤᱡ ᱠᱷᱟᱡ ᱫᱚ ᱯᱚᱥᱩ ᱞᱮᱠᱟ ᱵᱚ ᱤᱭᱟᱹᱭᱮᱫᱼᱟ ᱱᱟᱦᱟᱜ, ᱵᱚ ᱵᱮᱵᱚᱦᱟᱨᱮᱫᱼᱟ, ᱚᱱᱟ ᱜᱮᱛᱚ? ᱦᱳᱭ, ᱞᱤᱢᱤᱴ ᱵᱚᱱ ᱞᱮᱵᱮᱫ ᱞᱮᱫ ᱠᱟᱱ ᱜᱮ, ᱞᱤᱢᱤᱴ ᱵᱚᱱ ᱠᱨᱚᱥ ᱞᱮᱫ ᱠᱟᱱ ᱜᱮ᱾ ᱟᱪᱪᱷᱟ, ᱛᱚᱵᱮ ᱟᱹᱵᱤᱱ ᱧᱮᱞ ᱵᱤᱱ, ᱢᱟᱹᱱᱢᱤ ᱫᱚ ᱱᱚᱝᱠᱟᱱ ᱢᱟᱹᱱᱢᱤ ᱠᱟᱱᱟ ᱵᱚᱱ, ᱡᱚᱛᱚ ᱠᱷᱚᱱ ᱥᱨᱮᱥᱴᱷᱚ ᱥᱮ ᱵᱩᱫᱽᱫᱷᱤ ᱜᱮᱭᱟᱱᱟᱱ ᱢᱟᱹᱱᱢᱤ ᱢᱮᱱᱛᱮ ᱠᱚ ᱞᱮᱠᱷᱟ ᱟᱠᱟᱫ ᱵᱚᱱᱟ ᱟᱨ ᱵᱚ ᱢᱟᱹᱱᱢᱤ ᱠᱟᱱᱟ᱾ ᱟᱨ ᱟᱵᱚᱣᱟᱜ ᱢᱟᱹᱱᱢᱤ ᱫᱷᱚᱨᱚᱢ ᱡᱟᱦᱟᱸ ᱞᱮᱠᱟᱛᱮ ᱫᱷᱚᱨᱚᱢ ᱵᱚ, ᱡᱟᱦᱟᱸ ᱠᱟᱹᱢᱤ ᱫᱷᱚᱨᱚᱢ ᱵᱚ ᱢᱮᱛᱟᱜ ᱠᱟᱱᱟ, ᱫᱷᱚᱨᱚᱢ ᱫᱟᱲᱮ ᱵᱚ ᱮᱢ ᱟᱠᱟᱫᱼᱟ, ᱚᱸᱰᱮ ᱠᱷᱚᱱ ᱫᱚ ᱟᱵᱚ ᱯᱚᱥᱩ ᱠᱚᱨᱮ ᱠᱷᱚᱱ ᱫᱚ ᱟᱹᱰᱤᱜᱟᱱ ᱟᱵᱚ ᱫᱚᱵᱚ ᱟᱨ ᱛᱮᱦᱚᱸ ᱵᱚ ᱯᱚᱥᱩ ᱟᱠᱟᱱᱟ᱾ ᱯᱚᱥᱩ ᱫᱚ ᱧᱮᱞ ᱠᱚᱵᱤᱱ, ᱟᱠᱚᱣᱟᱜ ᱫᱷᱚᱨᱚᱢ ᱠᱷᱚᱱ ᱫᱚ ᱵᱟᱠᱚ ᱥᱟᱦᱟ ᱟᱠᱟᱱᱟ᱾ ᱡᱟᱦᱟᱸ ᱡᱚᱢ ᱠᱟᱛᱷᱟ ᱵᱤᱱ ᱢᱮᱱ ᱠᱮᱜᱼᱟ, ᱯᱚᱥᱩ ᱫᱚ, ᱛᱟᱹᱨᱩᱵ ᱫᱚ ᱛᱤᱥ ᱨᱮᱦᱚᱸ ᱟᱲᱟᱜ ᱥᱟᱠᱟᱢ ᱵᱟᱭ ᱡᱚᱢᱟ᱾ ᱩᱱᱤ ᱫᱚ ᱡᱤᱞ ᱜᱮ ᱡᱚᱢᱟ, ᱡᱤᱞ ᱪᱷᱟᱲᱟ ᱫᱚ ᱵᱟᱭ ᱡᱚᱢᱟ᱾ ᱦᱟᱹᱛᱤ ᱫᱚ ᱟᱡᱟᱜ ᱫᱷᱚᱨᱚᱢ ᱧᱮᱞᱮ ᱵᱤᱱ, ᱜᱟᱪᱷ ᱯᱟᱞᱦᱟ ᱛᱮᱜᱮ ᱡᱚᱢᱟ, ᱩᱱᱤ ᱫᱚ ᱡᱤᱞ ᱛᱤᱥ ᱦᱚᱸ ᱵᱟᱭ ᱡᱚᱢᱟ᱾ ᱦᱮᱸ, ᱟᱨ ᱢᱟᱹᱱᱢᱤ ᱫᱚ ᱚᱠᱟᱭ ᱯᱩᱪᱩᱡᱟᱜ ᱠᱟᱱᱟ, ᱢᱟᱥᱮ ᱩᱭᱦᱟᱹᱨ ᱵᱤᱱ᱾ ᱦᱳᱭ, ᱟᱫᱚ ᱦᱮᱸ? ᱵᱟᱝᱟ, ᱟᱫᱚ ᱱᱤᱛᱚᱜ ᱫᱚ ᱧᱮᱞᱚᱜ ᱠᱟᱱᱟ ᱥᱟᱱᱟᱢᱟᱜ ᱜᱮᱠᱚ ᱡᱚᱢᱮᱜᱼᱟ, ᱟᱹᱛᱷᱟᱹᱲᱤᱭᱟᱹ ᱜᱮ, ᱟᱱᱞᱤᱢᱤᱴ ᱜᱮ᱾ ᱦᱳᱭ, ᱟᱵᱚ ᱱᱤᱛ ᱡᱮᱵᱚ ᱪᱮᱫ ᱪᱤᱠᱟᱹ ᱟᱠᱟᱱᱟ, ᱢᱟᱹᱱᱢᱤ ᱜᱚᱢᱠᱮ ᱱᱚᱝᱠᱟ ᱟᱠᱟᱱᱟ ᱵᱚ, ᱟᱵᱚ ᱡᱟᱦᱟᱸ ᱵᱟᱵᱚ ᱡᱚᱢ ᱞᱮᱠᱷᱟᱱ ᱡᱤᱣᱤ ᱛᱟᱵᱚᱱ ᱵᱟᱭ ᱵᱟᱧᱪᱟᱣᱜᱼᱟ, ᱚᱱᱟ ᱠᱚ ᱵᱟᱝ ᱜᱚᱨᱚᱡᱽ ᱠᱟᱛᱮ, ᱡᱟᱦᱟᱸ ᱡᱚᱢ ᱠᱟᱛᱮ ᱡᱤᱣᱤ ᱛᱟᱵᱚᱱ ᱵᱟᱭ ᱜᱩᱡᱩᱜᱼᱟ, ᱚᱱᱟᱨᱮ ᱰᱷᱮᱨ ᱱᱤᱛ ᱫᱚ ᱦᱚᱲ ᱢᱮᱱᱟᱜ ᱟᱠᱟᱫ ᱵᱚᱱᱟ᱾ ᱦᱳᱭ, ᱦᱳᱭ, ᱢᱮᱱᱟᱜ ᱜᱮᱭᱟ, ᱚᱵᱚᱥᱥᱳᱭ᱾ ᱵᱩᱡᱷᱟᱹᱣᱮᱫᱼᱟ ᱵᱤᱱ? ᱡᱟᱦᱟᱸ ᱡᱚᱢ ᱠᱟᱛᱮ ᱵᱚ ᱵᱟᱧᱪᱟᱜ, ᱚᱸᱰᱮ ᱨᱮᱫᱚ ᱦᱚᱲ ᱩᱱᱟᱹᱜ ᱜᱚᱨᱚᱡᱽ ᱵᱟᱹᱱᱩᱜ ᱵᱚᱱᱟ᱾ ᱡᱟᱦᱟᱸᱭ ᱡᱚᱢ ᱠᱟᱛᱮ ᱵᱟᱵᱚ ᱤᱭᱟᱹᱜᱼᱟ, ᱦᱚᱲ ᱠᱷᱟᱨᱟᱯᱚᱜ, ᱚᱱᱟ ᱰᱷᱮᱨ ᱵᱚ ᱩᱭᱦᱟᱹᱨ ᱟᱠᱟᱫᱼᱟ ᱵᱚ ᱱᱤᱛᱚᱜ᱾ ᱦᱮᱸ, ᱚᱱᱟ ᱢᱟᱵᱚᱱ ᱩᱭᱦᱟᱹᱨ ᱟᱠᱟᱫ ᱜᱮᱭᱟ, ᱠᱟᱨᱚᱱ ᱱᱚᱣᱟ ᱨᱮᱱᱟᱜ ᱱᱤᱦᱟᱹᱛ ᱟᱵᱚᱣᱟᱜ ᱡᱟᱦᱟᱸ ᱫᱚ ᱴᱩᱴᱤ ᱢᱮᱱᱟᱜ ᱟᱱ ᱛᱟᱵᱚᱱᱟ, ᱡᱮᱞᱮᱠᱟ ᱡᱟᱦᱟᱸ ᱟᱹᱨᱤ ᱞᱮᱠᱟᱛᱮ ᱟᱵᱚᱣᱟᱜ ᱡᱟᱦᱟᱸ ᱢᱟᱹᱡᱷᱤ ᱟᱹᱨᱤ ᱞᱮᱠᱟᱛᱮ ᱢᱤᱫᱴᱟᱝ ᱟᱹᱛᱩ ᱯᱚᱨᱤᱪᱟᱞᱚᱱᱟᱜ ᱛᱟᱵᱚᱱᱟ, ᱱᱚᱣᱟ ᱨᱮᱱᱟᱜ ᱡᱟᱦᱟᱸ ᱟᱹᱱ ᱟᱹᱨᱤ ᱢᱤᱫᱴᱟᱝ ᱟᱹᱛᱩ ᱠᱷᱚᱱᱟᱜ ᱡᱟᱦᱟᱸ ᱫᱤᱥᱚᱢ ᱫᱷᱟᱹᱨᱤᱡ, ᱡᱟᱦᱟᱸ ᱟᱵᱚ ᱥᱟᱱᱛᱟᱲ ᱡᱟᱹᱛᱤ ᱡᱟᱦᱟᱸ ᱪᱟᱛᱚᱢ ᱨᱮ ᱛᱟᱦᱮᱸ ᱠᱟᱛᱮ ᱟᱵᱚ ᱱᱤᱨᱚᱲ ᱵᱚᱱ ᱛᱟᱦᱮᱱᱟ ᱥᱮ ᱱᱚᱣᱟ ᱰᱤᱥᱤᱯᱞᱤᱱ ᱵᱚᱱ ᱢᱟᱱᱟᱣᱟ, ᱡᱮᱞᱮᱠᱟ ᱱᱚᱣᱟ ᱵᱷᱟᱨᱚᱛ ᱫᱤᱥᱚᱢ ᱨᱮᱱᱟᱜ ᱟᱹᱱ ᱟᱹᱨᱤ ᱫᱚ ᱥᱚᱝᱵᱤᱫᱷᱟᱱ ᱛᱮ ᱪᱟᱞᱟᱜ ᱠᱟᱱᱟ, ᱚᱱᱟ ᱥᱚᱝᱵᱤᱫᱷᱟᱱ ᱨᱮᱱᱟᱜ ᱨᱟᱭᱨᱤᱛ ᱟᱹᱨᱤᱪᱟᱹᱞᱤ ᱛᱮᱜᱮ ᱵᱷᱟᱨᱚᱛ ᱫᱤᱥᱚᱢ ᱪᱟᱞᱟᱜ ᱠᱟᱱᱟ᱾ ᱚᱱᱠᱟᱜᱮ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱠᱟᱱ ᱛᱟᱵᱚᱱᱟ, ᱢᱤᱫᱴᱟᱝ ᱟᱛᱳ ᱠᱷᱚᱱᱟᱜ ᱫᱤᱥᱚᱢ ᱫᱷᱟᱹᱨᱤᱡ, ᱱᱚᱣᱟᱴᱟᱜ ᱠᱮᱴᱮᱡ ᱵᱟᱹᱱᱩᱜ ᱠᱷᱟᱹᱛᱤᱨ ᱟᱵᱚ ᱢᱤᱫᱴᱟᱝ ᱟᱛᱳ ᱨᱮᱦᱚᱸ ᱞᱤᱜᱟᱞᱤ ᱡᱟᱦᱟᱸ ᱟᱵᱚᱣᱟᱜ ᱢᱟᱹᱡᱷᱤ ᱟᱹᱨᱤ ᱥᱤᱥᱴᱮᱢ ᱢᱮᱱᱟᱜ ᱟᱱ ᱛᱟᱵᱚᱱᱟ, ᱱᱚᱣᱟ ᱟᱹᱨᱤ ᱞᱮᱠᱟᱛᱮ ᱢᱤᱫᱴᱟᱝ ᱟᱛᱳ ᱵᱟᱵᱚᱱ ᱠᱚᱱᱴᱨᱳᱞ ᱫᱟᱲᱮᱭᱟᱜ ᱠᱟᱱᱟ, ᱵᱟᱵᱚᱱ ᱯᱚᱨᱤᱪᱟᱞᱚᱱᱟ ᱫᱟᱲᱮᱭᱟᱜ ᱠᱟᱱᱟ᱾ ᱵᱟᱝ ᱦᱩᱭᱩᱜ ᱠᱟᱱᱟ, ᱧᱮᱞᱚᱜ ᱠᱟᱱᱟ ᱚᱱᱟ ᱢᱟ᱾ ᱦᱳᱭ, ᱦᱳᱭ᱾ ᱚᱱᱟ ᱫᱚ ᱦᱩᱭᱩᱜ ᱠᱟᱱ ᱜᱮᱭᱟ᱾ ᱟᱪᱪᱷᱟ, ᱟᱨ ᱢᱤᱫᱴᱟᱝ ᱮᱱᱟᱝ ᱚᱱᱮ ᱵᱤᱱ ᱢᱮᱱ ᱠᱮᱫ ᱞᱮᱠᱟ, ᱢᱟᱨᱟᱝ ᱵᱩᱨᱩ ᱡᱟᱦᱮᱨ ᱮᱨᱟ ᱫᱟᱲᱮ ᱞᱮᱠᱟᱛᱮ ᱟᱭᱳ ᱵᱟᱵᱟ ᱵᱚ ᱧᱟᱢ ᱟᱠᱟᱫ ᱠᱤᱱᱟ, ᱩᱱᱠᱤᱱ ᱫᱚ ᱛᱚᱵᱮ ᱵᱚ ᱥᱮᱵᱟ ᱠᱤᱱᱟ ᱪᱮ ᱵᱟᱝᱟ? ᱟᱹᱵᱤᱱᱟᱜ ᱢᱮᱱ ᱦᱟᱸᱜ᱾ ᱟᱫᱚ ᱟᱭᱳ ᱵᱟᱵᱟ ᱵᱚ ᱥᱮᱵᱟ ᱠᱤᱱ ᱠᱷᱟᱱ ᱫᱚ ᱜᱚᱢᱠᱮ, ᱚᱠᱟ ᱞᱮᱠᱟ ᱵᱚ ᱥᱮᱵᱟ ᱠᱤᱱᱟ ᱛᱚᱵᱮ ᱩᱱᱠᱤᱱ? ᱦᱮᱸ, ᱡᱮᱞᱮᱠᱟ ᱥᱮᱵᱟ ᱫᱚᱨᱠᱟᱨ ᱢᱮᱱᱟᱜᱼᱟ, ᱟᱵᱚ ᱵᱚᱱ ᱥᱚᱱᱢᱟᱱ ᱠᱤᱱᱟ, ᱩᱱᱠᱤᱱ ᱪᱮᱛᱟᱱ ᱨᱮ ᱵᱮᱵᱟᱹᱲᱤᱡ ᱥᱮ ᱩᱱᱠᱤᱱ ᱥᱚᱱᱢᱟᱱ ᱠᱤᱱᱟ ᱵᱚᱱ, ᱟᱹᱠᱤᱱᱟᱜ ᱫᱟᱲᱮ ᱵᱷᱳᱨ ᱟᱵᱚ ᱠᱚ ᱟᱹᱥᱩᱞ ᱵᱚᱱᱟ, ᱟᱨ ᱟᱹᱠᱤᱱᱟᱜ ᱡᱚᱠᱷᱚᱱ ᱫᱟᱲᱮ ᱠᱚ ᱧᱩᱨᱦᱟᱹᱜᱼᱟ, ᱩᱱᱠᱤᱱ ᱫᱚ ᱦᱚᱯᱚᱱ ᱴᱷᱮᱱ ᱟᱹᱥᱩᱞ ᱨᱮᱱᱟᱜ ᱩᱱᱠᱤᱱ ᱵᱚᱱ ᱟᱹᱥᱩᱞ ᱠᱤᱱᱟ, ᱢᱟᱱᱮ ᱟᱭᱳ ᱵᱟᱵᱟ ᱵᱚᱱ ᱟᱹᱥᱩᱞ ᱠᱤᱱᱟ, ᱵᱟᱵᱚᱱ ᱦᱮᱲᱥᱟ ᱦᱮᱲᱥᱤ ᱠᱤᱱᱟ᱾ ᱡᱮᱞᱮᱠᱟ ᱟᱵᱚ ᱜᱤᱫᱽᱨᱟᱹ ᱨᱮ ᱵᱟᱠᱚ ᱦᱮᱲᱥᱟ ᱦᱮᱲᱥᱤ ᱟᱠᱟᱫ ᱵᱚᱱᱟ, ᱚᱱᱠᱟᱜᱮ ᱟᱹᱠᱤᱱ ᱦᱚᱸ ᱡᱚᱠᱷᱚᱱ ᱜᱤᱫᱽᱨᱟᱹ ᱨᱩᱯ ᱨᱮᱠᱤᱱ ᱟᱬᱜᱚᱱᱟ, ᱵᱚᱭᱮᱥ ᱧᱩᱨᱦᱟᱹᱜ ᱛᱟᱹᱠᱤᱱᱟ, ᱛᱚᱠᱷᱚᱱ ᱦᱚᱸ ᱟᱵᱚ ᱵᱟᱵᱚᱱ ᱦᱮᱲᱥᱟ ᱦᱮᱲᱥᱤ ᱠᱚᱣᱟ᱾ ᱴᱷᱤᱠ, ᱴᱷᱤᱠ᱾ ᱦᱳᱭ, ᱟᱫᱚ ᱚᱱᱟ ᱥᱮᱵᱟ ᱡᱩᱫᱤ ᱟᱹᱵᱤᱱ ᱱᱟᱦᱟᱜ ᱟᱵᱚ ᱱᱤᱛᱚᱜ ᱚᱱᱮ ᱵᱤᱱ ᱢᱮᱱ ᱠᱮᱫ ᱞᱮᱠᱟ ᱟᱵᱚ ᱟᱹᱨᱤᱪᱟᱹᱞᱤ ᱛᱟᱵᱚᱱ ᱡᱟᱦᱟᱸ ᱩᱯᱨᱩᱢ ᱞᱮᱠᱟ ᱵᱚᱸᱜᱟ ᱵᱩᱨᱩ ᱢᱮᱱᱟᱜ, ᱚᱱᱟ ᱞᱮᱠᱟ ᱡᱩᱫᱤ ᱵᱚᱸᱜᱟ ᱵᱩᱨᱩ ᱠᱤᱱᱟ ᱵᱤᱱ, ᱩᱱᱠᱤᱱ ᱚᱱᱟᱛᱮ ᱥᱮᱵᱟ ᱠᱤᱱ ᱧᱟᱢ ᱫᱟᱲᱮᱭᱟᱜᱼᱟ? ᱵᱟᱝ, ᱟᱫᱚ ᱚᱱᱟ ᱫᱚ ᱡᱮᱞᱮᱠᱟ ᱧᱮᱞ ᱵᱤᱱ ᱜᱚᱢᱠᱮ, ᱩᱱᱠᱤᱱ ᱫᱚ ᱢᱟᱹᱱᱢᱤ ᱠᱟᱱᱟ ᱠᱤᱱ, 100 ᱵᱚᱪᱷᱚᱨ ᱞᱟᱹᱜᱤᱫ ᱠᱤᱱ ᱦᱮᱡ ᱟᱠᱟᱱᱟ᱾ ᱮᱱᱠᱷᱟᱱ ᱡᱟᱦᱟᱸ ᱢᱟᱨᱟᱝ ᱵᱩᱨᱩ ᱵᱚᱱ ᱫᱮᱵᱟ ᱥᱮᱵᱟᱭᱟ, ᱚᱱᱟ ᱥᱮᱵᱟ ᱛᱮᱫᱚ ᱱᱩᱠᱤᱱ ᱫᱚ ᱢᱟ ᱫᱮᱵᱟ ᱥᱮᱵᱟ ᱵᱟᱹᱠᱤᱱ, ᱡᱟᱦᱟᱸᱭ ᱪᱮᱫ ᱞᱮᱠᱟ ᱫᱮᱵᱟ ᱥᱮᱵᱟ ᱫᱚᱨᱠᱟᱨ, ᱚᱱᱠᱟ ᱜᱮᱛᱚ ᱫᱮᱵᱟ ᱥᱮᱵᱟ ᱦᱩᱭᱩᱜᱼᱟ᱾ ᱴᱷᱤᱠ, ᱴᱷᱤᱠ, ᱴᱷᱤᱠ᱾ ᱦᱳᱭ᱾ ᱚᱱᱟᱜᱮ᱾ ᱟᱫᱚ ᱟᱵᱚ ᱢᱟᱹᱱᱢᱤ, ᱦᱮᱸ, ᱡᱚᱛᱚ ᱢᱟ ᱵᱟᱹᱧ ᱢᱮᱱᱟ, ᱛᱚ ᱟᱵᱚᱣᱟᱜ ᱱᱚᱜᱼᱚᱭ ᱠᱷᱮᱨᱣᱟᱲ ᱵᱚᱝᱥᱚ ᱠᱚᱣᱟᱜ ᱞᱮᱠᱟ ᱡᱟᱦᱟᱸᱧ ᱧᱮᱞᱟ, ᱚᱫᱷᱤᱠᱟᱝᱥᱚ ᱦᱚᱲ ᱠᱚ ᱵᱷᱟᱹᱵᱤᱭᱮᱫᱼᱟ, ᱟᱞᱮ ᱫᱚ ᱡᱟᱦᱮᱨ ᱨᱮ ᱥᱤᱢ ᱢᱮᱨᱚᱢ ᱵᱚᱫᱟ, ᱡᱟᱦᱮᱨ ᱨᱮ ᱰᱟᱹᱝᱨᱤ ᱥᱩᱠᱨᱤ ᱞᱮ ᱠᱩᱴᱟᱹᱢᱮᱫ ᱠᱚᱣᱟ, ᱞᱮ ᱵᱚᱸᱜᱟᱭᱮᱫᱼᱟ, ᱟᱞᱮ ᱫᱚ ᱟᱹᱰᱤ ᱢᱟᱨᱟᱝ ᱞᱮ ᱫᱷᱚᱨᱢᱚᱭᱟ, ᱟᱹᱰᱤ ᱢᱟᱨᱟᱝ ᱞᱮ ᱵᱚᱸᱜᱟ ᱵᱩᱨᱩᱜ ᱠᱟᱱᱟ᱾ ᱚᱱᱟ ᱟᱹᱰᱤ ᱛᱮᱫ ᱦᱚᱲ ᱚᱱᱟ ᱵᱚ ᱩᱭᱦᱟᱹᱨ ᱟᱠᱟᱫᱼᱟ ᱡᱮ ᱱᱚᱣᱟ ᱞᱮ ᱵᱚᱸᱜᱟᱭᱮᱫ ᱠᱷᱟᱱ ᱡᱚᱛᱚ ᱵᱚᱸᱜᱟ ᱨᱮᱵᱚ ᱵᱟᱠᱷᱮᱬᱮᱜᱼᱟ, ᱟᱹᱵᱤᱱ ᱦᱚᱸᱵᱤᱱ ᱵᱟᱠᱷᱮᱬᱮᱜᱼᱟ, ᱟᱹᱞᱤᱧ ᱦᱚᱸᱞᱤᱧ ᱵᱟᱠᱷᱮᱬᱮᱜᱼᱟ᱾ ᱦᱮᱸ, ᱨᱩᱣᱟᱹ ᱦᱟᱹᱥᱩ, ᱟᱡᱟᱨ ᱵᱮᱢᱟᱨ, ᱱᱮᱭᱟᱣ ᱨᱚᱯᱚᱲ ᱪᱮᱫ ᱦᱚᱸ ᱟᱞᱚ ᱦᱩᱭᱩᱜ ᱢᱟ, ᱛᱟᱦᱞᱮ ᱡᱚᱢ ᱧᱩ ᱡᱚᱛᱚ ᱞᱮ ᱧᱟᱢ ᱢᱟ, ᱚᱱᱟ ᱢᱟ ᱵᱚᱨᱟᱵᱚᱨ ᱵᱚ ᱵᱟᱠᱷᱮᱬᱮᱫ ᱜᱮᱭᱟ ᱜᱚᱢᱠᱮ᱾ ᱡᱩᱫᱤ ᱚᱱᱟ ᱵᱟᱠᱷᱮᱬ ᱥᱩᱢᱩᱝ ᱨᱮ ᱚᱱᱟ ᱵᱷᱚᱨᱥᱟ ᱨᱮᱵᱚ ᱛᱟᱦᱮᱱ ᱠᱷᱟᱱ ᱟᱵᱚ ᱵᱚ ᱟᱹᱥᱩᱞ ᱫᱟᱲᱮᱭᱟᱜᱼᱟ, ᱢᱟᱹᱱᱢᱤ ᱱᱟᱯᱟᱭ ᱵᱚ ᱛᱟᱦᱮᱸ ᱫᱟᱲᱮᱭᱟᱜᱼᱟ᱾ ᱵᱟᱝ, ᱵᱟᱝ, ᱚᱱᱟ ᱫᱚ ᱠᱟᱛᱷᱟ ᱫᱚ ᱵᱟᱝ ᱠᱟᱱᱟ᱾ ᱟᱵᱚᱣᱟᱜ ᱠᱚᱨᱛᱚᱵᱵᱚ ᱠᱚᱨᱚᱱᱤᱭᱚ ᱫᱚ ᱠᱚᱨᱟᱣ ᱦᱩᱭᱩᱜ ᱛᱟᱵᱚᱱᱟ, ᱡᱟᱦᱟᱸ ᱫᱚ ᱟᱵᱚᱣᱟᱜ ᱢᱟᱹᱱᱢᱤᱭᱟᱜ ᱡᱟᱦᱟᱸ ᱠᱚᱨᱚᱱᱤᱭᱚ ᱠᱚᱨᱛᱚᱵᱵᱚ ᱠᱟᱱᱟ, ᱚᱱᱟ ᱢᱟ ᱠᱚᱨᱟᱣ ᱦᱩᱭᱩᱜ ᱛᱟᱵᱚᱱᱟ, ᱟᱨ ᱡᱟᱦᱟᱸ ᱵᱚᱸᱜᱟ ᱵᱩᱨᱩᱣᱟᱜ ᱠᱚᱨᱛᱚᱵᱵᱚ ᱠᱚᱨᱚᱱᱤᱭᱚ, ᱚᱱᱟ ᱟᱸᱥ ᱛᱮᱵᱚᱱ ᱩᱱᱠᱩ ᱴᱷᱮᱱ ᱫᱚᱵᱚᱱ ᱵᱟᱠᱷᱮᱲᱟ᱾ ᱟᱵᱚ ᱵᱩᱡᱽ ᱯᱟᱲᱟᱣ ᱵᱚᱱᱟ, ᱥᱤᱨᱡᱚᱱᱮ ᱡᱚᱠᱷᱚᱱ ᱥᱤᱨᱤᱡᱽ ᱟᱠᱟᱫ ᱵᱚᱱᱟ, ᱡᱮ ᱢᱟᱹᱱᱢᱤ ᱵᱮᱱᱟᱣ ᱢᱟᱲᱟᱝ ᱨᱮ, ᱥᱤᱨᱤᱡᱽ ᱢᱟᱲᱟᱝ ᱨᱮ ᱟᱵᱚ ᱞᱟᱹᱜᱤᱫ ᱡᱚᱢ ᱫᱚ ᱚᱞᱨᱮᱰᱤ ᱵᱮᱱᱟᱣ ᱡᱩᱛ ᱪᱟᱵᱟ ᱟᱠᱟᱫ ᱵᱚᱱᱟᱭ ᱥᱤᱨᱡᱚᱱᱤᱭᱟᱹ᱾ ᱟᱨ ᱚᱱᱟ ᱞᱟᱹᱜᱤᱫ, ᱚᱱᱟ ᱡᱚᱢ ᱞᱟᱹᱜᱤᱫ ᱛᱮᱜᱮ ᱛᱤ ᱡᱟᱸᱜᱟ, ᱢᱮᱫ ᱢᱩ ᱢᱮᱫ ᱞᱩᱛᱩᱨ ᱡᱚᱛᱚ ᱮᱢ ᱟᱠᱟᱫ ᱵᱚᱱᱟ᱾ ᱟᱨ ᱚᱱᱟ ᱟᱹᱵᱤᱱ ᱵᱤᱱ ᱢᱮᱱᱟ ᱵᱚᱸᱜᱟ ᱞᱤᱧ ᱥᱮᱵᱟᱭᱮ ᱠᱟᱱ ᱠᱷᱟᱡ, ᱮᱱᱠᱷᱟᱱ ᱪᱮᱫ ᱩᱱᱤ ᱜᱮ ᱤᱥᱤᱱ ᱵᱟᱥᱟᱝ ᱪᱟᱥᱵᱟᱥ ᱠᱟᱛᱮ ᱟᱡᱚᱣᱟᱵᱚᱱᱟᱭ? ᱚᱱᱟ ᱢᱤᱫᱴᱟᱝ ᱥᱚᱢᱵᱷᱚᱵ ᱠᱟᱱᱟ? ᱵᱟᱝ, ᱵᱟᱝ, ᱚᱱᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱵᱟᱝ, ᱚᱱᱟ ᱫᱚ ᱚᱠᱚᱭ ᱦᱚᱲ ᱡᱩᱫᱤ ᱚᱱᱟ ᱵᱷᱚᱨᱥᱟ ᱨᱮᱜᱮ ᱛᱟᱦᱮᱱᱟ, ᱤᱧ ᱫᱩᱧ ᱵᱚᱸᱜᱟ ᱟᱠᱟᱜᱼᱟ, ᱤᱧ ᱫᱩᱧ ᱵᱩᱨᱩ ᱟᱠᱟᱫᱼᱟ, ᱤᱧ ᱫᱚ ᱵᱚᱸᱜᱟ ᱜᱮ ᱦᱮᱱᱟᱜ ᱮᱢᱟᱹᱧᱟ, ᱤᱧ ᱫᱩᱧ ᱜᱤᱛᱤᱡ ᱠᱚᱜ ᱤᱧ ᱫᱩᱲᱩᱵ ᱠᱚᱜ, ᱩᱱᱤ ᱫᱚ ᱨᱮᱸᱜᱮᱡ ᱛᱮᱜᱮ ᱜᱩᱡᱩᱜᱼᱟᱭ᱾ ᱴᱷᱟᱹᱣᱠᱟᱹ ᱠᱟᱛᱷᱟ᱾ ᱦᱮᱸ, ᱱᱚᱣᱟ ᱢᱟ ᱠᱟᱛᱷᱟ ᱠᱟᱱ ᱜᱮᱭᱟ ᱛᱚ᱾ ᱟᱨ ᱛᱚᱵᱮ? ᱦᱳᱭ᱾ ᱟᱪᱪᱷᱟ᱾ ᱦᱮᱸ, ᱞᱟᱹᱭ ᱵᱤᱱ᱾ ᱟᱨ ᱢᱤᱫᱴᱟᱝ ᱧᱮᱞ ᱵᱤᱱ, ᱵᱚᱸᱜᱟ ᱫᱚ ᱟᱹᱵᱤᱱ ᱡᱟᱦᱟᱸ ᱵᱤᱱ ᱢᱮᱱᱟ, ᱚᱵᱚᱥᱥᱚ ᱚᱱᱟ ᱦᱚᱸ ᱞᱟᱹᱠᱛᱤᱜ ᱠᱟᱱ ᱜᱮᱭᱟ, ᱵᱟᱝ ᱠᱟᱛᱷᱟ ᱫᱚ ᱵᱟᱝ ᱜᱮ, ᱚᱱᱟ ᱫᱚ ᱩᱯᱨᱩᱢ ᱞᱟᱹᱜᱤᱫ ᱞᱟᱹᱠᱛᱤᱜ ᱠᱟᱱ ᱜᱮᱭᱟ, ᱟᱵᱚᱣᱟᱜ ᱢᱮᱱᱟᱜ ᱟᱠᱟᱫᱼᱟ᱾ ᱠᱤᱱᱛᱩ ᱵᱚᱸᱜᱟ ᱢᱮᱱ ᱫᱚ ᱢᱤᱫᱴᱟᱝ ᱥᱮᱵᱟ ᱜᱮ ᱴᱷᱤᱠᱟᱹ ᱠᱟᱜ ᱵᱤᱱ᱾ ᱦᱮᱸ, ᱦᱮᱸ, ᱥᱮᱵᱟ ᱜᱮᱛᱚ᱾ ᱮᱠᱫᱚᱢ ᱟᱥᱚᱞ ᱥᱮᱵᱟ ᱠᱟᱱᱟ᱾ ᱟᱪᱪᱷᱟ, ᱟᱵᱚ ᱥᱚᱨᱦᱟᱭ ᱨᱮ ᱜᱚᱴ ᱵᱚ ᱵᱚᱸᱜᱟᱭ ᱫᱚ ᱜᱚᱢᱠᱮ, ᱪᱮᱫ ᱠᱷᱚᱱ ᱮᱦᱚᱵ ᱮᱱᱟ? ᱪᱮᱫᱟᱜ ᱜᱚᱴ ᱵᱚᱸᱜᱟ ᱮᱦᱚᱵ ᱮᱱᱟ? ᱚᱱᱟ ᱪᱮᱫ ᱞᱮᱠᱟ ᱵᱤᱱ ᱵᱩᱡᱽ ᱟᱠᱟᱫ ᱵᱤᱱ? ᱚᱱᱟ ᱫᱚ ᱥᱮᱵᱟ ᱜᱮᱛᱚ, ᱥᱟᱨᱦᱟᱣ ᱥᱮ ᱥᱮᱵᱟ ᱜᱮ ᱢᱤᱫᱴᱟᱝ ᱠᱟᱹᱢᱤ ᱠᱟᱱᱟ ᱢᱩᱞᱚᱛᱚ᱾ ᱡᱟᱦᱟᱸ ᱛᱤᱱᱟᱹᱜ ᱞᱤᱧ ᱵᱟᱲᱟᱭᱟ᱾ ᱦᱳᱭ, ᱡᱟᱦᱟᱸ ᱟᱵᱚ ᱫᱚ ᱜᱚᱰ ᱵᱚᱸᱜᱟ ᱥᱮ ᱥᱚᱨᱦᱟᱭ ᱵᱚᱸᱜᱟ, ᱡᱟᱦᱟᱸ ᱜᱚᱰ ᱵᱚ ᱵᱚᱸᱜᱟ ᱠᱮᱫ ᱪᱚ, ᱱᱚᱣᱟ ᱫᱚ ᱡᱚᱠᱷᱚᱱ ᱢᱟᱹᱱᱢᱤ ᱠᱚ ᱡᱚᱢ ᱛᱮ ᱥᱮ ᱪᱟᱥᱵᱟᱥ ᱛᱮ ᱠᱤᱥᱟᱹᱬ ᱛᱮᱠᱚ ᱟᱱᱮᱡ ᱫᱷᱟᱱᱮᱡ ᱮᱱᱟ, ᱩᱱ ᱡᱚᱠᱷᱟ ᱱᱩᱠᱩ ᱰᱟᱹᱝᱨᱤ ᱜᱟᱰᱟ ᱢᱤᱦᱩ ᱢᱮᱨᱚᱢ ᱠᱚ ᱰᱷᱤᱞᱟᱹᱣ ᱠᱮᱫ ᱠᱚᱣᱟ, ᱵᱟᱠᱚ ᱡᱚᱛᱚᱱ ᱞᱮᱫ ᱠᱚᱣᱟ, ᱵᱟᱠᱚ ᱥᱮᱵᱟ ᱞᱮᱫ ᱠᱚᱣᱟ᱾ ᱚᱱᱟ ᱟᱹᱲᱤᱥ ᱛᱮᱜᱮ ᱛᱚ ᱢᱟᱨᱟᱝ ᱵᱩᱨᱩ ᱢᱟ ᱱᱩᱠᱩ ᱢᱟᱭ ᱪᱷᱟᱱ ᱠᱮᱫ ᱠᱚᱣᱟ᱾ ᱦᱮᱸ? ᱛᱚ ᱩᱱ ᱡᱚᱦᱚᱜ ᱮ ᱢᱮᱱ ᱟᱠᱟᱜᱼᱟ, ᱩᱱ ᱡᱚᱦᱚᱜ ᱮ ᱢᱮᱱ ᱟᱠᱟᱜᱼᱟ, "ᱱᱩᱠᱩ ᱫᱚᱧ ᱩᱠᱩᱭᱮᱫ ᱠᱚᱣᱟᱧ, ᱪᱷᱟᱱᱮᱫ ᱠᱚᱣᱟᱧ ᱟᱯᱮ ᱯᱟᱹᱯᱤ ᱢᱟᱹᱱᱢᱤ ᱞᱟᱹᱜᱤᱫ ᱫᱚ, ᱛᱚᱵᱮ ᱤᱧ ᱞᱟᱹᱜᱤᱫ ᱫᱚ ᱢᱤᱫᱴᱟᱝ ᱫᱟᱨᱮ ᱨᱤᱧ ᱫᱚᱦᱚ ᱠᱟᱭ ᱠᱟᱱᱟ, ᱱᱩᱭ ᱫᱚ ᱠᱩᱴᱟᱹᱢᱟᱹᱧ ᱯᱮ", ᱚᱱᱠᱟᱭ ᱢᱮᱱ ᱞᱮᱜᱼᱟ ᱢᱟᱨᱟᱝ ᱵᱩᱨᱩ? ᱵᱟᱝ, ᱵᱟᱝ, ᱚᱱᱟ ᱚᱱᱠᱟ ᱫᱚ ᱵᱟᱝ᱾ ᱵᱟᱝᱟ᱾ ᱟᱫᱚ ᱡᱚᱠᱷᱚᱱ ᱵᱟᱵᱚ ᱥᱮᱵᱟ ᱫᱮᱵᱟ ᱞᱮᱫ ᱠᱚᱣᱟ, ᱚᱱᱟ ᱟᱹᱲᱤᱥ ᱛᱮ ᱚᱱᱟ ᱠᱚ ᱨᱟᱜ ᱱᱮᱦᱚᱨ ᱮᱱᱟ ᱢᱟᱨᱟᱝ ᱵᱩᱨᱩ ᱴᱷᱮᱱ, ᱚᱱᱟᱛᱮ ᱩᱱᱠᱩ ᱤᱫᱤ ᱠᱮᱫ ᱠᱚᱣᱟ, ᱨᱟᱠᱟᱵ ᱠᱮᱫ ᱠᱚᱣᱟᱭ᱾ ᱟᱨ ᱫᱚᱲᱦᱟ ᱡᱚᱠᱷᱚᱱ ᱱᱩᱠᱩ ᱢᱟᱹᱱᱢᱤ ᱠᱚ ᱦᱟᱞᱮ ᱰᱟᱞᱮ, ᱩᱱ ᱡᱚᱦᱚᱜ ᱠᱚ ᱜᱚᱰ ᱱᱮᱦᱚᱨ ᱮᱱᱟ ᱡᱮ, "ᱵᱟᱝᱜᱮ, ᱟᱞᱮ ᱞᱮ ᱵᱷᱩᱞ ᱟᱠᱟᱜᱼᱟ, ᱯᱟᱯ ᱟᱠᱟᱜ ᱞᱮ, ᱠᱟᱹᱭ ᱟᱠᱟᱜ ᱞᱮ, ᱟᱞᱮ ᱫᱚ ᱱᱩᱠᱩ ᱜᱟᱹᱭ ᱠᱟᱰᱟ ᱮᱢ ᱨᱩᱣᱟᱹᱲ ᱟᱞᱮ ᱢᱮ ᱢᱟᱨᱟᱝ ᱵᱩᱨᱩ, ᱟᱨ ᱵᱟᱝᱠᱷᱟᱱ ᱫᱚ ᱟᱞᱮ ᱢᱟᱹᱱᱢᱤ ᱵᱟᱞᱮ ᱵᱟᱧᱪᱟᱣ ᱠᱮᱭᱟ᱾ ᱦᱳᱭ, ᱦᱳᱭ᱾ ᱛᱮᱦᱮᱧ ᱠᱷᱚᱱ ᱫᱚ ᱟᱞᱮ ᱫᱚ ᱱᱩᱠᱩ ᱫᱚᱞᱮ ᱥᱮᱵᱟ ᱠᱚᱣᱟᱞᱮ, ᱡᱚᱛᱚᱱ ᱠᱚᱣᱟᱞᱮ", ᱢᱮᱱ ᱟᱠᱟᱫ ᱠᱚ᱾ ᱦᱳᱭ, ᱦᱳᱭ᱾ ᱡᱩᱫᱤ ᱥᱚᱨᱦᱟᱭ ᱨᱮ ᱟᱹᱵᱤᱱ ᱜᱚᱰ ᱵᱚᱸᱜᱟ ᱵᱤᱱ ᱢᱮᱱᱮᱜᱼᱟ, ᱜᱚᱰ ᱵᱚᱸᱜᱟ ᱠᱟᱛᱮ ᱪᱮᱫ ᱵᱚ ᱪᱮᱠᱟᱭᱟ ᱟᱵᱚ ᱢᱟᱹᱱᱢᱤ? ᱦᱮᱸ? ᱩᱱᱠᱩ ᱟᱹᱜᱩ ᱠᱟᱛᱮ ᱦᱩᱲᱩ ᱢᱟᱞᱟ ᱠᱮᱫ ᱠᱚᱣᱟ ᱵᱚ, ᱚᱠᱟ ᱛᱷᱟᱹᱨᱤ ᱨᱮ ᱵᱟᱨᱭᱟ ᱯᱮᱭᱟ ᱫᱷᱩᱵᱤ ᱜᱷᱟᱥ, ᱟᱫᱣᱟ ᱪᱟᱣᱞᱮ, ᱚᱠᱟ ᱥᱩᱲᱛᱟᱹ ᱵᱟᱹᱛᱤ ᱮᱢ ᱠᱟᱛᱮ ᱵᱚ ᱨᱩᱲᱩ ᱨᱩᱲᱩ ᱠᱮᱫ ᱠᱚᱣᱟ᱾ ᱟᱫᱚ ᱵᱚ ᱢᱮᱱ ᱠᱮᱜᱼᱟ, ᱟᱞᱮ ᱫᱚ ᱟᱹᱰᱤ ᱡᱳᱨ ᱞᱮ ᱥᱮᱵᱟ ᱠᱮᱫ ᱠᱚᱣᱟ᱾ ᱚᱱᱟ ᱥᱮᱵᱟ ᱦᱩᱭᱱᱟ ᱜᱚᱢᱠᱮ? ᱵᱟᱝᱟ, ᱚᱱᱠᱟ ᱫᱚ ᱵᱟᱝ ᱦᱩᱭᱩᱜᱼᱟ᱾ ᱟᱨ ᱛᱚᱵᱮ ᱫᱚ? ᱥᱮᱵᱟ ᱨᱮᱱᱟᱜ ᱦᱚᱸᱛᱚ ᱡᱷᱚᱛᱚ ᱨᱮᱜᱮ, ᱡᱮᱞᱮᱠᱟ ᱟᱹᱵᱤᱱ ᱥᱩᱫᱷᱩ ᱵᱚᱸᱜᱟ ᱵᱩᱨᱩ ᱴᱷᱮᱱ ᱵᱤᱱ ᱱᱮᱦᱚᱨ ᱡᱚᱦᱟᱨ ᱮᱱᱟ, ᱟᱨ ᱵᱚᱨᱛᱚᱢᱟᱱ ᱨᱮ ᱵᱟᱥᱛᱚᱵ ᱞᱟᱭᱤᱯᱷ ᱨᱮᱫᱚ ᱟᱹᱵᱤᱱ ᱩᱱᱠᱩ ᱵᱟᱹᱵᱤᱱ ᱯᱩᱪᱷᱟᱹᱣ ᱠᱚᱣᱟ ᱥᱮ ᱩᱱᱠᱩ ᱵᱤᱱ ᱱᱤᱨᱡᱟᱛᱚᱱ ᱠᱚᱣᱟ, ᱱᱚᱣᱟ ᱛᱚ ᱟᱨ ᱢᱤᱫᱴᱟᱝ ᱥᱮᱵᱟ ᱫᱚ ᱵᱟᱠᱚ ᱞᱟᱹᱭᱟ᱾ ᱥᱮᱵᱟ ᱵᱟᱝ ᱠᱟᱱᱟ᱾ ᱦᱳᱭ᱾ ᱟᱫᱚ ᱤᱱᱟᱹ ᱦᱤᱞᱳᱜ, ᱥᱚᱨᱦᱟᱭ ᱦᱤᱞᱳᱜ ᱜᱮ ᱟᱹᱵᱤᱱ ᱫᱚ ᱜᱚᱰ ᱵᱚᱭᱞᱟ ᱞᱮ ᱩᱢ ᱧᱚᱜ ᱠᱮᱫ ᱠᱚᱣᱟ ᱵᱤᱱ, ᱵᱟᱨ ᱪᱩᱯᱩᱫ ᱜᱷᱟᱥ ᱵᱤᱱ ᱮᱢᱟᱫᱮᱭᱟ, ᱯᱷᱳᱱ ᱨᱤᱪᱟᱨᱡᱽ ᱞᱟᱹᱜᱤᱫ ᱵᱚ ᱨᱤᱪᱟᱨᱡᱽ ᱠᱮᱫ ᱞᱮᱠᱟ, ᱦᱚᱸ, ᱟᱞᱮ ᱫᱚ ᱟᱨ 10 ᱥᱮᱨᱢᱟ ᱫᱚ ᱟᱞᱮ ᱫᱚ ᱨᱤᱪᱟᱨᱡᱽ ᱠᱮᱫ, ᱮᱠᱫᱚᱢ ᱥᱮᱵᱟ ᱠᱮᱫ ᱠᱚᱣᱟᱞᱮ᱾ ᱟᱨ ᱫᱤᱱᱟᱹᱢ ᱜᱮᱵᱚ ᱫᱟᱞ ᱠᱚᱣᱟ, ᱫᱤᱱᱟᱹᱢ ᱜᱮᱵᱚ ᱛᱚᱞ ᱠᱚᱣᱟ᱾ ᱮᱱᱠᱷᱟᱱ ᱚᱱᱟ ᱫᱚ ᱚᱠᱟ ᱞᱮᱠᱟ ᱫᱷᱚᱨᱢᱚ ᱫᱚ ᱟᱵᱚ ᱫᱚ ᱚᱱᱟ ᱫᱚ ᱫᱷᱚᱨᱚᱢ ᱠᱟᱹᱢᱤ ᱫᱚ ᱢᱮᱛᱟ ᱵᱚᱱᱟ? ᱦᱮᱸ? ᱵᱟᱝ, ᱦᱮᱸ, ᱟᱫᱚ ᱱᱚᱣᱟ ᱞᱟᱹᱜᱤᱫ ᱛᱮᱦᱚᱸ ᱛᱚ ᱟᱵᱚᱣᱟᱜ ᱡᱟᱦᱟᱸ, ᱟᱵᱚ ᱪᱮᱫ ᱠᱷᱟᱹᱛᱤᱨ ᱵᱚᱱ ᱥᱮᱵᱟ ᱠᱚᱣᱟ, ᱟᱨ ᱱᱚᱣᱟ ᱥᱮᱵᱟ ᱪᱮᱫ ᱠᱷᱟᱹᱛᱤᱨ ᱵᱚᱱ ᱥᱮᱵᱟ ᱠᱚᱣᱟ, ᱪᱮᱫᱟᱜ ᱜᱮ ᱵᱟᱝ ᱞᱟᱹᱠᱛᱤ ᱠᱟᱱ ᱛᱟᱵᱚᱱᱟ, ᱱᱚᱣᱟ ᱨᱮᱱᱟᱜ ᱜᱟᱹᱦᱤᱨ ᱛᱮᱛᱮᱫ ᱛᱮᱫ ᱟᱵᱚ ᱵᱟᱵᱚᱱ ᱵᱟᱲᱟᱭᱟ᱾ ᱯᱟᱞᱮᱫ ᱟᱵᱚ ᱫᱚᱵᱚᱱ ᱵᱟᱲᱟᱭ ᱟᱠᱟᱫᱟ ᱱᱚᱣᱟ ᱫᱚ ᱥᱩᱫᱷᱩ ᱢᱟᱱᱥᱤᱠ ᱥᱚᱛ ᱞᱮᱠᱟ ᱵᱚᱱ ᱯᱩᱡᱟᱹ ᱯᱚᱨᱚᱵᱚᱜ ᱠᱟᱱᱟ, ᱡᱮᱞᱮᱠᱟ ᱵᱟᱦᱟ ᱵᱚᱸᱜᱟ᱾ ᱟᱨ ᱛᱚᱵᱮ ᱫᱚ ᱦᱳᱭ, ᱡᱮᱞᱮᱠᱟ ᱵᱟᱦᱟ, ᱦᱮᱸ᱾ ᱟᱹᱵᱤᱱ ᱢᱮᱱ ᱯᱚᱨᱚᱵᱽ, ᱢᱤᱫᱴᱟᱝ ᱯᱚᱨᱚᱵᱽ, ᱡᱚᱢᱟᱞᱮ, ᱧᱩᱭᱟᱞᱮ, ᱮᱱᱮᱡ ᱟᱞᱮ, ᱚᱱᱟ ᱵᱚ ᱵᱩᱡᱷᱟᱹᱜ ᱠᱟᱱᱟ ᱟᱵᱚ᱾ ᱦᱳᱭ, ᱟᱫᱚ ᱚᱱᱟ ᱠᱚ ᱵᱟᱠᱷᱮᱲ ᱜᱮ, ᱚᱱᱟ ᱠᱚ ᱠᱟᱛᱷᱟ ᱜᱮ ᱟᱵᱚ ᱛᱟᱞᱟᱨᱮ ᱡᱮ ᱟᱵᱚᱨᱮᱱ ᱯᱨᱚᱡᱚᱱᱢᱚ ᱠᱚ, ᱟᱵᱚᱨᱮᱱ ᱯᱚᱦᱟᱲ ᱠᱚ, ᱟᱵᱚᱨᱮᱱ ᱡᱟᱦᱟᱸᱭ ᱯᱨᱚᱡᱚᱱᱢᱚ ᱠᱚ, ᱱᱩᱠᱩ ᱠᱚ ᱵᱟᱵᱚᱱ ᱪᱮᱫ ᱠᱟᱜ ᱠᱚᱣᱟ, ᱵᱟᱵᱚᱱ ᱵᱟᱲᱟᱭ ᱦᱚᱪᱚ ᱟᱠᱟᱫ ᱠᱚᱣᱟ ᱡᱮ ᱵᱟᱝᱟ, ᱱᱚᱣᱟ ᱫᱚ ᱡᱮᱞᱮᱠᱟ ᱟᱵᱚ ᱵᱚᱱ ᱵᱟᱦᱟ ᱵᱚᱸᱜᱟᱜ ᱠᱟᱱᱟ, ᱟᱵᱚ ᱵᱚᱱ ᱞᱟᱹᱭᱟ ᱥᱩᱫᱷᱩ ᱵᱟᱦᱟ ᱵᱚᱸᱜᱟ ᱫᱚ ᱛᱮᱦᱮᱧ ᱜᱮ ᱟᱵᱚ ᱫᱟᱨᱮ ᱵᱩᱨᱩ ᱠᱚᱵᱚᱱ ᱥᱮᱵᱟ ᱠᱮᱫᱟ, ᱟᱨ ᱦᱩᱭᱱᱟ᱾ ᱟᱪᱪᱷᱟ᱾ ᱪᱟᱹᱠᱨᱤ ᱫᱚ ᱵᱟᱝ ᱠᱤ ᱟᱨᱠᱤ? ᱦᱮᱸ, ᱞᱟᱹᱭ ᱵᱤᱱ᱾ ᱟᱪᱪᱷᱟ, ᱥᱚᱨᱦᱟᱭ ᱨᱮ ᱟᱢᱟᱜ᱾ ᱟᱪᱪᱷᱟ, ᱢᱟᱜᱽ ᱨᱮᱭᱟᱜ ᱟᱹᱵᱤᱱᱟᱜ ᱩᱭᱦᱟᱹᱨ ᱪᱮᱫ ᱞᱮᱠᱟ? ᱢᱟᱜᱽ ᱵᱚᱸᱜᱟ? ᱦᱳᱭ, ᱡᱟᱦᱟᱸ ᱫᱚ ᱟᱵᱚ ᱢᱟᱜᱽ ᱥᱤᱢ ᱵᱚᱱ ᱵᱚᱸᱜᱟᱜᱼᱟ, ᱟᱨ ᱱᱚᱣᱟ ᱞᱟᱹᱭᱟᱠᱚ ᱛᱚ ᱯᱟᱹᱭᱞᱟᱹ ᱢᱟᱜᱽ ᱞᱮᱠᱟᱛᱮ ᱦᱟᱯᱲᱟᱢ ᱠᱚ ᱱᱟᱯᱟᱭ ᱛᱮ ᱡᱷᱚᱛᱚ ᱠᱤᱪᱷᱩ ᱟᱵᱚᱣᱟᱜ ᱡᱟᱦᱟᱸ ᱥᱤᱥᱴᱮᱢᱮᱴᱤᱠ ᱠᱚ ᱵᱚᱫᱚᱞᱚᱜᱼᱟ, ᱴᱷᱤᱠ᱾ ᱢᱟᱹᱡᱷᱤ ᱥᱤᱥᱴᱮᱢ ᱠᱚ ᱵᱚᱫᱚᱞᱚᱜᱼᱟ᱾ ᱚᱱᱟ ᱥᱟᱶᱛᱮ ᱚᱱᱟ ᱠᱚᱢᱟ ᱥᱟᱶᱛᱮ ᱢᱮᱱᱟᱜ ᱜᱮᱭᱟ ᱱᱟᱣᱟ ᱥᱮᱨᱢᱟ ᱞᱮᱠᱟᱛᱮ᱾ ᱛᱚᱵᱮ ᱢᱟᱜᱽ ᱵᱚᱸᱜᱟ ᱧᱩᱛᱩᱢ ᱛᱮᱫᱚ ᱟᱹᱞᱤᱧᱟᱜ ᱵᱤᱪᱟᱹᱨ ᱛᱮᱫᱚ ᱱᱟᱣᱟ ᱥᱮᱨᱢᱟ ᱵᱚᱞᱚᱱ ᱠᱟᱱᱟ, ᱢᱟᱱᱮ ᱱᱟᱣᱟᱱᱟᱜ ᱚᱲᱟᱜ ᱫᱩᱣᱟᱹᱨ, ᱚᱲᱟᱜ ᱥᱟᱢᱟᱱ, ᱪᱮ ᱱᱟᱦᱮᱞ ᱠᱟᱬᱵᱟ ᱥᱟᱢᱟᱱ, ᱡᱟᱦᱟᱱᱟᱜ ᱜᱮ ᱢᱟᱜ ᱛᱮ ᱯᱟᱲᱟᱣ ᱵᱚᱱᱟ ᱛᱚ ᱫᱟᱨᱮ᱾ ᱛᱚᱵᱮ ᱛᱚᱵᱚ ᱱᱟᱣᱟᱭᱟ᱾ ᱮᱱᱠᱷᱟᱱ ᱟᱵᱚᱣᱟᱜ ᱵᱤᱪᱟᱹᱨ ᱱᱚᱣᱟ ᱞᱟᱹᱠᱛᱤᱜ ᱠᱟᱱᱟ, ᱚᱱᱟ ᱵᱟᱵᱚ ᱢᱟᱜ ᱠᱷᱟᱱ ᱟᱵᱚ ᱵᱟᱵᱚ ᱵᱮᱱᱟᱣ ᱫᱟᱲᱮᱭᱟᱜᱼᱟ, ᱵᱟᱵᱚ ᱛᱟᱦᱮᱸ ᱫᱟᱲᱮᱭᱟᱜᱼᱟ, ᱠᱟᱹᱢᱤ ᱵᱟᱭ ᱜᱟᱱᱚᱜ ᱛᱟᱵᱚᱱᱟ᱾ ᱚᱵᱚᱥᱥᱳᱭ᱾ ᱦᱮᱸ᱾ ᱦᱳᱭ, ᱮᱱᱠᱷᱟᱱ ᱚᱸᱰᱮ ᱵᱤᱪᱟᱹᱨ ᱦᱩᱭᱩᱜᱼᱟ, ᱫᱷᱚᱨᱢᱚ ᱛᱟᱵᱚ ᱪᱮᱫ ᱮ ᱢᱮᱱᱮᱜᱼᱟ, ᱟᱯᱮ ᱞᱟᱹᱠᱛᱤ ᱡᱟᱹᱱᱤ ᱢᱟᱜᱽ ᱯᱮ, ᱟᱹᱛᱷᱟᱹᱣᱲᱤ ᱟᱞᱚᱯᱮ ᱢᱟᱜᱟ, ᱟᱨ ᱡᱟᱦᱟᱸ ᱛᱤᱱᱟᱹᱜ ᱫᱟᱨᱮ ᱯᱮ ᱢᱟᱜᱟ, ᱤᱱᱟᱹᱜ ᱟᱯᱮ ᱨᱚᱦᱚᱭ ᱨᱩᱣᱟᱹᱲ ᱯᱮ᱾ ᱦᱳᱭ, ᱦᱳᱭ᱾ ᱦᱳᱭ, ᱢᱟᱜᱽ ᱨᱮᱭᱟᱜ, ᱫᱟᱨᱮ ᱢᱟᱜ ᱨᱮᱭᱟᱜ ᱱᱤᱭᱚᱢ ᱥᱮᱵᱟ ᱫᱚ ᱦᱩᱭᱱᱟ, ᱚᱱᱟ ᱠᱟᱱᱟ᱾ ᱦᱳᱭ, ᱦᱳᱭ, ᱚᱱᱟ ᱜᱮᱛᱚ᱾ ᱚᱱᱟ ᱠᱟᱱᱟ᱾ ᱦᱳᱭ, ᱦᱳᱭ᱾ ᱚᱱᱟ ᱥᱟᱶᱛᱮ ᱟᱹᱵᱤᱱ ᱡᱟᱦᱟᱸ ᱵᱤᱱ ᱢᱮᱱ ᱠᱮᱜᱼᱟ, ᱱᱟᱣᱟ ᱥᱮᱨᱢᱟ, ᱱᱟᱣᱟ ᱥᱮᱨᱢᱟ ᱞᱟᱹᱜᱤᱫ ᱛᱮᱫᱚ ᱟᱹᱰᱤ ᱜᱟᱱ ᱚᱸᱰᱮ ᱢᱮᱱᱟᱜ ᱟᱠᱟᱱ ᱜᱮᱭᱟ, ᱵᱟᱠᱷᱮᱬ ᱠᱚ ᱮᱢᱟᱱ ᱠᱚᱫᱚ, ᱚᱱᱟ ᱦᱚᱸ ᱴᱷᱤᱠ ᱠᱟᱛᱷᱟ᱾ ᱠᱤᱱᱛᱩ ᱚᱥᱚᱞ ᱫᱚ ᱦᱩᱭᱱᱟ ᱚᱱᱟ ᱠᱟᱱᱟ, ᱩᱱᱤ ᱫᱚ ᱚᱱᱟ ᱥᱮᱵᱟ ᱠᱟᱱᱟ᱾ ᱮᱠᱫᱚᱢ, ᱮᱠᱫᱚᱢ, ᱱᱚᱣᱟ ᱦᱚᱸ ᱠᱟᱛᱷᱟ ᱠᱟᱱᱟ᱾ ᱟᱪᱪᱷᱟ, ᱵᱟᱦᱟ ᱵᱚᱸᱜᱟ, ᱵᱟᱦᱟ ᱵᱚ ᱵᱚᱸᱜᱟᱭᱟ, ᱟᱹᱵᱤᱱ ᱡᱟᱦᱟᱸ ᱵᱤᱱ ᱢᱮᱱᱮᱜᱼᱟ, ᱦᱳᱭ, ᱵᱚᱸᱜᱟᱭ ᱮᱢ ᱟᱠᱟᱫ ᱵᱚᱱᱟ, ᱟᱡ ᱢᱟᱲᱟᱝ ᱵᱚ ᱮᱢᱟᱭᱟ, ᱟᱵᱚ ᱵᱚ ᱵᱟᱦᱟ ᱟᱵᱚ ᱡᱚᱢᱟ, ᱚᱱᱟ ᱜᱮᱛᱚ ᱟᱵᱚᱣᱟᱜ ᱩᱫᱽᱫᱮᱥᱥᱚ ᱫᱚ᱾ ᱦᱳᱭ, ᱮᱱᱠᱷᱟᱱ ᱟᱹᱵᱤᱱ ᱧᱮᱞ ᱵᱤᱱ, ᱵᱟᱦᱟ ᱫᱚ, ᱵᱟᱦᱟ ᱵᱟᱭ ᱯᱷᱩᱴᱟᱹᱣ ᱞᱮᱱᱠᱷᱟᱱ ᱤᱛᱟᱹ ᱫᱚ ᱵᱟᱭ ᱤᱭᱟᱹᱜᱼᱟ᱾ ᱠᱟᱛᱷᱟ ᱠᱟᱱᱟ ᱛᱚ᱾ ᱦᱩᱭ ᱫᱟᱲᱮᱭᱟᱜᱼᱟ᱾ ᱵᱟᱦᱟᱜᱼᱟ, ᱡᱚᱜᱼᱟ, ᱵᱤᱞᱤᱜᱼᱟ, ᱡᱟᱝᱚᱜᱼᱟ, ᱛᱚᱵᱮ ᱮᱱᱟᱝ ᱩᱱᱤ ᱫᱚ ᱟᱨᱦᱚᱸ ᱦᱚᱯᱚᱱ ᱫᱚ ᱵᱟᱹᱲ ᱠᱚᱣᱟ᱾ ᱵᱩᱡᱷᱟᱹᱣ? ᱟᱫᱚ ᱟᱹᱵᱤᱱ ᱵᱟᱦᱟ ᱨᱮᱭᱟᱜ ᱟᱹᱭᱫᱟᱹᱨ ᱵᱤᱱ ᱧᱟᱢ ᱠᱮᱜᱼᱟ ᱢᱮᱱᱛᱮ ᱟᱹᱛᱷᱟᱹᱣᱲᱤ ᱦᱤᱞᱳᱜ, ᱟᱹᱛᱷᱟᱹᱣᱲᱤ ᱫᱤᱱ, ᱚᱱᱟ ᱵᱟᱦᱟ, ᱵᱟᱦᱟ ᱞᱚᱵ ᱵᱤᱱ ᱵᱟᱦᱟ ᱴᱮᱸᱜᱚᱡ ᱜᱤᱰᱤᱭᱟ, ᱟᱨ ᱟᱹᱛᱷᱟᱹᱣᱲᱤ ᱚᱱᱛᱷᱟᱹᱲᱤ ᱜᱮ ᱚᱱᱟ ᱵᱤᱱ ᱦᱮᱴᱮᱡ ᱜᱤᱰᱤᱭᱟ ᱥᱟᱠᱟᱢ, ᱟᱹᱛᱷᱟᱹᱣᱲᱤ ᱜᱮ ᱚᱱᱟ ᱡᱚ ᱵᱤᱱ ᱜᱚᱫ ᱜᱤᱰᱤᱭᱟ, ᱟᱹᱛᱷᱟᱹᱣᱲᱤ ᱜᱮ ᱵᱟᱝ ᱵᱤᱞᱤ ᱠᱟᱛᱮ ᱵᱤᱱ ᱚᱱᱟ ᱵᱤᱱ ᱜᱚᱫ ᱜᱤᱰᱤᱭᱟ, ᱦᱮᱸ? ᱟᱹᱣᱨᱤ ᱡᱟᱝᱚᱜ ᱨᱮᱜᱮ ᱚᱱᱟ ᱵᱤᱞᱤ ᱵᱤᱱ ᱵᱮᱠᱟᱨᱟ, ᱮᱱᱠᱷᱟᱱ ᱫᱚ ᱤᱛᱟᱹ ᱚᱠᱟ ᱠᱷᱚᱱ ᱦᱩᱭᱩᱜᱼᱟ ᱜᱚᱢᱠᱮ? ᱠᱟᱛᱷᱟ ᱠᱟᱱᱟ ᱛᱚ, ᱚᱵᱚᱥᱥᱳᱭ᱾ ᱦᱳᱭ᱾ ᱚᱱᱟ ᱦᱩᱭᱱᱟ ᱚᱥᱚᱞ ᱥᱮᱵᱟ ᱫᱚ᱾ ᱚᱵᱚᱥᱥᱳᱭ, ᱦᱳᱭ᱾ ᱟᱪᱪᱷᱟ, ᱦᱳᱭ᱾ ᱛᱟᱯᱚᱨᱮ ᱠᱩᱲᱤ ᱦᱚᱯᱚᱱ ᱤᱱᱟᱹ ᱦᱤᱞᱳᱜ ᱪᱮᱫᱟᱜ ᱵᱚ ᱪᱟᱞᱟᱜᱼᱟ ᱡᱟᱦᱮᱨ? ᱮᱴᱟᱜ ᱨᱮᱫᱚ ᱵᱟᱠᱚ ᱪᱟᱞᱟᱜᱼᱟ, ᱵᱟᱦᱟ ᱨᱮᱠᱚ ᱪᱟᱞᱟᱜᱼᱟ᱾ ᱵᱟᱦᱟ ᱨᱮᱠᱚ ᱪᱟᱞᱟᱜᱼᱟ᱾ ᱠᱩᱲᱤ ᱧᱮᱞ ᱵᱤᱱ, ᱠᱩᱲᱤ ᱦᱚᱸ ᱢᱤᱫᱴᱟᱝ ᱵᱟᱦᱟ ᱠᱟᱱᱟ ᱠᱚ᱾ ᱦᱮᱸ? ᱫᱟᱨᱮ ᱨᱮ ᱵᱟᱦᱟ ᱡᱮᱞᱮᱠᱟ ᱵᱟᱦᱟ ᱞᱮᱱᱠᱷᱟᱱ ᱚᱸᱰᱮ ᱡᱚᱜᱼᱟ, ᱵᱤᱞᱤᱜᱼᱟ, ᱡᱟᱝᱚᱜᱼᱟ, ᱚᱱᱠᱟᱜᱮ ᱠᱩᱲᱤ ᱦᱚᱯᱚᱱ ᱦᱚᱸ ᱚᱱᱟ ᱫᱟᱲᱮ ᱧᱟᱢ ᱞᱟᱹᱜᱤᱫ ᱛᱮ ᱚᱱᱟ ᱞᱮᱠᱟᱜᱮ ᱟᱠᱚᱣᱟᱜ ᱦᱚᱲᱢᱚ ᱨᱮ ᱡᱟᱦᱟᱸ ᱵᱟᱦᱟ ᱢᱮᱱᱟᱜᱼᱟ, ᱦᱮᱸ, ᱟᱠᱚ ᱦᱚᱸ ᱚᱱᱟ ᱞᱟᱹᱜᱤᱫ ᱟᱠᱚ ᱵᱚᱸᱜᱟ ᱵᱩᱨᱩ ᱴᱷᱮᱱ ᱠᱚ ᱥᱩᱯᱨᱩᱫᱚᱜᱼᱟ, ᱱᱮᱦᱚᱨᱚᱜᱼᱟ ᱠᱚ, ᱚᱱᱟ ᱞᱮᱠᱟ ᱟᱠᱚ ᱦᱚᱸ ᱫᱟᱲᱮ ᱠᱚ ᱧᱟᱢ ᱢᱟ, ᱟᱠᱚ ᱴᱷᱮᱱ ᱵᱟᱦᱟᱜ ᱢᱟ, ᱡᱚᱜ ᱢᱟ, ᱵᱤᱞᱤᱜ ᱢᱟ, ᱡᱟᱝᱚᱜ ᱢᱟ, ᱟᱨ ᱦᱚᱯᱚᱱ ᱠᱚ ᱚᱢᱚᱱ ᱠᱟᱠᱚ ᱵᱚᱨᱠᱮᱛ ᱠᱟᱠᱚ, ᱚᱱᱟ ᱫᱟᱲᱮ ᱦᱚᱸ ᱟᱠᱚ ᱠᱚ ᱠᱚᱭ ᱡᱚᱝᱟ ᱤᱱᱟᱹ ᱦᱤᱞᱳᱜ ᱫᱚ᱾